ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱤᱢ ᱜᱩᱰᱮᱛ ᱠᱚ ᱥᱟᱨᱦᱟᱣ ᱥᱮᱨᱮᱧ ᱯᱮ, ᱟᱨ ᱦᱚᱯᱚᱱ ᱮ ᱦᱮᱡ ᱨᱩᱣᱟᱹᱲ ᱮᱱᱛᱮ᱾ ᱧᱮᱞ ᱯᱮ ᱟᱯᱟᱛ ᱦᱚᱯᱚᱱ ᱦᱚᱵᱚᱨᱮ ᱞᱟᱹᱜᱤᱫ, ᱧᱤᱨ ᱫᱟᱨᱟᱢ ᱞᱮᱫᱮᱭᱟ ᱨᱟᱹᱥᱠᱟᱹ ᱛᱮ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱮ ᱥᱮᱨᱢᱟ ᱜᱩᱰᱮᱛ ᱠᱚ ᱥᱟᱨᱦᱟᱣ ᱥᱮᱨᱮᱧ ᱯᱮ, ᱮᱱᱛᱮ ᱯᱟᱯᱤ ᱫᱚᱭ ᱪᱷᱟᱰᱟᱣ ᱮᱱᱟ᱾ ᱨᱩᱣᱟᱹᱲᱮᱱᱟᱭ ᱵᱮᱱᱟᱣ ᱥᱮᱱᱟ ᱦᱚᱲᱢᱚᱱᱟ, ᱤᱥᱚᱨ ᱦᱚᱯᱚᱱ ᱦᱚᱸᱭ ᱨᱩᱣᱟᱹᱲᱮᱱᱟ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱚᱛ ᱨᱮᱱ ᱫᱷᱚᱨᱚᱢ ᱦᱚᱲ ᱠᱚ ᱥᱟᱨᱦᱟᱣ ᱥᱮᱨᱮᱧ ᱯᱮ, ᱥᱮᱞᱮᱫᱚᱜ ᱯᱮ ᱢᱟᱨᱟᱝ ᱨᱟᱹᱥᱠᱟᱹ ᱨᱮ᱾ ᱟᱞᱮᱱ ᱦᱚᱯᱚᱱ ᱛᱮᱦᱮᱧ ᱢᱚᱱᱮ ᱡᱩᱛ ᱮᱱᱟ, ᱡᱟᱭᱡᱩᱜᱽ ᱡᱤᱭᱚᱱ ᱟᱹᱭᱫᱟᱹᱨᱤᱭᱟᱱᱟ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱫᱮᱞᱟ ᱱᱤᱛ ᱤᱥᱚᱨ ᱴᱷᱮᱡ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟ ᱨᱮ ᱜᱚᱲᱚ ᱞᱮᱢᱮ, ᱵᱷᱚᱨ ᱞᱮᱢᱮ, ᱟᱨ ᱚᱠᱚᱭ ᱠᱚᱠᱚ ᱟᱸᱡᱚᱢᱟ ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟ ᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤ ᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱢᱤᱫᱴᱮᱡ ᱤᱥᱚᱨ ᱵᱤᱨᱩᱫᱽ ᱨᱮ ᱵᱟᱨᱭᱟ ᱦᱚᱲ᱾ ᱟᱨ ᱛᱮᱦᱮᱧᱟᱜ ᱢᱤᱥᱚᱱ ᱠᱟᱹᱦᱱᱤ ᱫᱚ ᱢᱤᱫᱴᱮᱡ ᱠᱩᱲᱤ ᱦᱚᱲᱟᱜ ᱵᱟᱨᱮ ᱛᱮᱵᱚᱱ ᱪᱮᱫᱟ᱾ ᱟᱨ ᱱᱤᱭᱟᱹ ᱢᱤᱥᱚᱱ ᱠᱟᱹᱦᱱᱤ ᱫᱚ ᱦᱮᱡ ᱟᱠᱟᱱᱟ ᱟᱢᱮᱨᱤᱠᱟ ᱠᱷᱚᱱᱟᱜ᱾ ᱟᱨ ᱩᱱᱤ ᱠᱩᱲᱤ ᱦᱚᱲᱟᱜ ᱧᱩᱛᱩᱢ ᱫᱚ ᱠᱟᱱ ᱛᱟᱭᱟ ᱱᱤᱭᱟᱠ᱾ ᱟᱨ ᱩᱱᱤ ᱫᱚ ᱱᱤᱛᱚᱜ 21 ᱵᱚᱪᱷᱚᱨ ᱨᱮᱱᱮ ᱦᱩᱭᱩᱜ ᱠᱟᱱᱟ᱾ ᱛᱤᱱᱨᱮ ᱱᱤᱭᱟᱠ ᱫᱚ 10 ᱵᱚᱪᱷᱚᱨ ᱨᱮᱱᱮ ᱛᱟᱦᱮᱸ ᱞᱮᱱᱟ, ᱩᱱᱨᱮ ᱩᱱᱠᱩ ᱫᱚ ᱢᱟᱭᱮᱱᱢᱟᱨ ᱡᱟᱭᱜᱟ ᱠᱷᱚᱱᱟᱜ ᱩᱱᱠᱩ ᱫᱚ ᱟᱢᱮᱨᱤᱠᱟ ᱛᱮᱠᱚ ᱪᱟᱞᱟᱣ ᱮᱱᱟ᱾ ᱪᱮᱫᱟᱜ ᱡᱮ ᱚᱸᱰᱮ ᱫᱚ ᱯᱟᱲᱦᱟᱣ ᱞᱟᱹᱜᱤᱫ ᱠᱤᱪᱷᱩ ᱚᱥᱩᱵᱤᱫᱷᱟ ᱦᱩᱭᱩᱜ ᱠᱟᱱ ᱛᱟᱦᱮᱱᱟ, ᱚᱱᱟᱛᱮ ᱩᱱᱠᱩ ᱫᱚ ᱟᱢᱮᱨᱤᱠᱟ ᱠᱚ ᱪᱟᱞᱟᱣ ᱮᱱᱟ᱾ ᱚᱸᱰᱮ ᱠᱚ ᱪᱟᱞᱟᱣ ᱮᱱ ᱠᱷᱟᱡ ᱱᱤᱭᱟᱠ ᱫᱚ ᱥᱮᱛᱟᱜ ᱨᱮᱜᱮ ᱩᱰᱩᱠᱚᱜ ᱠᱟᱱ ᱛᱟᱦᱮᱱᱟ᱾ ᱛᱤᱱᱨᱮ ᱥᱮᱛᱟᱜ ᱫᱚ ᱯᱟᱦᱟ ᱯᱩᱦᱩ ᱠᱚᱜᱼᱟ, ᱟᱹᱭᱩᱵ ᱟᱹᱭᱩᱵ ᱜᱮ, ᱩᱱ ᱡᱚᱠᱷᱮᱡ ᱨᱮᱜᱮ ᱩᱱᱤ ᱫᱚ ᱥᱠᱩᱞ ᱨᱮᱜᱮ ᱮ ᱩᱰᱩᱠᱚᱜ ᱠᱟᱱ ᱛᱟᱦᱮᱱᱟ᱾ ᱟᱨ ᱟᱡ ᱵᱟᱵᱟ ᱦᱚᱸ ᱩᱱᱤ ᱫᱚ ᱵᱟᱭ ᱤᱫᱤ ᱥᱮᱴᱮᱨ ᱠᱟᱫᱮ ᱠᱟᱱ ᱛᱟᱦᱮᱱᱟ, ᱪᱮᱫᱟᱜ ᱡᱮ ᱟᱡ ᱵᱟᱵᱟ ᱫᱚ ᱜᱚᱴᱟ ᱧᱤᱫᱟᱹ ᱠᱟᱹᱢᱤ ᱠᱟᱛᱮ ᱞᱟᱸᱜᱟ ᱠᱚᱜ ᱠᱟᱱ ᱛᱟᱦᱮᱱᱟ᱾ ᱟᱨ ᱟᱡ ᱜᱚᱜᱚ ᱚᱠᱚᱭ ᱫᱚᱭ ᱛᱟᱦᱮᱸ ᱞᱮᱱᱟ, ᱱᱤᱭᱟᱠ ᱨᱮᱱ ᱠᱟᱹᱴᱤᱡ ᱵᱚᱭᱦᱟᱭ ᱛᱟᱦᱮᱸ ᱞᱮᱱᱟ, ᱩᱱᱤ ᱥᱟᱶ ᱛᱮᱜᱮ ᱚᱲᱟᱜ ᱨᱮᱜᱮ ᱠᱚ ᱩᱱᱤ ᱫᱚᱭ ᱛᱟᱦᱮᱱ ᱠᱟᱱ ᱛᱟᱦᱮᱱᱟ᱾ ᱟᱨ ᱚᱱᱟ ᱤᱭᱠᱟᱹᱛᱮ ᱱᱤᱭᱟᱠ ᱫᱚ ᱥᱮᱛᱟᱜ ᱨᱮ ᱯᱟᱦᱟ ᱯᱩᱦᱩ ᱨᱮ ᱥᱠᱩᱞ ᱪᱟᱞᱟᱜ ᱦᱩᱭᱩᱜ ᱠᱟᱱ ᱛᱟᱦᱮᱸᱫ ᱛᱟᱭᱟ᱾ ᱟᱨ ᱩᱱᱤ ᱫᱚ ᱥᱠᱩᱞ ᱪᱟᱞᱟᱜ ᱞᱟᱹᱜᱤᱫ ᱦᱚᱸ ᱟᱹᱰᱤ ᱛᱟᱹᱯᱤᱥᱮ ᱪᱤᱱᱛᱟᱹᱜ ᱠᱟᱱ ᱛᱟᱦᱮᱱᱟ, ᱪᱮᱫᱟᱜ ᱡᱮ ᱟᱢᱮᱨᱤᱠᱟ ᱨᱮ ᱩᱱᱤ ᱫᱚ ᱤᱝᱞᱤᱥ ᱨᱚᱲ ᱦᱚᱸ ᱵᱟᱭ ᱫᱟᱲᱮᱭᱟᱜ ᱠᱟᱱ ᱛᱟᱦᱮᱱᱟ ᱟᱨ ᱡᱟᱹᱥᱛᱤ ᱜᱟᱛᱮ ᱦᱚᱸ ᱵᱟᱠᱚ ᱛᱟᱦᱮᱸ ᱞᱮᱱ ᱛᱟᱭᱟ᱾ ᱟᱨ ᱢᱤᱫ ᱫᱤᱱ ᱫᱚ ᱚᱱᱠᱟᱭᱮᱱᱟ ᱡᱮ ᱩᱱᱤ ᱫᱚ ᱥᱮᱛᱟᱜ ᱵᱮᱨᱮᱫ ᱠᱟᱛᱮ ᱥᱠᱩᱞ ᱮ ᱪᱟᱞᱟᱜ ᱮ ᱮᱦᱚᱵ ᱮᱱᱟ᱾ ᱟᱭᱟᱜ ᱵᱮᱜᱽ ᱮ ᱜᱚᱜ ᱠᱮᱫᱟ ᱟᱨ ᱚᱱᱟ ᱫᱚ ᱟᱹᱰᱤ ᱦᱟᱢᱟᱞ ᱛᱟᱦᱮᱸ ᱞᱮᱱ ᱛᱟᱭᱟ ᱠᱤᱛᱟᱹᱵ ᱵᱷᱚᱨᱟᱣ ᱠᱟᱛᱮ᱾ ᱟᱨ ᱩᱱᱤ ᱫᱚ ᱥᱚᱨᱴᱠᱟᱴ ᱰᱟᱦᱟᱨᱮ ᱧᱮᱞ ᱠᱮᱫᱟ, ᱚᱠᱟᱴᱟᱜ ᱫᱚ ᱚᱱᱟ ᱰᱟᱦᱟᱨ ᱛᱮ ᱪᱟᱞᱟᱣ ᱞᱮᱱᱠᱷᱟᱱ 10 ᱢᱤᱱᱤᱴ ᱨᱮᱜᱮ ᱥᱠᱩᱞ ᱥᱮᱴᱮᱨᱚᱜ ᱛᱟᱭᱟ᱾ ᱩᱱᱤ ᱫᱚ ᱰᱟᱦᱟᱨ ᱛᱮ ᱪᱟᱞᱟᱜ ᱞᱟᱦᱟᱨᱮ ᱤᱥᱚᱨ ᱵᱟᱵᱟ ᱴᱷᱮᱱᱮ ᱠᱚᱭ ᱠᱮᱫᱟ, "ᱵᱟᱵᱟ, ᱛᱤᱦᱤᱧ ᱤᱧ ᱥᱟᱶ ᱥᱚᱸᱜᱮ ᱛᱮ ᱛᱟᱦᱮᱱ ᱢᱮ, ᱡᱟᱛᱮ ᱤᱧ ᱥᱠᱩᱞ ᱨᱮ ᱢᱚᱡᱽ ᱛᱮᱧ ᱯᱟᱲᱦᱟᱣ ᱫᱟᱲᱮᱭᱟᱜ" ᱢᱮᱱ ᱠᱟᱛᱮ᱾ ᱟᱨ ᱚᱱᱠᱟᱭ ᱢᱮᱱ ᱠᱮᱫᱟ, ᱟᱨᱮ ᱤᱥᱚᱨᱮ ᱥᱟᱨᱦᱟᱣ ᱠᱮᱫᱮᱭᱟ ᱡᱮ, "ᱦᱮᱸ, ᱟᱢ ᱫᱚ ᱟᱨ ᱢᱤᱫᱴᱮᱡ ᱫᱤᱱᱮᱢ ᱧᱮᱞ ᱛᱤᱭᱳᱜ ᱦᱚᱪᱚ ᱠᱤᱫᱤᱧᱟ᱾" ᱩᱱᱤ ᱫᱚ ᱰᱟᱦᱟᱨ ᱛᱮ ᱪᱟᱞᱟᱜ ᱪᱟᱞᱟᱜ ᱛᱮ ᱩᱱ ᱡᱚᱠᱷᱮᱡ ᱫᱚ ᱰᱟᱦᱟᱨ ᱧᱩᱛ ᱜᱮ ᱛᱟᱦᱮᱸ ᱞᱮᱱᱟ, ᱟᱨ ᱫᱟᱨᱮ ᱠᱚ ᱨᱮᱭᱟᱜ ᱚᱠᱟᱴᱟᱜ ᱫᱚ ᱪᱷᱟᱭᱟ ᱠᱟᱱᱟ, ᱚᱱᱟ ᱦᱚᱸ ᱧᱮᱞᱚᱜ ᱠᱟᱱ ᱛᱟᱦᱮᱱᱟ ᱧᱩᱛ ᱜᱮ᱾ ᱟᱨ ᱩᱱᱤ ᱫᱚ ᱵᱚᱛᱚᱨ ᱜᱮ ᱟᱹᱭᱠᱟᱹᱣᱮᱫ ᱠᱟᱱ ᱛᱟᱦᱮᱱᱟ᱾ ᱪᱟᱞᱟᱣ ᱪᱟᱞᱟᱣ ᱛᱟᱞᱟ ᱰᱟᱦᱟᱨ ᱨᱮᱫᱚ ᱵᱟᱨ ᱦᱚᱲᱮ ᱧᱟᱢ ᱠᱮᱫ ᱠᱤᱱᱟ᱾ ᱩᱱᱠᱤᱱ ᱫᱚ ᱟᱹᱰᱤ ᱞᱟᱹᱴᱩ ᱞᱟᱹᱴᱩ ᱦᱚᱲ ᱠᱤᱱ ᱛᱟᱦᱮᱸ ᱞᱮᱱᱟ, ᱟᱹᱰᱤ ᱩᱥᱩᱞ ᱟᱨ ᱫᱟᱨᱢᱚᱴ᱾ ᱟᱨ ᱢᱤᱫ ᱦᱚᱲᱟᱜ ᱛᱤ ᱨᱮᱫᱚ ᱥᱟᱫᱟ ᱜᱮ ᱢᱤᱫᱴᱮᱡ ᱡᱷᱚᱞᱟ ᱛᱟᱦᱮᱸ ᱞᱮᱱᱟ᱾ ᱟᱨ ᱩᱱᱤ ᱦᱚᱲ ᱫᱚ ᱱᱤᱭᱟᱹ ᱜᱮ ᱠᱩᱞᱤ ᱠᱮᱫᱮᱭᱟ ᱡᱮ, "ᱟᱢᱮᱢ ᱱᱤᱭᱟᱹᱢ ᱥᱟᱵᱟ?" ᱱᱤᱭᱟᱠ ᱫᱚᱭ ᱦᱩᱫᱤᱥ ᱠᱮᱫᱟ ᱡᱮ ᱱᱤᱭᱟᱹ ᱫᱚ ᱪᱤᱠᱟᱹᱛᱮ ᱤᱧᱮ ᱠᱩᱞᱤ ᱫᱟᱲᱮᱣᱟᱹᱧᱟ, ᱪᱮᱫᱟᱜ ᱡᱮ ᱩᱱᱤ ᱫᱚ ᱵᱟᱭ ᱩᱨᱩᱢ ᱠᱟᱜ ᱠᱤᱱ ᱢᱮᱱᱛᱮ᱾ ᱟᱨ ᱚᱱᱠᱟᱭᱮᱱ ᱠᱷᱟᱡ ᱩᱱᱤ ᱫᱚ ᱟᱹᱰᱤ ᱛᱟᱹᱯᱤᱥᱮ ᱵᱚᱛᱚᱨᱮᱱᱟ᱾ ᱟᱨ ᱩᱱᱤ ᱫᱚ ᱵᱟᱹᱭ ᱵᱟᱹᱭ ᱟᱛᱮ ᱛᱟᱭᱱᱚᱢ ᱥᱮᱫ ᱮ ᱯᱟᱹᱪᱷᱞᱟᱹᱭᱮᱱᱟ ᱟᱨ ᱩᱱᱤ ᱫᱚ ᱛᱤᱱᱟᱹᱜ ᱛᱟᱹᱯᱤᱥᱮ ᱫᱟᱹᱲ ᱫᱟᱲᱮᱭᱟᱜᱼᱟ ᱚᱱᱠᱟᱭ ᱫᱟᱹᱲ ᱠᱮᱫᱟ᱾ ᱤᱠᱷᱟᱹᱱ ᱵᱟᱨ ᱦᱚᱲ ᱚᱠᱚᱭ ᱠᱤᱱ ᱛᱟᱦᱮᱸ ᱞᱮᱱᱟ, ᱩᱱᱠᱤᱱ ᱫᱚ ᱩᱱᱤ ᱛᱟᱭᱱᱚᱢ ᱨᱮᱜᱮ ᱠᱤᱱ ᱛᱟᱦᱮᱸ ᱞᱮᱱᱟ ᱟᱨ ᱠᱤᱱ ᱢᱮᱛᱟᱭ ᱠᱟᱱᱟ, "ᱟᱞᱚᱢ ᱫᱟᱹᱲᱟ᱾" ᱟᱨ ᱩᱱᱤ ᱫᱚ ᱵᱚᱛᱚᱨ ᱟᱛᱮ ᱟᱨᱦᱚᱸ ᱛᱟᱭᱱᱚᱢ ᱥᱮᱫ ᱜᱮᱭᱮ ᱫᱟᱹᱲ ᱨᱩᱣᱟᱹᱲ ᱮᱱᱟ᱾ ᱫᱟᱹᱲ ᱨᱩᱣᱟᱹᱲ ᱮᱱᱟ ᱟᱨ ᱩᱱᱤ ᱫᱚᱭ ᱢᱚᱱᱮ ᱢᱚᱱᱮ ᱛᱮ ᱠᱚᱭᱮᱫ ᱠᱟᱱ ᱛᱟᱦᱮᱱᱟ, "ᱵᱟᱵᱟ, ᱢᱟ ᱤᱧ ᱫᱚ ᱵᱟᱧᱪᱟᱣᱤᱧ ᱢᱮ, ᱟᱨ ᱟᱢ ᱜᱮ ᱠᱟᱱᱟᱢ ᱚᱠᱚᱭ ᱫᱚ ᱤᱧᱮᱢ ᱜᱚᱲᱚ ᱫᱟᱲᱮᱣᱟᱹᱧᱟ᱾" ᱟᱨ ᱫᱟᱹᱲ ᱫᱟᱹᱲ ᱩᱱᱤ ᱫᱚ ᱛᱟᱭᱱᱚᱢ ᱥᱮᱫ ᱠᱷᱚᱡ ᱵᱟᱹᱠᱤᱱ ᱦᱤᱡᱩᱜ ᱠᱟᱱ ᱞᱮᱠᱟᱭ ᱵᱩᱡᱷᱟᱹᱣ ᱠᱮᱫᱟ ᱟᱨᱮ ᱛᱤᱸᱜᱩᱭᱮᱱᱟ ᱡᱷᱟᱯ ᱜᱷᱟᱹᱨᱤ ᱛᱮ᱾ ᱟᱨᱮ ᱞᱟᱦᱟ ᱥᱮᱫ ᱨᱮ ᱧᱮᱞ ᱧᱟᱢ ᱠᱮᱫ ᱠᱚᱣᱟ ᱡᱮ ᱵᱟᱨᱭᱟ ᱯᱮᱭᱟ ᱠᱟᱹᱴᱤᱡ ᱠᱟᱹᱴᱤᱡ ᱜᱤᱫᱽᱨᱟᱹ ᱫᱚ ᱥᱠᱩᱞ ᱨᱮᱠᱚ ᱦᱤᱡᱩᱜ ᱠᱟᱱᱟ᱾ ᱟᱨ ᱩᱱᱤ ᱫᱚ ᱩᱱᱠᱩ ᱥᱟᱶ ᱛᱮᱜᱮ ᱡᱚᱲᱦᱟᱭᱮᱱᱟ ᱟᱨ ᱩᱱᱠᱩ ᱥᱟᱶᱛᱮ ᱩᱱᱤ ᱫᱚᱭ ᱪᱟᱞᱟᱣᱮᱱᱟ ᱥᱠᱩᱞ ᱛᱮ᱾ ᱛᱟᱭᱱᱚᱢ ᱛᱮ ᱱᱤᱭᱟᱠ ᱫᱚ ᱤᱥᱚᱨ ᱵᱟᱵᱟ ᱴᱷᱮᱱᱮ ᱠᱚᱭ ᱠᱮᱫᱟ ᱟᱨᱮ ᱢᱮᱛᱟᱣᱫᱮᱭᱟ, "ᱵᱟᱵᱟ, ᱟᱹᱰᱤ ᱟᱹᱰᱤ ᱥᱟᱨᱦᱟᱣ ᱡᱮ ᱟᱢ ᱫᱚ ᱤᱧᱮᱢ ᱜᱚᱲᱚᱣᱟᱫᱤᱧᱟ ᱟᱨᱮᱢ ᱵᱟᱧᱪᱟᱣ ᱠᱤᱫᱤᱧᱟ᱾" ᱟᱨ ᱩᱱᱤ ᱫᱚ ᱤᱥᱚᱨ ᱟᱹᱰᱤ ᱛᱟᱹᱯᱤᱥᱮ ᱥᱟᱨᱦᱟᱣ ᱠᱮᱫᱮᱭᱟ᱾ ᱟᱨ ᱩᱱᱤ ᱫᱚ ᱤᱥᱚᱨᱮ ᱥᱟᱨᱦᱟᱣ ᱠᱮᱫᱮᱭᱟ, ᱪᱮᱫᱟᱜ ᱡᱮ ᱩᱱᱤ ᱫᱚ ᱟᱹᱰᱤ ᱢᱩᱥᱠᱤᱞᱟᱜ ᱨᱮ ᱯᱟᱲᱟᱣ ᱠᱟᱱ ᱛᱟᱦᱮᱱᱟ ᱟᱨ ᱤᱥᱚᱨ ᱩᱱᱤ ᱫᱚᱭ ᱵᱟᱧᱪᱟᱣ ᱠᱮᱫᱮᱭᱟ᱾ 10 ᱵᱚᱪᱷᱚᱨ ᱞᱟᱦᱟᱨᱮ ᱟᱢᱮᱨᱤᱠᱟ ᱨᱮ, ᱚᱠᱟ ᱨᱮᱫᱚ ᱱᱤᱭᱟᱹ ᱜᱮ ᱛᱟᱦᱮᱱ ᱠᱟᱱᱟ, ᱚᱸᱰᱮ ᱟᱵᱚᱣᱟᱜ ᱫᱟᱱ ᱟᱨ ᱪᱟᱸᱫᱟ ᱪᱟᱞᱟᱣ ᱞᱮᱱᱟ ᱟᱨ ᱚᱸᱰᱮ ᱥᱠᱩᱞ ᱵᱟᱱᱟᱜ ᱨᱮ ᱜᱚᱲᱚ ᱦᱩᱭ ᱞᱮᱱᱟ᱾ ᱟᱨ ᱚᱱᱟ ᱫᱟᱱ ᱮᱢᱚᱜ ᱵᱟᱠᱷᱨᱟ ᱟᱹᱰᱤ ᱟᱹᱰᱤ ᱥᱟᱨᱦᱟᱣ᱾ ᱟᱨ ᱱᱤᱭᱟᱹ ᱫᱚᱢ ᱚᱠᱟ ᱫᱚ ᱯᱮ ᱢᱟᱦᱟ ᱨᱮᱭᱟᱜ ᱢᱤᱫ ᱦᱤᱸᱥ ᱫᱟᱱ ᱫᱚ ᱚᱸᱰᱮ ᱜᱮ ᱟᱨ ᱫᱚᱥᱟᱨ ᱫᱷᱚᱢ ᱜᱚᱲᱚ ᱨᱮ ᱦᱩᱭᱩᱜᱼᱟ᱾ ᱥᱟᱱᱟᱢ ᱠᱚ ᱫᱟᱱ ᱟᱨ ᱪᱟᱸᱫᱟ ᱮᱢ ᱞᱟᱹᱜᱤᱫ ᱛᱮ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱛᱮᱦᱮᱧ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱚᱣᱟ ᱥᱟᱵᱟᱫ ᱯᱟᱴ ᱞᱟᱦᱟᱭ ᱞᱟᱹᱜᱤᱫ ᱛᱮ ᱤᱥᱚᱨ ᱴᱷᱮᱡ ᱵᱚᱱ ᱡᱤᱢᱟᱹᱜᱼᱟ᱾ ᱫᱮᱞᱟ ᱵᱚᱱ ᱛᱩᱢᱩᱫᱼᱟ ᱟᱨ ᱵᱚᱱ ᱠᱚᱭᱟ᱾ ᱮ ᱟᱞᱮ ᱨᱮᱱ ᱥᱮᱨᱢᱟ ᱨᱮᱱ ᱢᱮᱱᱟᱢ ᱫᱟᱭᱟᱜ ᱵᱟᱵᱟ, ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ ᱟᱨ ᱱᱚᱣᱟ ᱫᱤᱱ ᱨᱮ ᱞᱟᱹᱜᱤᱫ ᱡᱮ ᱟᱢᱮᱢ ᱮᱢᱟᱜ ᱞᱮᱭᱟ᱾ ᱟᱞᱮ ᱥᱚᱸᱜᱮ ᱮᱢ ᱛᱟᱦᱮᱸ ᱞᱮᱱᱟ, ᱟᱹᱭᱩᱨ ᱪᱟᱞᱟᱣ ᱵᱮᱱᱟᱣ ᱠᱮᱫ ᱞᱮᱭᱟᱢ, ᱱᱟᱭ ᱱᱟᱯᱟᱭᱮᱢ ᱫᱚᱦᱚ ᱟᱠᱟᱫ ᱞᱮᱭᱟ, ᱚᱱᱟᱛᱮ ᱟᱢ ᱟᱹᱰᱤ ᱜᱮᱞᱮ ᱜᱩᱱ ᱢᱟᱱᱟᱣ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱱᱚᱰᱮ ᱞᱮ ᱦᱮᱡ ᱡᱟᱨᱣᱟ ᱟᱠᱟᱱ ᱟᱨ ᱚᱠᱟ ᱠᱚ ᱥᱟᱵᱟᱫ ᱯᱟᱴ ᱵᱤᱥᱚᱭ ᱛᱮᱞᱮ ᱜᱟᱯᱟᱞ ᱢᱟᱨᱟᱣᱟ, ᱟᱞᱮ ᱥᱚᱸᱜᱮ ᱛᱮ ᱦᱩᱭᱩᱜ ᱢᱮ᱾ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱚᱠᱚᱭ ᱠᱚ ᱧᱮᱞᱮᱫ ᱠᱟᱱᱟ, ᱡᱮᱢᱚᱱ ᱩᱱᱠᱩ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱟᱞᱮ ᱡᱚᱛᱚ ᱢᱤᱞᱟᱹᱣ ᱠᱟᱛᱮ ᱟᱢ ᱜᱮ ᱢᱟᱱ ᱟᱨ ᱢᱟᱹᱦᱤᱢᱟ ᱟᱨ ᱞᱮ ᱧᱩᱢ ᱥᱟᱨᱦᱟᱣ ᱫᱟᱲᱮᱭᱟᱢᱟ᱾ ᱫᱟᱭᱟᱜ ᱵᱟ, ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫ ᱠᱟᱱᱟ, ᱟᱢ ᱜᱮ ᱟᱞᱮ ᱟᱹᱭᱩᱨ ᱪᱟᱞᱟᱣ ᱵᱟᱱᱟᱣ ᱞᱮᱢᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟᱣᱟᱜ ᱯᱟᱴ ᱫᱚ 12ᱣᱟᱜ ᱯᱟᱴ ᱠᱟᱱ ᱛᱟᱵᱚᱱᱟ᱾ ᱟᱨ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ ᱡᱤᱨᱟᱹᱣ ᱵᱟᱹᱱᱩᱜ ᱛᱟᱭ ᱱᱟᱹᱵᱤ᱾ ᱟᱨ ᱫᱤᱥᱟᱹ ᱠᱟᱹᱞᱤ ᱫᱚ ᱢᱮᱱᱟᱜ ᱛᱟᱵᱚᱱᱟ ᱡᱳᱱᱟ 4 ᱨᱮᱭᱟᱜ 11 ᱠᱷᱚᱱ᱾ ᱟᱫᱚ ᱫᱮᱞᱟ ᱵᱚᱱ ᱯᱟᱲᱦᱟᱣᱟ ᱱᱚᱰᱮ ᱪᱮᱫ ᱮ ᱢᱮᱱᱮᱫ ᱠᱟᱱᱟ᱾ ᱤᱧ ᱯᱟᱲᱦᱟᱣ ᱤᱧ ᱟᱸᱡᱚᱢ ᱵᱚᱱ ᱠᱟᱱᱟ ᱱᱚᱰᱮ᱾ ᱱᱚᱰᱮ ᱫᱚᱭ ᱢᱮᱱᱫᱟ, ᱟᱫᱚ ᱪᱮᱫ ᱤᱧ ᱫᱚ ᱱᱤᱱᱣᱤ ᱱᱚᱣᱟ ᱢᱟᱨᱟᱝ ᱱᱟᱜᱽᱨᱟᱦᱟ ᱵᱟᱹᱧ ᱢᱟᱭᱟᱣᱟᱜᱼᱟ? ᱚᱱᱮ ᱚᱱᱟᱨᱮ 1,20,000 ᱠᱷᱚᱱ ᱦᱚᱸ ᱵᱟᱹᱲᱛᱤ ᱦᱚᱲ ᱢᱮᱱᱟᱜ ᱠᱚ, ᱚᱱᱮ ᱚᱠᱚᱭ ᱮᱛᱚᱢ ᱠᱚᱭᱮ ᱵᱟᱠᱚ ᱵᱟᱪᱷᱱᱟᱣ ᱫᱟᱲᱮᱭᱟᱜ, ᱟᱨ ᱟᱭᱢᱟ ᱡᱟᱱ ᱡᱟᱱᱣᱟᱨ ᱠᱚᱦᱚᱸ ᱢᱮᱱᱟᱜ ᱠᱚ᱾ ᱱᱚᱰᱮ ᱟᱹᱰᱤ ᱢᱚᱡᱽ ᱤᱥᱚᱨᱟᱜ ᱠᱟᱛᱷᱟ ᱵᱚᱱ ᱧᱮᱞ ᱮᱫᱟ᱾ ᱛᱤᱦᱤᱧᱟᱜ ᱚᱠᱟᱴᱟᱜ 12ᱣᱟᱜ ᱯᱟᱴ ᱨᱮᱫᱚ ᱵᱟᱹᱲᱛᱤ ᱠᱟᱭᱛᱮ ᱡᱚᱱᱟᱣᱟᱜ ᱵᱤᱥᱚᱭ ᱛᱮᱵᱚᱱ ᱪᱮᱫᱟ᱾ ᱤᱥᱚᱨ ᱵᱟᱵᱟ ᱫᱚ ᱡᱳᱱᱟᱭ ᱵᱟᱪᱷᱟᱣ ᱞᱮᱫᱮᱭᱟ ᱱᱤᱱᱣᱮ ᱠᱩᱞᱤ ᱞᱟᱹᱜᱤᱫ᱾ ᱢᱮᱱᱠᱷᱟᱱ ᱤᱥᱚᱨ ᱵᱟᱵᱟ ᱫᱚ ᱩᱱᱤᱭᱟᱜ ᱡᱮᱢᱚᱱ ᱚᱠᱟᱴᱟᱜ ᱟᱜᱽᱭᱟ ᱦᱩᱠᱩᱢᱮ ᱢᱮᱱ ᱠᱟᱣᱫᱮ, ᱚᱱᱟ ᱯᱟᱸᱡᱟᱭ ᱞᱟᱹᱜᱤᱫ ᱩᱱᱤ ᱜᱚᱲᱚᱣᱟᱭ ᱠᱟᱱᱟ᱾ ᱟᱫᱚ ᱞᱟᱦᱟ ᱥᱮᱫ ᱟᱹᱰᱤ ᱢᱚᱡᱽ ᱛᱮᱵᱚᱱ ᱵᱩᱡᱷᱟᱹᱣᱟ, ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱠᱚ ᱞᱟᱹᱭ ᱵᱩᱡᱷᱟᱹᱣ ᱵᱚᱱᱟ ᱥᱮ ᱚᱱᱟᱨᱮ ᱢᱟᱨᱥᱟᱞ ᱠᱚ ᱮᱢᱟ ᱵᱚᱱᱟ ᱡᱳᱱᱟᱣᱟᱜ ᱵᱤᱥᱚᱭ ᱛᱮ᱾ ᱟᱫᱚ ᱞᱟᱦᱟ ᱥᱮᱫ ᱵᱚᱱ ᱪᱟᱞᱟᱜᱼᱟ᱾ ᱱᱤᱛᱚᱜ ᱨᱚᱵᱤᱵᱟᱨ ᱦᱤᱞᱳᱜ ᱟᱜ ᱯᱟᱴ ᱨᱮᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱫᱟᱹᱲ ᱯᱷᱟᱨᱟᱠᱚᱜ, ᱚᱠᱟ ᱵᱚᱱ ᱧᱮᱞ ᱠᱮᱫ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱢᱤᱫᱴᱮᱱ ᱱᱟᱵᱤ, ᱚᱠᱚᱭ ᱫᱚ ᱩᱱᱤᱭᱟᱜ ᱢᱚᱱᱮ ᱚᱱᱛᱚᱨ ᱨᱮ ᱵᱟᱝ ᱡᱤᱨᱟᱹᱣ ᱥᱮ ᱟᱸᱫᱮᱥᱟᱞᱮ ᱟᱭᱢᱟ ᱞᱮᱠᱟᱱᱟᱜ ᱵᱚᱱ ᱢᱮᱱ ᱫᱟᱲᱮ ᱠᱮ ᱚᱱᱟ ᱵᱤᱥᱚᱭ ᱨᱮ᱾ ᱟᱨ ᱦᱩᱭ ᱫᱟᱲᱮᱭᱟᱜᱼᱟ ᱟᱵᱚᱣᱟᱜ ᱡᱤᱭᱚᱱ ᱨᱮᱦᱚᱸ ᱚᱱᱠᱟᱱᱟᱜ ᱜᱷᱚᱴᱚᱱᱟ ᱠᱚ ᱦᱤᱡᱩᱜ ᱠᱟᱱᱟ, ᱵᱟᱝ ᱡᱤᱨᱟᱹᱣ, ᱟᱸᱫᱮᱥᱟᱞᱮ, ᱠᱷᱚᱸᱫᱚᱜ ᱞᱚᱯᱚᱜ, ᱟᱭᱢᱟ ᱚᱱᱠᱟᱱᱟᱜ ᱠᱟᱛᱷᱟ ᱵᱚᱱ ᱨᱚᱲ ᱠᱮ᱾ ᱟᱨ ᱛᱮᱦᱮᱧ ᱥᱮ ᱱᱚᱣᱟ ᱦᱟᱯᱛᱟ ᱵᱚᱱ ᱧᱮᱞᱮᱫ ᱠᱟᱱ ᱢᱤᱫᱴᱮᱱ ᱚᱱᱠᱟᱱᱤᱡ ᱱᱟᱵᱤᱭᱟᱜ ᱡᱤᱭᱚᱱ, ᱚᱠᱚᱭ ᱫᱚ ᱟᱹᱰᱤ ᱜᱮ ᱟᱸᱫᱮᱥᱟᱞᱮ ᱛᱟᱦᱮᱸ ᱠᱟᱱ, ᱥᱮ ᱩᱱᱤᱭᱟᱜ ᱡᱤᱭᱚᱱ ᱨᱮ ᱡᱤᱨᱟᱹᱣ ᱜᱮ ᱵᱟᱝ, ᱟᱭᱢᱟ ᱚᱱᱠᱟᱱᱟᱜ ᱵᱚᱱ ᱧᱮᱞ ᱠᱮ᱾ ᱟᱨ ᱩᱱᱤ ᱫᱚ ᱡᱳᱱᱟ ᱱᱟᱵᱤ ᱠᱟᱱᱟᱭ᱾ ᱟᱨ ᱵᱚᱱ ᱵᱟᱰᱟᱭ ᱜᱮᱭᱟ ᱡᱚᱛᱚ ᱠᱚᱜᱮ ᱡᱳᱱᱟ ᱱᱟᱵᱤᱭᱟᱜ ᱠᱟᱹᱦᱱᱤ᱾ ᱩᱱᱤ ᱫᱚ ᱢᱤᱫᱴᱮᱱ ᱤᱥᱥᱚᱨ ᱨᱮᱱ ᱱᱟᱵᱤᱭᱮ ᱛᱟᱦᱮᱸ ᱠᱟᱱ᱾ ᱟᱨ ᱡᱩᱫᱤ ᱩᱱᱤᱭᱟᱜ ᱡᱤᱭᱚᱱ ᱵᱟᱵᱚᱫ ᱵᱚᱱ ᱯᱟᱲᱦᱟᱣ ᱞᱮᱠᱷᱟᱡ, ᱢᱮᱱᱮᱫ ᱠᱟᱱᱟᱭ ᱱᱩᱭ ᱫᱚ ᱟᱹᱰᱤ ᱵᱷᱟᱜᱮ ᱱᱟᱵᱤ ᱜᱮ ᱛᱟᱦᱮᱸ ᱠᱟᱱᱟ, ᱚᱠᱚᱭ ᱫᱚ ᱤᱥᱥᱚᱨ ᱮ ᱟᱸᱡᱚᱢ ᱟᱠᱟᱫ, ᱞᱟᱦᱟᱛᱮ ᱵᱟᱛᱟᱣ ᱟᱠᱟᱫ ᱮ᱾ ᱢᱮᱱᱠᱷᱟᱱ ᱱᱚᱜᱼᱚᱭ ᱛᱮᱦᱮᱧ ᱵᱚᱱ ᱪᱮᱫ, ᱱᱚᱣᱟ ᱨᱮᱫᱚ ᱚᱱᱠᱟᱱᱟᱜ ᱜᱷᱚᱴᱚᱱᱟ ᱫᱚ ᱵᱟᱝ ᱦᱩᱭᱩᱜ ᱠᱟᱱᱟ᱾ ᱞᱟᱦᱟ ᱚᱠᱛᱮ ᱫᱚ ᱱᱩᱭ ᱫᱚ ᱤᱥᱥᱚᱨᱟᱜ ᱦᱚᱦᱚᱭ ᱟᱸᱡᱚᱢ ᱟᱠᱟᱫ ᱮ ᱥᱮ ᱠᱟᱹᱢᱤ ᱟᱠᱟᱫ ᱮ, ᱢᱮᱱᱠᱷᱟᱱ ᱵᱚᱱ ᱧᱮᱞᱮᱫ ᱠᱟᱱ ᱱᱤᱭᱟᱹ ᱫᱚᱢ ᱫᱚ ᱱᱩᱭ ᱫᱚ ᱞᱟᱦᱟᱛᱮ ᱞᱮᱠᱟ ᱫᱚ ᱵᱟᱭ ᱟᱴᱠᱟᱨᱚᱜ ᱠᱟᱱᱟ᱾ ᱵᱤᱪᱠᱚᱢ ᱱᱤᱭᱟᱹ ᱫᱚᱢ ᱫᱚᱭ ᱵᱟᱝ ᱮᱫ ᱠᱟᱱᱟᱭ ᱥᱮ ᱧᱤᱨ ᱯᱷᱟᱨᱟᱠ ᱮ ᱜᱚᱴᱟᱭᱮᱫ ᱠᱟᱱᱟ, ᱱᱚᱣᱟ ᱠᱚᱵᱚᱱ ᱧᱮᱞᱮᱫ ᱠᱟᱱᱟ᱾ ᱟᱫᱚ ᱚᱱᱟ ᱠᱚ ᱜᱟᱞᱢᱟᱨᱟᱣ ᱞᱟᱦᱟᱨᱮ ᱱᱚᱰᱮᱧ ᱯᱟᱲᱦᱟᱣᱮᱫ ᱠᱟᱱᱟ ᱛᱷᱚᱲᱟ ᱜᱟᱱ ᱩᱱᱤᱭᱟᱜ ᱯᱩᱛᱷᱤ ᱠᱷᱚᱡ ᱜᱮ, ᱯᱟᱹᱦᱤᱞ ᱦᱟᱹᱴᱤᱧ ᱨᱮ ᱱᱚᱝᱠᱟᱭ ᱢᱮᱱᱮᱫ ᱠᱟᱱᱟ, ᱢᱮᱱᱠᱷᱟᱱ ᱡᱳᱱᱟ ᱫᱚ ᱯᱨᱚᱵᱷᱩ ᱥᱟᱢᱟᱝ ᱠᱷᱚᱱ ᱧᱤᱨ ᱯᱷᱩᱨᱩᱜ ᱮ ᱢᱮᱱ ᱛᱮ ᱛᱟᱨᱥᱤᱥ ᱥᱮᱫ ᱮ ᱢᱚᱦᱰᱟᱭᱮᱱᱟ᱾ ᱩᱱᱤ ᱫᱚ ᱡᱚᱯᱟ ᱛᱮ ᱟᱬᱜᱚ ᱪᱟᱞᱟᱣ ᱮᱱᱟ ᱟᱨ ᱛᱟᱨᱥᱤᱥ ᱛᱮ ᱥᱮᱱᱚᱜ ᱢᱤᱫᱴᱮᱡ ᱡᱟᱦᱟᱡᱽ ᱮ ᱧᱟᱢ ᱠᱮᱫᱟ᱾ ᱟᱫᱚ ᱵᱷᱟᱲᱟ ᱮᱢ ᱠᱟᱛᱮ ᱚᱱᱟ ᱨᱮ ᱫᱮᱡ ᱮᱱᱟ᱾ ᱩᱱᱤ ᱫᱚ ᱯᱨᱚᱵᱷᱩ ᱠᱷᱚᱱ ᱥᱟᱺᱜᱤᱧ ᱛᱟᱨᱥᱤᱥ ᱛᱮ ᱩᱱᱠᱩ ᱛᱩᱞᱩᱡ ᱪᱟᱞᱟᱜ ᱮ ᱢᱮᱱᱣᱟᱱᱟ᱾ ᱱᱚᱰᱮ ᱵᱚᱱ ᱧᱮᱞᱮᱫ ᱠᱟᱱ, ᱵᱚᱞᱮ, ᱤᱥᱥᱚᱨ ᱫᱚᱭ ᱠᱷᱚᱡᱚᱜ ᱠᱟᱱ ᱛᱟᱦᱮᱱ ᱡᱮ ᱡᱳᱱᱟ ᱫᱚ ᱚᱱᱟ ᱢᱟᱨᱟᱝ ᱱᱟᱜᱽᱨᱟᱦᱟ ᱱᱤᱱᱮᱵᱷᱮ ᱛᱮ ᱪᱟᱞᱟᱜ᱾ ᱩᱱᱤᱭᱟᱜ ᱠᱟᱛᱷᱟ, ᱤᱥᱚᱨᱟᱜ ᱠᱟᱛᱷᱟ ᱦᱮᱡ ᱮᱱᱟ ᱩᱱᱤ ᱴᱷᱮᱱ, ᱢᱮᱱᱠᱷᱟᱱ ᱚᱱᱮᱧ ᱯᱟᱲᱦᱟᱣ ᱟᱸᱡᱚᱢ ᱵᱚᱱ ᱛᱮᱥᱟᱨᱟᱜ ᱠᱟᱹᱞᱤ ᱨᱮ, ᱡᱳᱱᱟ ᱫᱚ ᱮᱴᱟᱜ ᱥᱮᱫ ᱮ ᱧᱤᱨ ᱯᱷᱚᱨᱚᱠ ᱮ ᱜᱚᱴᱟᱭᱮᱱᱟ᱾ ᱢᱮᱱᱠᱷᱟᱱ ᱯᱟᱹᱦᱤᱞ ᱠᱟᱭ ᱛᱮᱫᱚ ᱩᱱᱤ ᱴᱷᱮᱱ ᱫᱚ ᱢᱤᱫᱴᱮᱱ ᱦᱩᱠᱩᱢ ᱦᱤᱡᱩᱜ ᱠᱟᱱᱟ ᱤᱥᱚᱨ ᱴᱷᱮᱱ ᱠᱷᱚᱱ, ᱢᱮᱱᱠᱷᱟᱱ ᱫᱩ ᱵᱮᱨᱮᱫ ᱛᱮ ᱚᱱᱟ ᱢᱟᱨᱟᱝ ᱱᱟᱜᱽᱨᱟᱦᱟ ᱛᱮ ᱪᱟᱞᱟᱜ ᱢᱮ, ᱢᱮᱛᱟᱜ ᱢᱮ ᱱᱤᱱᱮᱵᱷᱮ ᱛᱮ, ᱟᱨ ᱚᱱᱟ ᱩᱯᱚᱨ ᱛᱮ ᱪᱤᱠᱟᱹᱭ ᱢᱮ, ᱦᱚᱦᱚᱭ ᱢᱮ᱾ ᱮᱱᱛᱮ ᱩᱱᱠᱩᱣᱟᱜ ᱵᱟᱹᱲᱤᱡᱟᱜ ᱫᱚ ᱤᱧ ᱥᱟᱢᱟᱝ ᱨᱮ ᱪᱤᱠᱟᱹᱣ ᱠᱟᱱᱟ, ᱨᱟᱠᱟᱵ ᱦᱮᱡ ᱟᱠᱟᱱᱟ᱾ ᱧᱮᱞ ᱫᱟᱵᱚᱱ ᱱᱚᱰᱮ ᱚᱱᱮ ᱮᱦᱚᱵ ᱨᱮᱧ ᱨᱚᱲ ᱠᱮᱫ ᱞᱮᱠᱟ, ᱱᱩᱭ ᱱᱟᱵᱤ ᱫᱚ ᱞᱟᱦᱟᱛᱮ ᱫᱚ ᱱᱚᱝᱠᱟ ᱫᱚ ᱵᱟᱭ ᱛᱟᱦᱮᱸ ᱠᱟᱱᱟ᱾ ᱤᱥᱚᱨᱟᱜ ᱮ ᱵᱟᱛᱟᱣ ᱠᱟᱜᱼᱟ, ᱤᱥᱚᱨᱟᱜ ᱮ ᱠᱟᱹᱢᱤ ᱠᱟᱜᱼᱟ, ᱢᱮᱱᱠᱷᱟᱱ ᱱᱤᱭᱟᱹ ᱫᱚᱢ ᱫᱚ ᱚᱱᱟ ᱨᱮᱭᱟᱜ ᱩᱞᱴᱟᱹ ᱵᱚᱱ ᱧᱮᱞᱮᱫ ᱠᱟᱱᱟ᱾ ᱱᱤᱭᱟᱹ ᱫᱚ ᱛᱤᱱᱨᱮ ᱤᱥᱚᱨᱟᱜ ᱠᱟᱛᱷᱟ ᱦᱤᱡᱩᱜ ᱠᱟᱱᱟ ᱩᱱᱤ ᱴᱷᱮᱱ, ᱩᱱᱤ ᱫᱚ ᱪᱤᱠᱟᱹᱭᱮᱱᱟ? ᱚᱱᱛᱮ ᱪᱟᱞᱟᱜ ᱫᱚ ᱵᱟᱭ ᱜᱚᱴᱟᱣᱮᱱᱟ, ᱵᱤᱪᱠᱚᱢ ᱚᱸᱰᱮ ᱠᱷᱚᱱ ᱧᱤᱨ ᱯᱷᱟᱨᱟᱠ ᱮ ᱜᱚᱴᱟ ᱠᱮᱫᱟ᱾ ᱟᱨ ᱵᱚᱱ ᱧᱮᱞᱮᱫ ᱠᱟᱱᱟ ᱱᱚᱰᱮ ᱞᱟᱦᱟ ᱥᱮᱫ, ᱢᱮᱱᱠᱷᱟᱱ ᱯᱨᱚᱵᱷᱩ ᱫᱚ ᱡᱟᱞᱟᱯᱩᱨᱤ ᱨᱮ ᱢᱤᱫᱴᱮᱡ ᱢᱟᱨᱟᱝ ᱦᱚᱭᱮ ᱠᱳᱞ ᱜᱚᱫ ᱠᱮᱫᱟ᱾ ᱱᱚᱰᱮ ᱵᱚᱱ ᱯᱟᱲᱦᱟᱣ ᱤᱫᱤ ᱠᱷᱟᱱ ᱯᱟᱹᱦᱤᱞᱟᱜ ᱦᱟᱹᱴᱤᱧ ᱯᱩᱨᱟᱹ ᱡᱳᱱᱟᱣᱟᱜ ᱵᱚᱱ ᱧᱟᱢᱟ᱾ ᱟᱫᱚ ᱵᱟᱹᱧ ᱯᱟᱲᱦᱟᱣᱮᱫ ᱠᱟᱱᱟ, ᱢᱮᱱᱠᱷᱟᱱ ᱢᱤᱫ ᱵᱟᱨ ᱠᱟᱛᱷᱟ ᱱᱚᱰᱮ ᱞᱟᱹᱭᱤᱧ ᱢᱮᱱᱮᱫ ᱠᱟᱱ, ᱤᱥᱚᱨᱟᱜ ᱛᱤᱱᱨᱮ ᱦᱩᱠᱩᱢ ᱦᱤᱡᱩᱜ ᱟᱵᱚ ᱴᱷᱮᱱ, ᱟᱨ ᱟᱵᱚ ᱚᱱᱟ ᱵᱚᱱ ᱵᱮᱵᱟᱛᱟᱣ ᱥᱮᱵᱚᱱ ᱧᱤᱨ ᱯᱷᱟᱨᱟᱠᱚᱜ ᱥᱮ ᱥᱟᱦᱟᱲᱚᱜ ᱵᱚᱱ ᱜᱚᱴᱟᱭ ᱠᱷᱟᱡ, ᱛᱚᱵᱮ ᱪᱮᱫ ᱦᱩᱭ ᱫᱟᱲᱮᱭᱟᱜᱼᱟ? ᱚᱱᱟ ᱵᱚᱱ ᱧᱟᱢᱟ ᱱᱚᱰᱮ ᱡᱳᱱᱟᱣᱟᱜ ᱠᱟᱹᱦᱱᱤ ᱨᱮ᱾ ᱧᱤᱨ ᱯᱷᱟᱨᱟᱠᱚᱜ ᱮ ᱜᱚᱴᱟ ᱠᱮᱫᱟ, ᱟᱨ ᱥᱟᱹᱨᱤᱜᱮ ᱧᱤᱨ ᱯᱷᱟᱨᱟᱠ ᱮ ᱠᱩᱨᱩᱢᱩᱴᱩ ᱠᱮᱫᱟ᱾ ᱚᱠᱟ ᱥᱮᱫ ᱪᱟᱞᱟᱜ ᱨᱮᱭᱟᱜ ᱛᱟᱦᱮᱸ ᱠᱟᱱᱟ ᱱᱤᱱᱮᱵᱷᱮ ᱱᱟᱜᱽᱨᱟᱦᱟ ᱛᱮ, ᱚᱱᱛᱮ ᱫᱚ ᱵᱟᱝ ᱠᱟᱛᱮ ᱩᱱᱤ ᱫᱚ ᱮᱴᱟᱜ ᱥᱮᱫ ᱮ ᱢᱚᱸᱰᱷᱟᱭᱮᱱᱟ᱾ ᱡᱟᱦᱟᱡᱽ ᱨᱮᱭᱟᱜ ᱴᱤᱠᱤᱴ ᱮ ᱦᱟᱛᱟᱣ ᱠᱮᱫᱟ ᱟᱨ ᱡᱟᱦᱟᱡᱽ ᱨᱮ ᱫᱮᱡ ᱮᱱᱟ ᱟᱨ ᱢᱚᱸᱰᱷᱟᱭᱮᱱᱟᱭ᱾ ᱢᱮᱱᱠᱷᱟᱱ ᱵᱚᱱ ᱧᱮᱞᱮᱫ ᱠᱟᱱ ᱱᱚᱰᱮ ᱪᱮᱫ ᱦᱩᱭᱩᱜ ᱠᱟᱱᱟ, ᱧᱤᱨ ᱯᱷᱟᱨᱟᱠᱚᱜ ᱨᱮᱭᱟᱜ ᱠᱩᱲᱟᱹᱭ ᱪᱮᱫ ᱠᱟᱱᱟ? ᱱᱚᱰᱮ ᱢᱤᱫᱴᱮᱱ ᱠᱩᱠᱞᱤ ᱱᱚᱰᱮ ᱢᱮᱱᱟᱜᱼᱟ, ᱪᱮᱫ ᱟᱢ ᱥᱮ ᱤᱧ ᱡᱟᱦᱟᱸ ᱛᱤᱱᱨᱮ ᱤᱥᱥᱚᱨ ᱠᱷᱚᱱ ᱧᱤᱨ ᱯᱷᱟᱨᱟᱠᱚᱜ ᱵᱚᱱ ᱜᱚᱴᱟᱣ ᱠᱟᱫᱟ? ᱟᱨ ᱡᱩᱫᱤ ᱵᱚᱱ ᱚᱱᱠᱟᱣ ᱟᱠᱟᱫ ᱠᱷᱟᱡ, ᱛᱚᱵᱮ ᱪᱮᱫ ᱞᱮᱠᱟ? ᱡᱟᱦᱟᱱᱟᱜ ᱵᱚᱱ ᱟᱴᱠᱟᱨ ᱠᱟᱫᱟ ᱧᱤᱨ ᱯᱷᱟᱨᱟᱠᱚᱜ ᱚᱠᱛᱮ ᱨᱮ? ᱛᱚᱵᱮ ᱧᱤᱨ ᱯᱷᱟᱨᱟᱠ ᱵᱚᱱ ᱜᱚᱴᱟᱣ ᱠᱷᱟᱡ, ᱪᱮᱫ ᱥᱟᱹᱨᱤ ᱜᱮᱵᱚᱱ ᱧᱤᱨ ᱯᱷᱟᱨᱟᱠ ᱫᱟᱲᱮ ᱠᱟᱣᱫᱟ? ᱱᱚᱜᱼᱚ ᱱᱚᱣᱟ ᱠᱚ ᱠᱩᱠᱞᱤ ᱟᱵᱚ ᱠᱚᱴᱷᱮᱱ ᱢᱮᱱᱟᱜᱼᱟ ᱛᱮᱦᱮᱧ, ᱟᱵᱚ ᱞᱟᱹᱜᱤᱫ ᱠᱟᱱᱟ᱾ ᱢᱮᱱᱠᱷᱟᱱ ᱛᱤᱱᱨᱮ ᱡᱚᱱᱟᱣᱟᱜ ᱵᱚᱱ ᱪᱮᱫ ᱮᱫ ᱠᱟᱱ ᱠᱷᱟᱡ, ᱛᱚᱵᱮ ᱵᱚᱱ ᱧᱮᱞ ᱫᱟᱲᱮᱭᱟᱜᱼᱟ, ᱡᱚᱱᱟ ᱛᱤᱱᱨᱮ ᱧᱤᱨ ᱯᱷᱟᱨᱟᱠᱚᱜ ᱮ ᱜᱚᱴᱟ ᱠᱮᱫ, ᱱᱤᱱᱮᱵᱷᱮ ᱪᱟᱞᱟᱜ ᱵᱟᱝ ᱠᱟᱛᱮ ᱛᱟᱨᱥᱮᱥ ᱛᱮ ᱢᱚᱸᱰᱷᱟᱭᱮᱱ, ᱛᱚᱵᱮ ᱪᱮᱫ ᱦᱩᱭᱱᱟ? ᱡᱟᱞᱟᱯᱩᱨᱤ ᱨᱮ ᱢᱮᱱᱮᱫ ᱠᱟᱱᱟ, ᱪᱮᱫ ᱦᱩᱭᱱᱟ? ᱢᱤᱫᱴᱮᱱ ᱢᱟᱨᱟᱝ ᱵᱤᱨᱵᱟᱦ ᱫᱚ ᱦᱤᱡᱩᱜ ᱠᱟᱱᱟ᱾ ᱢᱮᱱᱫᱟ, ᱡᱟᱞᱟᱯᱩᱨᱤ ᱨᱮ ᱢᱤᱫᱴᱮᱱ ᱢᱟᱨᱟᱝ ᱦᱚᱭ ᱠᱚᱭᱮ ᱠᱩᱞ ᱜᱚᱫ ᱠᱟᱫᱟ, ᱟᱨ ᱡᱟᱞᱟᱯᱩᱨᱤ ᱨᱮ ᱢᱟᱨᱟᱝ ᱚᱠᱚᱡ ᱵᱤᱨᱵᱟᱦ ᱦᱩᱭᱱᱟ, ᱚᱱᱟᱛᱮ ᱡᱟᱦᱟᱡᱽ ᱫᱚ ᱱᱮ ᱵᱟᱝ ᱨᱟᱹᱯᱩᱫᱚᱜ᱾ ᱧᱮᱞ ᱫᱟᱵᱚᱱ, ᱟᱵᱚᱣᱟᱜ ᱡᱤᱭᱚᱱ ᱨᱮᱦᱚᱸ ᱛᱤᱱᱨᱮ ᱟᱵᱚ ᱵᱚᱱ ᱧᱤᱨ ᱯᱷᱟᱨᱟᱠᱚᱜ ᱤᱥᱥᱚᱨ ᱠᱷᱚᱱ, ᱥᱮ ᱩᱱᱤᱭᱟᱜ ᱦᱩᱠᱩᱢ ᱠᱷᱚᱡ ᱵᱚᱱ ᱥᱟᱦᱟᱲᱚᱜ ᱥᱮ ᱵᱚᱱ ᱵᱮᱵᱟᱛᱟᱣ, ᱛᱚ ᱟᱵᱚ ᱛᱮᱜᱮ ᱚᱱᱟ ᱢᱩᱥᱠᱤᱞᱟᱜ ᱫᱚᱵᱚᱱ ᱟᱹᱜᱩ ᱡᱚᱝ ᱠᱟᱱᱟ ᱟᱵᱚᱣᱟᱜ ᱡᱤᱭᱚᱱ ᱨᱮ᱾ ᱱᱚᱰᱮ ᱵᱚᱱ ᱧᱮᱞᱮᱫ ᱠᱟᱱ, ᱡᱩᱫᱤ ᱡᱳᱱᱟ ᱱᱚᱰᱮ ᱱᱤᱱᱤᱵᱮ ᱛᱮ ᱢᱚᱸᱰᱷᱟ ᱞᱮᱱᱠᱷᱟᱱ ᱦᱩᱱᱟᱹᱝ ᱚᱱᱟ ᱵᱤᱨᱵᱟᱣ ᱫᱚ ᱩᱱᱤᱭᱟᱜ ᱡᱤᱭᱚᱱ ᱨᱮ ᱵᱟᱝ ᱦᱮᱡ ᱠᱚᱜᱼᱟ᱾ ᱧᱮᱞ ᱫᱟᱵᱚᱱ, ᱛᱚᱵᱮ ᱚᱱᱟ ᱨᱮᱭᱟᱜ ᱢᱚᱛᱞᱚᱵ ᱱᱚᱣᱟ ᱜᱮ ᱦᱩᱭᱩᱜ ᱠᱟᱱᱟ, ᱱᱚᱰᱮ ᱟᱵᱚ ᱤᱥᱚᱨᱟᱜ ᱦᱩᱠᱩᱢ ᱵᱚᱱ ᱵᱮᱵᱟᱛᱟᱣ ᱠᱷᱟᱡ, ᱟᱵᱚ ᱧᱤᱨ ᱯᱷᱟᱨᱟᱠᱚᱜ ᱵᱚᱱ ᱠᱷᱚᱡᱚᱜ ᱠᱷᱟᱡ, ᱛᱚᱵᱮ ᱫᱚ ᱟᱵᱚ ᱛᱮᱜᱮ ᱚᱱᱟ ᱢᱩᱥᱠᱤᱞᱟᱜ ᱫᱚ ᱟᱵᱚᱣᱟᱜ ᱡᱤᱭᱚᱱ ᱨᱮ ᱵᱚᱱ ᱟᱹᱜᱩ ᱡᱚᱝ ᱠᱟᱱᱟ᱾ ᱢᱮᱛᱟᱜ ᱢᱮ, ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱢᱩᱥᱠᱤᱞᱟᱜ ᱵᱤᱨᱵᱟᱣ ᱠᱚ, ᱚᱱᱟ ᱫᱚ ᱟᱵᱚᱣᱟᱜ ᱡᱤᱭᱚᱱ ᱨᱮ ᱦᱮᱡ ᱯᱟᱲᱟᱜᱼᱟ᱾ ᱛᱚᱵᱮ ᱟᱵᱚ ᱞᱟᱹᱜᱤᱫ ᱪᱮᱪᱮᱫᱟᱜ? ᱛᱚᱵᱮ ᱤᱥᱚᱨ ᱠᱷᱚᱱ ᱫᱚ ᱛᱤᱥ ᱦᱚᱸ ᱵᱟᱵᱚᱱ ᱧᱤᱨ ᱯᱷᱟᱨᱟᱠ ᱫᱟᱲᱮᱭᱟᱜᱼᱟ᱾ ᱮᱱᱛᱮ ᱥᱮᱨᱮᱧ ᱠᱚᱨᱮ ᱵᱚᱱ ᱧᱮᱞ ᱞᱮᱠᱷᱟᱡ ᱢᱮᱱᱮᱫ ᱠᱟᱱᱟ, ᱟᱢ ᱫᱚ ᱥᱟᱱᱟᱢ ᱡᱟᱭᱜᱟ ᱨᱮ ᱢᱮᱱᱟᱢᱟ᱾ ᱥᱮ ᱡᱳᱱᱟᱣᱟᱜ ᱠᱟᱹᱦᱱᱤ ᱨᱮᱵᱚᱱ ᱧᱮᱞ ᱞᱮᱠᱷᱟᱡ ᱞᱟᱦᱟ ᱥᱮᱫ ᱩᱱᱤ ᱢᱮᱱᱮᱫ ᱠᱟᱱᱟ, ᱡᱟᱞᱟᱯᱩᱨᱤ ᱨᱮᱭᱟᱜ ᱠᱷᱟᱹᱱᱫᱽᱨᱤ ᱨᱮᱦᱚᱸ ᱟᱢ ᱫᱚ ᱢᱮᱱᱟᱢᱟ, ᱪᱚᱴ ᱵᱩᱨᱩ ᱢᱩᱛᱱᱤ ᱨᱮᱦᱚᱸ ᱟᱢ ᱫᱚ ᱢᱮᱱᱟᱢᱟ, ᱟᱢ ᱠᱷᱚᱱ ᱫᱚ ᱚᱠᱟᱨᱤᱧ ᱫᱟᱹᱲ ᱠᱮᱭᱟ? ᱛᱚᱵᱮ ᱢᱟᱱᱚᱛᱟᱱ ᱠᱚ, ᱟᱵᱚ ᱞᱟᱹᱜᱤᱫ ᱫᱟᱹᱲ ᱨᱮᱭᱟᱜ ᱴᱷᱟᱹᱭ ᱜᱮ ᱵᱟᱹᱱᱩᱜᱼᱟ᱾ ᱮᱱᱛᱮ ᱥᱟᱱᱟᱢ ᱡᱟᱭᱜᱟ ᱨᱮ ᱤᱥᱚᱨ ᱫᱚ ᱢᱮᱱᱟᱭᱟ᱾ ᱤᱱᱟᱹ ᱢᱚᱛᱚ ᱫᱚ ᱵᱟᱝ, ᱤᱥᱚᱨ ᱫᱚ ᱧᱮᱧᱮᱞ ᱦᱚᱸᱭ ᱧᱮᱞ ᱠᱟᱱᱟ ᱥᱟᱱᱟᱢ ᱚᱠᱛᱮ᱾ ᱪᱟᱦᱮ ᱡᱟᱦᱟᱸ ᱛᱤᱱᱟᱹᱜ ᱧᱩᱛ ᱨᱮᱜᱮ ᱟᱢ ᱩᱠᱩ ᱠᱩᱢᱵᱽᱲᱩ ᱠᱟᱹᱢᱤ ᱢᱮ, ᱮᱱᱦᱚᱸ ᱤᱥᱚᱨ ᱴᱷᱮᱱ ᱫᱚ ᱪᱤᱠᱟ ᱜᱮᱭᱟ? ᱥᱚᱫᱚᱨ ᱥᱟᱢᱟᱝ ᱜᱮᱭᱟ᱾ ᱟᱫᱚ ᱡᱳᱱᱟᱣᱟᱜ ᱡᱤᱭᱚᱱ ᱠᱷᱚᱱ ᱱᱚᱜᱼᱚ ᱱᱚᱣᱟ ᱠᱚᱵᱚᱱ ᱪᱮᱫ ᱮᱫ ᱠᱟᱱ, ᱢᱮᱱᱮᱫ ᱠᱟᱱᱟᱭ, ᱥᱚᱥᱛᱚᱨ ᱨᱮᱵᱚᱱ ᱧᱟᱢ ᱞᱮᱠᱷᱟᱱ ᱟᱨᱦᱚᱸ ᱮᱴᱟᱜ ᱱᱟᱹᱵᱤ ᱠᱚᱠᱚ ᱛᱟᱦᱮᱸ ᱠᱟᱱᱟ ᱥᱮ ᱢᱮᱱᱟᱜ ᱠᱚᱣᱟ, ᱚᱠᱚᱭ ᱫᱚᱠᱚ ᱜᱚᱴᱟ ᱠᱮᱫ ᱤᱥᱚᱨᱟᱜ ᱠᱟᱛᱷᱟ ᱵᱟᱝ ᱟᱸᱡᱚᱢ ᱨᱮ ᱵᱤᱪᱠᱚᱢ ᱠᱚ ᱢᱮᱱ ᱠᱮᱫᱟ, "ᱯᱨᱚᱵᱷᱩ, ᱤᱧ ᱫᱚ ᱟᱞᱚᱢ ᱠᱩᱞᱤᱧᱟ, ᱮᱴᱟᱜ ᱠᱚ ᱠᱩᱞ ᱠᱚᱢᱮ", ᱱᱚᱣᱟ ᱠᱚ ᱢᱮᱱ ᱠᱮᱫᱟ᱾ ᱢᱮᱱᱠᱷᱟᱱ ᱡᱳᱱᱟ ᱫᱚ ᱚᱱᱟ ᱫᱚ ᱵᱟᱝ, ᱩᱱᱤ ᱫᱚ ᱥᱤᱫᱷᱟᱹ ᱛᱮᱜᱮ ᱩᱱᱤ ᱫᱚ ᱧᱤᱨ ᱯᱷᱟᱨᱟᱠ ᱮ ᱢᱮᱱ ᱠᱮᱫᱟ ᱩᱱᱤ ᱫᱚ᱾ ᱧᱮᱞ ᱫᱟᱵᱚᱱ, ᱱᱚᱰᱮ ᱵᱚᱱ ᱯᱟᱲᱦᱟᱣ ᱞᱮᱠᱷᱟᱡ ᱮᱠᱥᱚᱰᱟᱥ 4 ᱨᱮᱭᱟᱜ 13, ᱱᱚᱰᱮ ᱵᱚᱱ ᱧᱮᱞᱮ ᱠᱟᱱ, ᱱᱚᱰᱮ ᱢᱚᱥᱮ ᱵᱚᱱ ᱧᱮᱞᱮ ᱠᱟᱱ, ᱩᱱᱤ ᱫᱚ ᱪᱮᱫ ᱮ ᱢᱮᱱᱫᱟ ᱤᱥᱚᱨ ᱴᱷᱮᱱ? "ᱯᱨᱚᱵᱷᱩ, ᱤᱧ ᱫᱚ ᱟᱞᱚ, ᱮᱴᱟᱜ ᱠᱚ ᱠᱩᱞ ᱠᱚᱢᱮ ᱵᱟᱲᱮ᱾" ᱟᱨ ᱱᱚᱰᱮ ᱡᱳᱱᱟ ᱫᱚ ᱩᱱᱤ ᱫᱚ ᱵᱟᱝ, ᱩᱱᱤ ᱫᱚ ᱪᱮᱫ ᱦᱚᱸ ᱵᱟᱭ ᱢᱮᱱ ᱞᱮᱫᱟ, ᱤᱥᱚᱨ ᱥᱚᱸᱜᱮ ᱡᱟᱦᱟᱸ ᱚᱱᱠᱟ ᱥᱚᱢᱡᱷᱟᱣᱛᱟ ᱥᱮ ᱜᱟᱞᱢᱟᱨᱟᱣ ᱨᱮᱭᱟᱜ ᱜᱮ ᱵᱟᱭ ᱜᱚᱴᱟ ᱞᱮᱫᱟ᱾ ᱩᱱᱤ ᱫᱚ ᱤᱥᱚᱨ ᱦᱩᱠᱩᱢ ᱟᱸᱡᱚᱢ ᱠᱮᱫ, ᱩᱱᱤ ᱫᱚ ᱢᱚᱸᱰᱟᱭᱮᱱᱟ ᱦᱟᱱᱮ ᱛᱟᱨᱥᱮᱥ ᱛᱮ, ᱧᱤᱨ ᱯᱷᱟᱨᱟᱠᱚᱜ᱾ ᱟᱭᱢᱟ ᱡᱚᱠᱷᱮᱡ ᱟᱵᱚᱣᱟᱜ ᱡᱤᱭᱚᱱ ᱨᱮᱦᱚᱸ ᱚᱱᱠᱟ, ᱡᱩᱫᱤ ᱟᱵᱚ ᱴᱷᱮᱡ ᱦᱚᱸ ᱚᱱᱠᱟ ᱦᱩᱠᱩᱢ ᱦᱤᱡᱩᱜ ᱠᱷᱟᱡ ᱤᱥᱚᱨᱟᱜ, ᱟᱵᱚ ᱧᱤᱨ ᱯᱷᱟᱨᱟᱠᱚᱜ ᱵᱚᱱ ᱜᱚᱴᱟᱭᱟ᱾ ᱢᱮᱱᱠᱷᱟᱱ ᱚᱱᱠᱟ ᱫᱚ ᱵᱟᱝ ᱞᱮᱠ ᱠᱟᱱᱟ᱾ ᱮᱱᱛᱮ ᱱᱩᱭᱟᱜ ᱜᱷᱚᱴᱚᱱᱟ ᱠᱷᱚᱡ ᱵᱚᱱ ᱪᱮᱫ ᱮᱫ ᱠᱟᱱᱟ, ᱧᱤᱨ ᱯᱷᱟᱨᱟᱠᱚᱜ ᱠᱷᱟᱡ ᱪᱮᱫ ᱤᱥᱚᱨ ᱫᱚ ᱪᱮᱫ ᱥᱟᱵ ᱵᱚᱱᱟᱭ? ᱵᱟᱵᱚᱱ ᱫᱟᱹᱲ ᱫᱟᱲᱮᱭᱟᱜᱼᱟ ᱤᱥᱚᱨ ᱴᱷᱮᱡ ᱠᱷᱚᱱ ᱫᱚ᱾ ᱮᱱᱛᱮ ᱤᱥᱚᱨ ᱫᱚ ᱥᱟᱱᱟᱢ ᱴᱷᱮᱡ ᱨᱮ ᱢᱮᱱᱟᱭᱟ, ᱦᱮᱸ ᱥᱮ ᱵᱟᱝ? ᱟᱫᱚ ᱵᱚᱱ ᱧᱮᱞ ᱤᱫᱤ ᱠᱮᱭᱟ ᱞᱟᱦᱟ ᱥᱮᱫ ᱚᱱᱠᱟ ᱜᱮ᱾ ᱟᱨ ᱱᱩᱭ ᱡᱳᱱᱟ ᱱᱟᱹᱵᱤ ᱫᱚ ᱟᱹᱰᱤ ᱢᱩᱥᱠᱤᱞ ᱚᱵᱚᱥᱛᱷᱟ ᱥᱮ ᱥᱚᱢᱚᱭ ᱨᱮᱜᱮ ᱚᱱᱟ ᱱᱤᱱᱤᱵᱷᱮ ᱱᱟᱜᱽᱨᱟ ᱦᱚᱛᱮ ᱪᱤᱠᱟᱹᱜ ᱠᱟᱱᱟ, ᱠᱩᱞ ᱦᱚᱪᱚᱜ ᱠᱟᱱᱟ᱾ ᱵᱚᱛᱚᱨ ᱫᱚ ᱥᱟᱱᱟᱢ ᱦᱚᱲᱟᱜ ᱡᱤᱭᱚᱱ ᱨᱮ ᱢᱮᱱᱟᱜ ᱜᱮᱭᱟ, ᱮᱱᱛᱮ ᱢᱟᱱᱣᱟ ᱠᱟᱱᱟ ᱵᱚᱱ᱾ ᱟᱨ ᱛᱤᱱᱨᱮ ᱱᱤᱱᱤᱵᱷᱟ ᱱᱟᱜᱽᱨᱟᱦᱟ ᱨᱮᱱ ᱦᱚᱲ ᱠᱚᱣᱟᱜ ᱵᱟᱹᱲᱤᱡᱟᱜ, ᱩᱱᱠᱩᱣᱟᱜ ᱫᱩᱥᱴᱟᱹᱢᱤ ᱠᱟᱹᱢᱤ ᱤᱥᱚᱨᱮ ᱧᱮᱞ ᱠᱮᱫ ᱠᱷᱟᱱ, ᱤᱥᱚᱨ ᱫᱚᱭ ᱢᱮᱱ ᱠᱮᱫᱟ, "ᱵᱟᱝ, ᱱᱩᱠᱩ ᱴᱷᱮᱱ ᱫᱚ ᱢᱤᱫᱴᱮᱱ ᱥᱚᱢᱵᱟᱫ ᱦᱤᱡᱩᱜ ᱡᱟᱹᱨᱩᱲ ᱠᱟᱱᱟ, ᱡᱮᱢᱚᱱ ᱩᱱᱠᱩ ᱢᱚᱱᱮ ᱠᱚ ᱟᱹᱪᱩᱨ ᱫᱟᱲᱮᱭᱟᱜ ᱟᱨ ᱵᱟᱧᱪᱟᱣ ᱠᱚ ᱧᱟᱢ, ᱡᱮᱢᱚᱱ ᱥᱟᱹᱡᱟᱹᱭ ᱫᱚ ᱟᱞᱚ ᱯᱟᱲᱟᱣ ᱠᱚ᱾ ᱱᱚᱣᱟ ᱢᱮᱱ ᱛᱮᱜᱮ ᱤᱥᱥᱚᱨ ᱫᱚ ᱪᱮᱫ ᱪᱤᱠᱟ ᱠᱮᱫᱟ? ᱡᱚᱱᱟᱭ ᱵᱟᱪᱷᱟᱣ ᱠᱮᱫᱮᱭᱟ ᱟᱨ ᱱᱚᱣᱟ ᱠᱟᱛᱷᱟᱭ ᱢᱮᱛᱟ ᱫᱮᱭᱟ, "ᱫᱩ ᱥᱮᱱᱚᱜ ᱢᱮ ᱚᱸᱰᱮ ᱟᱨ ᱩᱱᱠᱩ ᱴᱷᱮᱱ ᱪᱤᱠᱟᱭ ᱢᱮ, ᱦᱚᱦᱚᱭ ᱢᱮ, ᱡᱮᱢᱚᱱ ᱠᱚ ᱠᱟᱥᱛᱟᱣ ᱟᱨ ᱠᱚ ᱵᱟᱧᱪᱟᱣ ᱫᱟᱲᱮᱭᱟᱜᱼᱟ", ᱦᱮᱸ ᱥᱮ ᱵᱟᱝ? ᱢᱮᱱᱠᱷᱟᱱ ᱡᱚᱱᱟ ᱫᱚᱭ ᱵᱟᱰᱟᱭ ᱠᱟᱱ ᱛᱟᱦᱮᱱᱟ, ᱱᱩᱠᱩ ᱦᱚᱲ ᱫᱚ ᱱᱩᱱᱟᱹᱜ ᱠᱚ ᱫᱩᱥᱴᱟᱹᱢᱤᱭᱟ ᱡᱮ ᱡᱟᱦᱟᱸᱭ ᱦᱚᱲ ᱚᱸᱰᱮ ᱪᱟᱞᱟᱜ, ᱩᱱᱠᱩ ᱫᱚᱠᱚ ᱪᱤᱠᱟᱹᱜ ᱟᱠᱚ? ᱜᱚᱡ ᱦᱚᱪᱚᱜ ᱠᱚ᱾ ᱟᱨ ᱚᱱᱟ ᱦᱚᱸ ᱵᱚᱛᱚᱨ ᱛᱟᱦᱮᱸ ᱠᱟᱱ ᱛᱟᱭᱟ᱾ ᱟᱨ ᱵᱟᱰᱟᱭᱮᱫ ᱠᱟᱱᱟ, ᱡᱩᱫᱤ ᱤᱛᱤᱦᱟᱥ ᱵᱚᱱ ᱯᱟᱲᱦᱟᱣᱮᱫ ᱠᱟᱱ ᱠᱷᱟᱡ, ᱱᱚᱰᱮ ᱚᱱᱠᱟᱱᱟᱜ ᱚᱠᱛᱮ ᱜᱮ ᱛᱟᱦᱮᱸ ᱠᱟᱱᱟ᱾ ᱢᱮᱱᱮᱫ ᱠᱟᱱᱟᱭ 800 BC ᱚᱠᱛᱮ ᱨᱮᱭᱟᱜ ᱜᱷᱚᱴᱚᱱᱟ ᱠᱟᱱᱟ ᱱᱚᱣᱟ ᱫᱚ᱾ ᱟᱨ ᱚᱸᱰᱮ ᱫᱚ ᱱᱚᱣᱟ ᱫᱚᱥᱟ ᱫᱚ ᱟᱹᱰᱤ ᱵᱟᱹᱲᱤᱡ ᱜᱮ ᱛᱟᱦᱮᱸ ᱠᱟᱱᱟ᱾ ᱟᱥᱩᱨ ᱨᱮᱱ ᱠᱚ ᱛᱟᱦᱮᱸ ᱠᱟᱱᱟ, ᱩᱱᱠᱩᱣᱟᱜ ᱫᱚᱥᱟ ᱟᱹᱰᱤ ᱵᱟᱹᱲᱤᱡ ᱛᱟᱦᱮᱸ ᱠᱟᱱᱟ, ᱟᱹᱰᱤ ᱠᱩᱨᱩᱢᱩᱴᱩ ᱦᱚᱲ ᱠᱚ ᱛᱟᱦᱮᱸ ᱠᱟᱱᱟ, ᱞᱟᱹᱲᱦᱟᱹᱭ ᱟᱨ ᱞᱟᱹᱲᱦᱟᱹᱭ, ᱜᱚᱡ ᱜᱚᱯᱚᱡ, ᱱᱚᱣᱟ ᱠᱚ ᱛᱟᱦᱮᱸ ᱠᱟᱱᱟ᱾ ᱢᱮᱱᱠᱷᱟᱱ ᱢᱮᱱᱮᱫ ᱠᱟᱱᱟ ᱚᱸᱰᱮ, ᱤᱱᱟᱹ ᱛᱟᱭᱚᱢ ᱵᱚᱱ ᱧᱮᱞᱮᱫ ᱠᱷᱟᱡ 75 ᱵᱚᱪᱷᱚᱨ ᱛᱟᱭᱚᱢ, ᱛᱤᱱᱨᱮ ᱥᱮᱱᱟᱪᱟᱨᱤᱵ ᱦᱤᱡᱩᱜ ᱠᱟᱱ, ᱚᱸᱰᱮ ᱡᱮᱦᱩᱫᱟᱭ ᱟᱠᱨᱚᱢᱚᱱᱮᱫ ᱠᱟᱱ, ᱦᱮᱸ, ᱤᱱᱟᱹ ᱠᱟᱛᱮ ᱵᱚᱱ ᱧᱮᱞᱮᱫ ᱠᱟᱱ ᱱᱚᱣᱟ ᱤᱥᱨᱟᱭᱮᱞ ᱟᱨ ᱥᱟᱢᱟᱨᱤᱭᱟ, ᱱᱚᱣᱟ ᱫᱚ ᱪᱤᱠᱟᱹᱣ ᱠᱟᱱᱟ? ᱧᱩᱨᱦᱟᱹ ᱴᱷᱤᱠ ᱠᱟᱱ ᱛᱟᱦᱮᱸ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱ ᱦᱮᱡᱮᱠᱤᱭᱟ ᱨᱟᱡᱟ ᱫᱚᱭ ᱦᱤᱡᱩᱜ ᱠᱟᱱ, ᱩᱱᱤ ᱦᱚᱸ ᱟᱥᱩᱨ ᱨᱮᱱ ᱠᱚ ᱥᱟᱶᱛᱮ ᱟᱭᱟᱜ ᱜᱟᱸᱴ ᱨᱮ ᱢᱤᱞᱟᱹᱣᱮᱫ ᱠᱟᱱ, ᱥᱟᱴ ᱜᱟᱸᱴᱚᱜ ᱠᱟᱱᱟᱭ, ᱡᱚᱲᱟᱜ ᱠᱟᱱᱟᱭ, ᱡᱮᱢᱚᱱᱮ ᱞᱟᱹᱲᱦᱟᱹᱭ ᱠᱚᱨᱮ ᱡᱤᱛᱟᱹᱜ᱾ ᱟᱫᱚ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱠᱚ ᱚᱠᱛᱮ ᱛᱟᱦᱮᱸ ᱠᱟᱱᱟ᱾ ᱟᱨ ᱤᱱᱟᱹ ᱛᱟᱭᱚᱢ ᱱᱩᱭ ᱡᱚᱱᱟ ᱫᱚᱭ ᱪᱟᱞᱟᱜ ᱠᱟᱱᱟ ᱚᱱᱟ ᱱᱟᱜᱽᱨᱟᱦᱟ ᱨᱮ᱾ ᱚᱱᱮ ᱵᱚᱱ ᱧᱮᱞᱮᱫ ᱠᱟᱱ, ᱩᱱᱤ ᱫᱚᱭ ᱵᱚᱛᱚᱨ ᱞᱟᱦᱟᱣ ᱠᱟᱱ ᱛᱟᱦᱮᱸᱱ, ᱪᱟᱞᱟᱣ ᱫᱚ ᱵᱟᱭ ᱪᱟᱞᱟᱣ ᱠᱟᱱᱟ, ᱵᱚᱛᱚᱨ ᱞᱟᱦᱟᱣ ᱠᱟᱱ ᱛᱟᱦᱮᱸᱱ, ᱧᱤᱨ ᱯᱷᱟᱨᱟᱠ ᱠᱟᱱ ᱛᱟᱦᱮᱸᱱ᱾ ᱢᱮᱱᱠᱷᱟᱱ ᱱᱚᱰᱮ ᱵᱚᱱ ᱧᱮᱞ ᱞᱮᱠᱷᱟᱱ ᱤᱥᱥᱚᱨᱟᱜ ᱥᱟᱱᱟ ᱫᱚ ᱢᱤᱢᱤᱫ ᱦᱚᱲ ᱪᱤᱠᱟ ᱠᱚ ᱵᱟᱧᱪᱟᱣ ᱠᱚ ᱨᱮᱭᱟᱜ ᱠᱟᱱ ᱛᱟᱭᱟ᱾ ᱡᱟᱦᱟᱸ ᱨᱮᱜᱮ ᱵᱟᱹᱲᱤᱡ ᱮ ᱧᱮᱞᱮᱫ ᱠᱟᱱ ᱤᱥᱥᱚᱨ, ᱩᱱᱤ ᱫᱚᱭ ᱠᱷᱚᱡᱚᱜ ᱠᱟᱱᱟ ᱡᱮᱢᱚᱱ ᱩᱱᱠᱩ ᱫᱚ ᱢᱚᱱᱮ ᱠᱚ ᱟᱹᱪᱩᱨ ᱟᱨ ᱠᱚ ᱵᱟᱧᱪᱟᱜ᱾ ᱚᱱᱟ ᱤᱭᱟᱹᱛᱮ ᱤᱥᱥᱚᱨ ᱫᱚ ᱱᱚᱰᱮ ᱡᱚᱱᱟᱭ ᱠᱩᱞᱤ ᱠᱟᱱᱟ᱾ ᱟᱨ ᱵᱚᱱ ᱧᱮᱞᱮᱫ ᱠᱟᱱ ᱡᱚᱱᱟ ᱫᱚ ᱚᱸᱰᱮ ᱫᱚ ᱵᱟᱭ ᱪᱟᱞᱟᱜ ᱠᱟᱱᱟ, ᱧᱤᱨ ᱯᱷᱟᱨᱟᱠᱚᱜ ᱠᱟᱱᱟ᱾ ᱟᱨ ᱚᱱᱟ ᱨᱮᱭᱟᱜ ᱠᱩᱲᱟᱹᱭ ᱵᱚᱱ ᱧᱮᱞᱮᱫ ᱠᱟᱱ ᱡᱟᱞᱟᱯᱩᱨᱤ ᱨᱮᱫᱚ ᱪᱤᱠᱟᱹᱜ ᱠᱟᱱᱟ? ᱟᱹᱰᱤ ᱢᱟᱨᱟᱝ ᱵᱤᱨᱵᱟᱦ ᱦᱤᱡᱩᱜ ᱠᱟᱱᱟ᱾ ᱤᱱᱟᱹ ᱢᱚᱛᱚ ᱫᱚ ᱵᱟᱝ, ᱵᱤᱨᱵᱟᱦ ᱦᱤᱡᱩᱜ ᱠᱟᱱ ᱠᱷᱟᱱ ᱛᱟᱭᱚᱢ ᱛᱮ ᱛᱤᱱᱟᱹᱜ ᱠᱚ ᱛᱟᱦᱮᱸ ᱠᱟᱱ ᱡᱟᱞᱟᱯᱩᱨᱤ ᱚᱱᱟ ᱞᱟᱹᱣᱠᱟᱹ ᱨᱮ, ᱩᱱᱠᱩ ᱫᱚᱠᱚ ᱪᱤᱠᱟᱹᱜ ᱠᱟᱱᱟ? ᱵᱚᱛᱚᱨ ᱱᱟᱠᱚ, ᱦᱮᱸ ᱥᱮ ᱵᱟᱝ? ᱟᱨ ᱠᱚ ᱢᱮᱱᱮᱫ ᱠᱟᱱᱟ, ᱪᱮᱫᱟᱜ ᱱᱚᱣᱟ ᱠᱚᱫᱚ ᱦᱩᱭᱩᱜ ᱠᱟᱱᱟ? ᱟᱠᱚ ᱟᱠᱚᱨᱮᱱ ᱤᱥᱥᱚᱨ ᱴᱷᱮᱱ ᱠᱚ ᱠᱚᱭ ᱡᱚᱝ ᱠᱟᱱᱟ, ᱦᱮᱸ ᱥᱮ ᱵᱟᱝ? ᱯᱟᱥᱮᱡ ᱨᱮ ᱡᱟᱦᱟᱸᱭ ᱨᱮᱱ ᱤᱥᱥᱚᱨᱮ ᱟᱸᱡᱚᱢ ᱠᱮᱫ ᱟᱨ ᱱᱚᱣᱟ ᱵᱤᱨᱵᱟᱦ ᱛᱷᱤᱨ ᱜᱚᱫ ᱮᱱ, ᱢᱮᱱᱠᱷᱟᱱ ᱱᱚᱰᱮ ᱫᱚ ᱡᱚᱱᱟ ᱠᱚ ᱧᱟᱢᱮ ᱠᱟᱱᱟ ᱚᱸᱰᱮ, ᱜᱩᱞᱤ ᱵᱟᱴ ᱠᱟᱛᱮ ᱩᱱᱤ ᱨᱮ ᱯᱟᱲᱟᱜ ᱠᱟᱱᱟ ᱜᱩᱞᱤ ᱵᱟᱴ ᱫᱚ, ᱟᱨ ᱩᱱᱤ ᱥᱟᱶ ᱠᱚ ᱜᱟᱞᱢᱟᱨᱟᱜ ᱠᱟᱱᱟ᱾ ᱟᱨ ᱧᱮᱞᱮ ᱠᱟᱱ ᱠᱚ ᱡᱚᱱᱟ ᱢᱟ ᱚᱠᱟᱨᱮ ᱢᱮᱱᱟᱭᱟ, ᱩᱱᱤ ᱢᱟ ᱞᱟᱛᱟᱨ ᱨᱮ ᱢᱮᱱᱟᱭ, ᱜᱤᱛᱤᱡ ᱠᱟᱱᱟᱭ ᱜᱟᱞᱟ ᱥᱟᱝ᱾ ᱟᱫᱚ ᱠᱚ ᱢᱮᱱᱮᱫ ᱠᱟᱱᱟ ᱱᱚᱰᱮ, ᱩᱱᱤ ᱫᱚᱭ ᱢᱮᱛᱟᱫ ᱠᱚᱣᱟ, "ᱤᱧ ᱫᱚ ᱤᱵᱨᱤ ᱦᱚᱲ ᱠᱟᱹᱱᱟᱹᱧ, ᱯᱨᱚᱵᱷᱩ ᱥᱮᱨᱢᱟ ᱨᱮᱱ ᱤᱥᱥᱚᱨᱤᱧ ᱵᱚᱛᱚᱨᱟᱭ ᱠᱟᱱᱟ, ᱚᱱᱮ ᱩᱱᱤ ᱡᱟᱞᱟᱯᱩᱨᱤ ᱟᱨ ᱨᱚᱦᱚᱲ ᱚᱛ ᱮ ᱵᱮᱱᱟᱣ ᱟᱠᱟᱫ᱾" ᱠᱷᱟᱱ ᱜᱮ ᱩᱱᱠᱩ ᱦᱚᱲ ᱫᱚ ᱵᱮᱵᱟᱹᱲᱤᱡ ᱠᱚ ᱵᱚᱛᱚᱨᱮᱱᱟ ᱟᱨ ᱠᱚ ᱢᱮᱛᱟ ᱫᱮᱭᱟ, "ᱱᱚᱣᱟ ᱫᱚ ᱪᱮᱫ ᱮᱢ ᱪᱤᱠᱟᱹ ᱟᱠᱟᱫᱟ?" ᱮᱱᱛᱮ ᱩᱱᱠᱩ ᱦᱚᱲ ᱫᱚᱠᱚ ᱵᱟᱰᱟᱭ ᱠᱮᱫᱟ ᱩᱱᱤ ᱫᱚ ᱯᱨᱚᱵᱷᱩ ᱥᱟᱢᱟᱝ ᱠᱷᱚᱱᱮ ᱪᱤᱠᱟ ᱡᱚᱝ ᱠᱟᱱᱟ, ᱫᱟᱹᱲ ᱡᱚᱝ ᱠᱟᱱᱟ ᱢᱮᱱᱛᱮ᱾ ᱮᱱᱛᱮ ᱞᱟᱹᱭ ᱟᱠᱟᱫ ᱠᱚ ᱛᱟᱦᱮᱸ ᱠᱟᱱᱟ᱾ ᱧᱮᱞ ᱫᱟᱵᱚᱱ, ᱡᱤᱣᱮᱫ ᱤᱥᱚᱨ ᱠᱷᱚᱱ ᱪᱮᱫ ᱵᱚᱱ ᱫᱟᱹᱲ ᱫᱟᱲᱮ ᱠᱮᱭᱟ? ᱛᱤᱥ ᱦᱚᱸ ᱵᱟᱝ, ᱵᱟᱵᱚᱱ ᱫᱟᱹᱲ ᱫᱟᱲᱮᱭᱟᱜᱼᱟ ᱟᱵᱚ ᱫᱚ᱾ ᱠᱷᱟᱱ ᱜᱮ ᱩᱱᱠᱩ ᱫᱚᱠᱚ ᱢᱮᱛᱟ ᱫᱮᱭᱟ, "ᱪᱮᱫ ᱞᱮ ᱪᱮᱠᱟ ᱢᱮᱭᱟ ᱡᱟᱞᱟᱯᱩᱨᱤ ᱛᱷᱤᱨᱚᱜ ᱞᱟᱹᱜᱤᱫ ᱫᱚ?" ᱮᱱᱛᱮ ᱡᱟᱞᱟᱯᱩᱨᱤ ᱫᱚ ᱟᱨ ᱛᱮᱫ ᱠᱩᱴᱞᱟᱹ ᱠᱩᱴᱞᱤ ᱤᱫᱤᱜ ᱠᱟᱱ ᱛᱟᱦᱮᱸ ᱠᱟᱱᱟ᱾ ᱩᱱᱤ ᱫᱚᱭ ᱢᱮᱛᱟᱫ ᱠᱚᱣᱟ, "ᱢᱟ ᱪᱮᱛᱟᱱ ᱛᱮ ᱛᱩᱞ ᱨᱟᱠᱟᱵ ᱤᱫᱤᱧ ᱯᱮ ᱟᱨ ᱡᱟᱞᱟᱯᱩᱨᱤ ᱨᱮ ᱪᱤᱠᱟᱹᱜ ᱠᱟᱹᱧ ᱯᱮ, ᱠᱷᱟᱫᱽᱞᱮ ᱜᱚᱡ ᱠᱟᱹᱧ ᱯᱮ᱾" ᱦᱚᱸᱜᱼᱚ ᱱᱚᱝᱠᱟᱱᱟᱜ ᱮ ᱢᱮᱛᱟᱫ ᱠᱚᱣᱟ᱾ ᱮᱱᱛᱮ ᱩᱱᱤ ᱵᱟᱲᱟᱭ ᱠᱟᱱ ᱛᱟᱦᱮᱸ, ᱩᱱᱤ ᱠᱟᱨᱚᱱ ᱛᱮᱜᱮ ᱪᱮᱫ ᱠᱟᱱᱟ, ᱱᱚᱣᱟ ᱡᱟᱞᱟᱯᱩᱨᱤ ᱫᱚ ᱤᱠᱟᱹᱡ ᱥᱚᱠᱚᱡᱚᱜ ᱠᱟᱱᱟ ᱟᱨ ᱱᱚᱣᱟ ᱡᱟᱦᱟᱡᱽ ᱦᱚᱸ ᱪᱤᱠᱟᱹᱜ ᱠᱟᱱᱟ, ᱩᱱᱩᱢᱚᱜ ᱞᱟᱹᱜᱤᱫᱚᱜ ᱠᱟᱱᱟ᱾ ᱟᱨ ᱚᱱᱟᱛᱮ ᱢᱮᱱᱮᱫ ᱠᱟᱱᱟ, "ᱢᱟ ᱪᱤᱠᱟᱹ, ᱤᱧ ᱛᱩᱞ ᱨᱟᱠᱟᱵᱤᱧ ᱯᱮ ᱟᱨ ᱪᱤᱠᱟᱹ ᱠᱟᱹᱧ ᱯᱮ, ᱚᱱᱟ ᱡᱟᱞᱟᱯᱩᱨᱤ ᱨᱮ ᱠᱷᱟᱫᱽᱞᱮ ᱜᱚᱫ ᱠᱟᱹᱧ ᱯᱮ᱾" ᱤᱱᱟᱹ ᱠᱟᱛᱮ ᱪᱮᱫ ᱢᱮᱱᱫᱟ? ᱞᱟᱦᱟ ᱥᱮᱫ ᱢᱮᱱᱮᱫ ᱠᱟᱱᱟ, ᱱᱚᱰᱮ ᱢᱮᱱᱫᱟ 13 ᱨᱮ, ᱮᱱ ᱨᱮᱦᱚᱸ ᱩᱱᱠᱩ ᱦᱚᱲ ᱫᱚ ᱫᱟᱲᱮ ᱞᱟᱜᱟᱣ ᱠᱟᱛᱮ ᱡᱟᱦᱟᱡᱽ ᱰᱟᱹᱰᱩ ᱛᱮᱠᱚ ᱜᱷᱟᱱᱴᱟ ᱤᱫᱤᱭᱮᱫ ᱛᱟᱦᱮᱸ ᱠᱟᱱᱟ, ᱜᱷᱩᱴᱩ ᱨᱮ ᱡᱟᱦᱟᱡᱽ ᱤᱫᱤ ᱨᱩᱣᱟᱹᱲ ᱞᱟᱹᱜᱤᱫ, ᱢᱮᱱᱠᱷᱟᱱ ᱵᱟᱠᱚ ᱫᱟᱲᱮᱭᱟᱫᱟ᱾ ᱮᱱᱛᱮ ᱡᱟᱞᱟᱯᱩᱨᱤ ᱫᱚ ᱩᱱᱠᱩ ᱩᱯᱚᱨ ᱛᱮ ᱟᱨᱜᱮ ᱠᱩᱴᱞᱟᱹ ᱠᱩᱴᱞᱤ ᱤᱫᱤᱜ ᱠᱟᱱ ᱛᱟᱦᱮᱸ ᱠᱟᱱᱟ᱾ ᱚᱱᱟ ᱤᱭᱟᱹᱛᱮ ᱩᱱᱠᱩ ᱫᱚ ᱯᱨᱚᱵᱷᱩ ᱠᱚ ᱨᱟᱜ ᱟᱫᱮᱭᱟ, ᱱᱮᱦᱚᱨ ᱟᱫᱮᱭᱟᱠᱚ, "ᱮ ᱯᱨᱚᱵᱷᱩ, ᱟᱞᱚ ᱵᱟᱲᱮ ᱞᱮ ᱱᱚᱥᱴᱚᱜ ᱢᱟ ᱱᱩᱭ ᱦᱚᱲᱟᱜ ᱡᱤᱣᱤ ᱠᱷᱟᱹᱛᱤᱨ ᱛᱮᱫᱚ, ᱟᱨ ᱱᱤᱨᱫᱳᱥ ᱢᱟᱭᱟᱢ ᱟᱞᱮ ᱨᱮᱫᱚ ᱟᱞᱚ ᱯᱟᱲᱟᱣ ᱦᱚᱪᱚᱭ ᱢᱟ᱾ ᱮᱱᱛᱮ ᱟᱢ ᱜᱮ, ᱮ ᱯᱨᱚᱵᱷᱩ, ᱟᱢᱟᱜ ᱠᱩᱥᱤ ᱞᱮᱠᱟᱢ ᱠᱟᱹᱢᱤ ᱟᱠᱟᱫᱟ᱾" ᱠᱷᱟᱱ ᱜᱮ ᱩᱱᱠᱩ ᱫᱚ ᱡᱚᱱᱟ ᱠᱩᱴᱩᱝ ᱨᱟᱠᱟᱵ ᱤᱫᱤ ᱠᱟᱛᱮ ᱡᱟᱞᱟᱯᱩᱨᱤ ᱨᱮᱠᱚ ᱪᱤᱠᱟᱹ ᱠᱮᱫᱮᱭᱟ, ᱪᱟᱯᱟᱫ ᱠᱷᱟᱫᱽᱞᱮ ᱠᱟᱫᱮᱭᱟ᱾ ᱟᱨ ᱡᱟᱞᱟᱯᱩᱨᱤ ᱫᱚ ᱤᱠᱟᱹᱡ ᱥᱚᱠᱚᱡᱚᱜ ᱠᱷᱚᱱ ᱪᱤᱠᱟᱹᱭᱮᱱᱟ, ᱛᱷᱤᱨ ᱮᱱᱟ᱾ ᱟᱨ ᱩᱱᱠᱩ ᱦᱚᱲ ᱫᱚ ᱯᱨᱚᱵᱷᱩ ᱵᱮᱵᱟᱹᱲᱤᱡ ᱠᱚ ᱵᱚᱛᱚᱨ ᱟᱫᱮᱭᱟ ᱟᱨ ᱯᱨᱚᱵᱷᱩ ᱧᱩᱛᱩᱢ ᱛᱮ ᱢᱤᱫᱴᱮᱱ ᱫᱟᱲᱮ ᱠᱚ ᱥᱟᱢᱟᱝ ᱠᱮᱫᱮᱭᱟ ᱟᱨ ᱠᱚ ᱢᱟᱱᱟᱱ ᱠᱮᱫᱟ᱾ ᱧᱮᱞ ᱫᱟᱵᱚᱱ ᱱᱚᱰᱮ ᱡᱚᱱᱟᱣᱟᱜ ᱡᱤᱭᱚᱱ ᱠᱚ ᱟᱹᱰᱤ ᱢᱟᱨᱟᱝ ᱥᱮᱪᱮᱫ᱾ ᱯᱟᱹᱦᱤᱞ ᱠᱟᱭᱛᱮ ᱦᱩᱠᱩᱢ ᱵᱟᱛᱟᱣ ᱫᱚ ᱟᱹᱰᱤ ᱡᱟᱹᱨᱩᱲ ᱜᱮᱭᱟ᱾ ᱦᱩᱠᱩᱢ ᱵᱟᱛᱟᱣ ᱫᱚ ᱟᱹᱰᱤ ᱜᱮ ᱡᱟᱹᱨᱩᱲ ᱛᱟᱵᱚᱱᱟ᱾ ᱮᱱᱛᱮ ᱦᱩᱠᱩᱢ ᱵᱮᱵᱟᱛᱟᱣ ᱛᱮᱜᱮ ᱱᱚᱣᱟ ᱫᱷᱟᱹᱨᱛᱤ ᱨᱮ ᱠᱟᱹᱭ ᱦᱚᱸ ᱵᱚᱞᱚ ᱟᱠᱟᱱᱟ᱾ ᱟᱨ ᱠᱟᱹᱭ ᱨᱮᱭᱟᱜ ᱠᱩᱲᱟᱹᱭ ᱪᱮᱫ ᱠᱟᱱᱟ? ᱜᱩᱡᱩᱜ ᱠᱟᱱᱟ᱾ ᱚᱱᱟᱛᱮ ᱱᱤᱛ ᱦᱚᱸ ᱟᱵᱚᱨᱮ ᱱᱚᱝᱠᱟᱱᱟᱜ ᱢᱮᱱᱟᱜᱼᱟ ᱡᱮ ᱦᱩᱠᱩᱢ ᱵᱟᱛᱟᱣ᱾ ᱟᱨ ᱡᱚᱱᱟ ᱱᱚᱰᱮ ᱦᱩᱠᱩᱢ ᱵᱮᱵᱟᱛᱟᱣ ᱛᱮ ᱚᱱᱮ ᱢᱩᱥᱠᱤᱞ ᱟᱹᱜᱩ ᱵᱚᱱᱟ᱾ ᱦᱩᱭ ᱫᱟᱲᱮᱭᱟᱜᱼᱟ ᱟᱵᱚ ᱦᱚᱸ ᱛᱮᱦᱮᱧ ᱤᱥᱚᱨ ᱠᱷᱚᱱ ᱧᱤᱨ ᱯᱷᱟᱨᱟᱠᱚᱜ ᱠᱷᱟᱡ ᱢᱩᱥᱠᱤᱞ ᱦᱮᱡ ᱵᱚᱱᱟ᱾ ᱚᱸᱰᱮ ᱢᱟᱱᱚᱛᱟᱱ ᱠᱚ ᱠᱩᱨᱩᱢᱩᱴᱩᱭ ᱢᱟᱵᱚᱱ, ᱡᱟᱣᱜᱮ ᱤᱥᱚᱨ ᱠᱷᱚᱱ ᱥᱟᱦᱟᱨ ᱫᱚ ᱟᱞᱚᱵᱚᱱ ᱠᱩᱨᱩᱢᱩᱴᱩᱭ᱾ ᱵᱤᱪᱠᱚᱢ ᱤᱥᱚᱨ ᱴᱷᱮᱱ ᱵᱚᱱ ᱦᱤᱡᱩᱜ, ᱩᱱᱤᱭᱟᱜ ᱫᱚ ᱵᱮᱵᱟᱛᱟᱣ ᱫᱚ ᱟᱞᱚᱵᱚᱱ ᱠᱩᱨᱩᱢᱩᱴᱩᱭ, ᱵᱤᱪᱠᱚᱢ ᱡᱟᱣ ᱜᱮᱵᱚᱱ ᱵᱟᱛᱟᱣᱟ, ᱦᱮᱸ ᱥᱮ ᱵᱟᱝ? ᱟᱨ ᱚᱱᱠᱟ ᱞᱮᱠᱟᱛᱮ ᱟᱵᱚᱣᱟᱜ ᱡᱤᱭᱚᱱ ᱨᱮᱫᱚ ᱪᱮᱫ ᱦᱩᱭᱩᱜᱼᱟ? ᱵᱷᱟᱹᱞᱟᱹᱭ ᱟᱨ ᱵᱷᱟᱜᱮ ᱦᱩᱭᱩᱜᱼᱟ᱾ ᱤᱥᱚᱨᱮ ᱨᱩᱠᱷᱤᱭᱟᱹ ᱵᱚᱱᱟ, ᱵᱟᱧᱪᱟᱣ ᱵᱚᱱᱟ᱾ ᱡᱟᱦᱟᱸ ᱛᱤᱱᱟᱹᱜ ᱢᱩᱥᱠᱤᱞ ᱥᱚᱢᱚᱭ ᱨᱮᱵᱚᱱ ᱡᱤᱣᱮᱫᱚᱜ ᱠᱟᱱ ᱨᱮᱦᱚᱸ, ᱮᱱᱦᱚᱸ ᱤᱥᱚᱨ ᱪᱤᱠᱟ ᱵᱚᱱᱟ? ᱟᱵᱚ ᱫᱚ ᱨᱩᱠᱷᱤᱭᱟᱹ ᱵᱚᱱᱟᱭ᱾ ᱵᱤᱥᱮᱥ ᱠᱟᱛᱮ ᱱᱚᱜᱼᱚᱭ ᱱᱚᱣᱟ ᱚᱠᱛᱮ ᱚᱱᱮ ᱵᱚᱱ ᱵᱚᱛᱚᱨ ᱟᱠᱟᱱ ᱥᱟᱱᱟᱢ ᱠᱚᱜᱮ ᱱᱚᱣᱟ ᱢᱟᱦᱟᱢᱟᱨᱤ ᱥᱮ ᱠᱳᱨᱳᱱᱟ ᱨᱩᱣᱟᱹ ᱠᱚᱛᱮ, ᱢᱮᱱᱠᱷᱟᱱ ᱤᱥᱚᱨ ᱫᱚ ᱱᱤᱛ ᱦᱚᱸ ᱢᱮᱱᱟᱭ ᱜᱮᱭᱟ᱾ ᱦᱤᱡᱩᱜ ᱟᱵᱚ ᱩᱱᱤ ᱨᱮᱵᱚᱱ ᱵᱷᱚᱨᱥᱟᱜ, ᱴᱮᱦᱟᱸᱰᱚᱜ, ᱟᱞᱚᱵᱚᱱ ᱧᱤᱨ ᱯᱷᱟᱨᱟᱠᱚᱜ ᱩᱱᱤ ᱠᱷᱚᱱ᱾ ᱩᱱᱤ ᱜᱮ ᱪᱤᱠᱟ ᱵᱚᱱᱟ, ᱨᱩᱠᱷᱤᱭᱟᱹ ᱵᱚᱱᱟ᱾ ᱡᱮᱞᱮᱠᱟ ᱡᱳᱱᱟᱣᱟᱜ ᱡᱤᱭᱚᱱ ᱧᱤᱨ ᱯᱷᱟᱨᱟᱠᱚᱜ ᱠᱟᱱ ᱨᱮᱦᱚᱸ ᱤᱥᱥᱚᱨ ᱫᱚ ᱪᱤᱠᱟ ᱠᱮᱫᱮᱭᱟ? ᱩᱱᱤ ᱟᱹᱜᱩ ᱨᱩᱣᱟᱹᱲ ᱮᱫᱮ ᱠᱟᱱᱟᱭ, ᱦᱮᱸ ᱥᱮ ᱵᱟᱝ? ᱟᱹᱜᱩ ᱨᱩᱣᱟᱹᱲ ᱮᱫᱮ ᱠᱟᱱᱟᱭ, ᱟᱭᱟᱜ ᱠᱟᱹᱢᱤ ᱩᱱᱤ ᱦᱚᱛᱮ ᱛᱮ ᱯᱩᱨᱟᱹᱣ ᱦᱚᱪᱚᱭᱮᱫ ᱠᱟᱱᱟ᱾ ᱟᱨ ᱛᱮᱦᱮᱧ ᱵᱚᱱ ᱢᱮᱱ ᱞᱮᱠᱷᱟᱡ ᱟᱵᱚ ᱦᱚᱸ ᱤᱥᱥᱚᱨ ᱫᱚ ᱟᱵᱚ ᱟᱭᱟᱜ ᱠᱟᱹᱢᱤ ᱞᱟᱹᱜᱤᱫ ᱮ ᱫᱚᱦᱚ ᱟᱠᱟᱫ ᱵᱚᱱᱟ᱾ ᱡᱤᱣᱮᱫ ᱢᱮᱱᱟᱜ ᱵᱚᱱ ᱠᱷᱟᱡ ᱢᱤᱫᱴᱮᱱ ᱵᱤᱥᱮᱥ ᱠᱟᱹᱢᱤ ᱞᱟᱹᱜᱤᱫ ᱢᱮᱱᱟᱜ ᱵᱚᱱᱟ, ᱩᱱᱤᱭᱟᱜ ᱜᱚᱦᱟ ᱮᱢ ᱞᱟᱹᱜᱤᱫ ᱡᱤᱣᱮᱫ ᱢᱮᱱᱟᱜ ᱵᱚᱱᱟ᱾ ᱪᱮᱫ ᱞᱮᱠᱟ ᱢᱮᱱᱟᱜ ᱵᱚᱱᱟ? ᱤᱥᱥᱚᱨ ᱫᱟᱭᱟ ᱢᱮᱱᱟᱜᱼᱟ ᱟᱵᱚᱣᱟᱜ ᱡᱤᱭᱚᱱ ᱨᱮ᱾ ᱵᱷᱟᱞᱮ ᱟᱵᱚᱣᱟᱜ ᱡᱤᱭᱚᱱ ᱨᱮ ᱢᱩᱥᱠᱤᱞ ᱠᱚ ᱦᱮᱡ ᱯᱟᱲᱟᱜ, ᱟᱭᱢᱟ ᱞᱮᱠᱟᱱᱟᱜ ᱵᱤᱨᱵᱟᱣ ᱠᱚ ᱦᱩᱭ ᱯᱟᱲᱟᱜ, ᱮᱱᱦᱚᱸ ᱤᱥᱥᱚᱨ ᱫᱚ ᱟᱵᱚ ᱥᱟᱶᱛᱮ ᱢᱮᱱᱟᱭᱟ᱾ ᱟᱨ ᱟᱵᱚ ᱪᱤᱠᱟ ᱵᱚᱱᱟᱭ? ᱨᱩᱠᱷᱤᱭᱟᱹ ᱵᱚᱱᱟᱭ, ᱡᱮᱢᱚᱱ ᱩᱱᱤᱭᱟᱜ ᱠᱟᱹᱢᱤ ᱟᱵᱚᱣᱟᱜ ᱡᱤᱭᱚᱱ ᱨᱮ ᱯᱩᱨᱟᱹᱣ ᱫᱟᱲᱮᱭᱟᱜ᱾ ᱟᱹᱰᱤ ᱢᱚᱡᱽ ᱥᱟᱨᱮ ᱯᱩᱥᱴᱟᱹᱣᱟᱜ ᱵᱚᱱᱟ ᱨᱚᱵᱤᱵᱟᱨ ᱦᱤᱞᱳᱜ ᱟᱜ ᱯᱟᱴ ᱨᱮ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱤᱫᱴᱮᱱ ᱯᱮ ᱢᱟᱦᱟ ᱨᱮᱭᱟᱜ ᱡᱤᱨᱟᱹᱣ᱾ ᱟᱫᱚ ᱱᱚᱣᱟ ᱢᱟᱦᱟᱥᱚᱭ ᱥᱚᱧᱡᱤᱵ ᱤᱧ ᱮᱢᱟᱭ ᱠᱟᱱᱟ, ᱩᱱᱤ ᱱᱚᱰᱮ ᱢᱟᱨᱥᱟᱞᱮ ᱮᱢᱟᱣ ᱛᱟᱵᱚᱱᱟ᱾ ᱟᱹᱰᱤ ᱢᱚᱡᱽ ᱵᱚᱱ ᱟᱸᱡᱚᱢ ᱠᱮᱫ ᱥᱟᱹᱨᱤᱜᱮ ᱢᱟᱱᱚᱛᱟᱱ ᱯᱟᱥᱴᱚᱨ ᱠᱷᱚᱱ ᱡᱳᱱᱟ ᱵᱟᱵᱚᱫ ᱛᱮ ᱟᱨ ᱩᱱᱤᱭᱟᱜ ᱡᱤᱭᱚᱱ ᱨᱮᱱᱟᱜ ᱠᱟᱹᱦᱱᱤ ᱵᱚᱱ ᱧᱮᱞᱮᱫ ᱜᱮᱭᱟ᱾ ᱟᱨ ᱱᱚᱣᱟ ᱛᱤᱦᱤᱧ ᱥᱳᱢᱵᱟᱨ ᱦᱤᱞᱳᱜ ᱨᱮᱭᱟᱜ ᱯᱟᱴ ᱨᱮᱦᱚᱸ ᱢᱮᱱᱮᱫ ᱠᱟᱱ ᱜᱮᱭᱟᱭ ᱢᱤᱫᱴᱮᱱ ᱯᱮ ᱢᱟᱦᱟ ᱡᱤᱨᱟᱹᱣ᱾ ᱟᱨ ᱱᱚᱰᱮ ᱵᱚᱱ ᱧᱮᱞ ᱠᱮᱜᱼᱟ ᱚᱠᱟ ᱞᱮᱠᱟ ᱱᱚᱣᱟ ᱦᱩᱭ ᱫᱟᱲᱮ ᱠᱚᱜᱼᱟ ᱡᱳᱱᱟᱣᱟᱜ ᱡᱤᱭᱚᱱ ᱨᱮ᱾ ᱟᱹᱰᱤ ᱢᱚᱡᱽ ᱩᱱᱤᱭᱟᱜ ᱡᱤᱵᱚᱱ ᱛᱮᱵᱚᱱ ᱧᱮᱞ ᱟᱹᱜᱩ ᱠᱮᱫᱟ᱾ ᱥᱟᱹᱨᱤᱜᱮ ᱩᱱᱤ ᱤᱥᱥᱚᱨ ᱠᱷᱚᱱᱟᱭ ᱫᱟᱹᱲ ᱯᱷᱟᱨᱟᱠᱚᱜ ᱠᱟᱱ ᱛᱟᱦᱮᱸᱫ ᱟᱨ ᱟᱭᱟᱜ ᱢᱚᱱᱮ ᱩᱱᱤ ᱪᱟᱞᱟᱜ ᱠᱟᱱ ᱛᱟᱦᱮᱸᱫ᱾ ᱟᱨ ᱚᱱᱠᱟ ᱛᱮᱜᱮ ᱧᱮᱞᱟᱵᱚᱱ ᱚᱱᱟ ᱫᱚᱨᱭᱟ ᱨᱮ ᱩᱱᱤᱭᱟᱜ ᱪᱮᱫ ᱚᱵᱚᱥᱛᱟ ᱦᱩᱭᱮᱱ ᱛᱟᱭᱟ᱾ ᱟᱨ ᱚᱱᱟ ᱫᱚᱨᱭᱟ ᱨᱮ ᱩᱱᱤ ᱫᱚ ᱪᱤᱠᱟᱹᱭᱮᱱᱟᱭ? ᱟᱵᱚᱱ ᱧᱮᱞᱮᱭᱟ ᱡᱳᱱᱟ ᱚᱱᱟ ᱯᱩᱛᱷᱤ ᱫᱚᱥᱟᱨ ᱠᱟᱹᱞᱤ ᱚᱱᱟ ᱨᱮᱵᱚᱱ ᱧᱮᱞ ᱠᱮᱭᱟ, 1 ᱠᱷᱚᱱᱟᱜ 9 ᱨᱮᱵᱚᱱ ᱧᱮᱞ ᱠᱮᱭᱟ᱾ ᱚᱸᱰᱮ ᱟᱹᱰᱤ ᱢᱚᱡᱽ ᱧᱮᱞ ᱧᱟᱢᱟᱵᱚᱱ ᱚᱸᱰᱮ ᱚᱠᱟ ᱞᱮᱠᱟ ᱩᱱᱤ ᱫᱚᱭ ᱯᱮ ᱢᱟᱦᱟᱭ ᱡᱤᱨᱟᱹᱣᱱᱟᱭ ᱟᱨ ᱚᱠᱟᱨᱮ᱾ ᱛᱚᱵᱚᱱ ᱧᱮᱞ ᱠᱮᱭᱟ ᱱᱚᱰᱮ ᱡᱚᱠᱷᱚᱱ ᱩᱱᱤ ᱫᱟᱹᱲ ᱯᱷᱟᱨᱟᱠᱚᱜ ᱠᱟᱱ ᱛᱟᱦᱮᱸᱫ, ᱩᱱ ᱡᱚᱠᱷᱚᱱ ᱠᱷᱚᱡ ᱜᱩᱡᱩᱜ ᱢᱮᱱᱮ ᱟᱨ ᱩᱱᱠᱩ ᱛᱤᱱᱟᱹᱜ ᱦᱚᱲ ᱠᱚ ᱛᱟᱦᱮᱱᱟ, ᱩᱱᱠᱩ ᱡᱚᱛᱚ ᱠᱚ ᱚᱸᱰᱮ ᱠᱷᱚᱡ ᱠᱚ ᱠᱷᱟᱫᱽᱞᱮ ᱠᱮᱫᱮᱭᱟ ᱚᱱᱟ ᱫᱟᱜ ᱨᱮ᱾ ᱟᱨ ᱚᱱᱠᱟᱛᱮ ᱩᱱᱤ ᱩᱱᱩᱢᱮᱱ ᱟᱨ ᱤᱥᱚᱨ ᱵᱟᱵᱟᱣᱟᱜ ᱦᱩᱠᱩᱢ ᱛᱮᱜᱮ ᱵᱚᱱ ᱧᱮᱞᱮᱭᱟ ᱚᱸᱰᱮ ᱞᱟᱹᱴᱩ ᱢᱤᱫᱴᱟᱝ ᱦᱟᱹᱠᱩ ᱦᱮᱡ ᱠᱟᱛᱮ ᱩᱱᱤ ᱫᱚᱭ ᱡᱚᱢᱮ ᱠᱟᱱᱟᱭ᱾ ᱟᱨ ᱡᱚᱢᱮ ᱠᱟᱱ ᱠᱷᱟᱡ ᱧᱮᱞᱮᱭᱟᱵᱚᱱ ᱱᱚᱰᱮ ᱯᱮ ᱢᱟᱦᱟ, ᱯᱮ ᱢᱟᱦᱟ ᱢᱮᱱᱫᱟᱭ ᱩᱱᱤᱭᱟᱜ ᱞᱟᱡ ᱵᱷᱤᱛᱨᱤ ᱛᱟᱦᱮᱸ ᱠᱟᱱ᱾ ᱛᱚ ᱚᱱᱟ ᱯᱮ ᱢᱟᱦᱟ ᱨᱮᱜᱮ ᱩᱱᱤ ᱵᱚᱱ ᱧᱮᱞᱮᱭᱟ ᱤᱥᱚᱨ ᱴᱷᱮᱡ ᱫᱚᱭ ᱨᱟᱜ ᱠᱮᱫᱟᱭ᱾ ᱟᱨ ᱫᱚ ᱠᱚᱭ ᱡᱚᱝ ᱠᱮᱫᱟ ᱢᱮᱱᱛᱮ ᱵᱚᱱ ᱢᱮᱱᱟ᱾ ᱢᱤᱫᱴᱟᱝ ᱦᱚᱲ ᱛᱤᱥ ᱦᱤᱞᱳᱜ ᱠᱚᱭᱟᱭ? ᱡᱚᱠᱷᱚᱱ ᱩᱱᱤ ᱡᱟᱹᱨᱩᱲᱟᱭᱟ᱾ ᱛᱤᱥ ᱦᱤᱞᱳᱜ ᱠᱚᱭᱟ? ᱡᱚᱠᱷᱚᱱ ᱩᱱᱤ ᱤᱥᱥᱚᱨᱮ ᱵᱟᱲᱟᱭᱮᱭᱟ, ᱞᱟᱦᱟ ᱠᱷᱚᱱ ᱩᱱᱤᱭᱟᱜ ᱥᱚᱢᱵᱚᱱᱫᱷ ᱛᱟᱦᱮᱱ ᱛᱟᱭᱟ ᱛᱚᱵᱮ᱾ ᱵᱟᱝᱠᱷᱟᱱ ᱫᱚ ᱥᱚᱝᱥᱟᱨ ᱨᱮᱱ ᱦᱚᱲ ᱠᱚ ᱪᱮᱫ ᱞᱮᱠᱟ ᱢᱮᱱᱟᱜ ᱛᱟᱠᱚᱣᱟ, ᱟᱠᱚᱣᱟᱜ ᱤᱪᱪᱷᱟ ᱞᱮᱠᱟᱛᱮ ᱩᱱᱠᱩ ᱫᱚ ᱦᱟᱸᱰᱮ ᱱᱟᱰᱮ ᱠᱚ ᱪᱟᱞᱟᱜᱼᱟ, ᱩᱯᱟᱭ ᱠᱷᱚᱡᱚᱜ ᱟᱠᱚ᱾ ᱢᱮᱱᱫᱚ ᱱᱩᱭ ᱤᱥᱥᱚᱨ ᱵᱟᱲᱟᱭᱟᱱᱤᱡ ᱦᱚᱲ ᱛᱟᱦᱮᱱᱟᱭ, ᱤᱥᱥᱚᱨ ᱵᱚᱛᱚᱨᱟᱱᱤᱡ ᱦᱚᱲ ᱛᱟᱦᱮᱱᱟᱭ, ᱟᱨ ᱩᱱᱤ ᱟᱸᱜᱚᱪᱮᱫ ᱠᱟᱱᱟᱭ, ᱩᱱᱤ ᱵᱷᱩᱞ ᱠᱟᱫᱟᱭ, ᱚᱱᱟ ᱛᱮᱜᱮ ᱩᱱᱤ ᱤᱥᱥᱚᱨ ᱴᱷᱮᱡ ᱮ ᱨᱟᱜ ᱠᱮᱫᱟᱭ ᱟᱨ ᱠᱚᱭ ᱫᱟᱭ᱾ ᱟᱨ ᱥᱟᱹᱨᱤᱜᱮ ᱤᱥᱥᱚᱨ ᱵᱟᱵᱟ ᱚᱱᱟ ᱠᱚᱭ ᱟᱸᱡᱚᱢ ᱠᱮᱫ ᱛᱟᱭᱟ᱾ ᱟᱨ ᱚᱱᱟ ᱠᱚᱭ ᱛᱮ ᱧᱮᱞᱮᱭᱟᱵᱚᱱ, ᱯᱮ ᱢᱟᱦᱟ ᱛᱟᱭᱱᱚᱢ ᱛᱮ ᱩᱱᱤ ᱩᱞᱟ ᱩᱰᱩᱠᱮ ᱠᱟᱱᱟᱭ ᱩᱱᱤ ᱦᱟᱹᱠᱩ᱾ ᱟᱨ ᱧᱮᱞᱟᱵᱚᱱ ᱡᱳᱱᱟ ᱱᱟᱵᱤ ᱵᱟᱝ ᱪᱟᱞᱟᱜ ᱡᱟᱭᱜᱟ ᱨᱮ, ᱚᱠᱟᱴᱟᱜ, ᱚᱠᱟ ᱠᱷᱚᱡ ᱫᱟᱹᱲ ᱯᱷᱟᱨᱟᱠᱚᱜ ᱠᱟᱱ ᱛᱟᱦᱮᱸᱫ, ᱚᱱ ᱡᱟᱭᱜᱟᱭ ᱟᱨᱚ ᱚᱱᱟ ᱱᱤᱱᱚᱵᱮ ᱱᱟᱜᱟᱨ ᱛᱮ ᱥᱮᱱᱚᱜ ᱠᱟᱱᱟ ᱢᱮᱱᱛᱮ ᱵᱚᱱ ᱧᱮᱞ ᱧᱟᱢᱟ᱾ ᱱᱚᱣᱟ ᱯᱟᱴ ᱨᱮ ᱥᱟᱹᱨᱤᱜᱮ ᱢᱤᱫ ᱜᱷᱟᱹᱲᱤᱡ ᱵᱚᱱ ᱦᱩᱫᱤᱥ ᱠᱮᱭᱟ, ᱪᱮᱫᱟᱜ ᱵᱚᱞᱮ ᱱᱚᱝᱠᱟ ᱦᱩᱭ ᱠᱚᱜᱼᱟ? ᱟᱨ ᱠᱚᱭ ᱡᱚᱝ ᱫᱚ ᱟᱹᱰᱤ ᱜᱮ ᱡᱟᱹᱨᱩᱲ ᱠᱟᱱᱟ᱾ ᱟᱨ ᱱᱩᱭ ᱠᱚᱭ ᱠᱮᱫᱟᱭ᱾ ᱟᱨ ᱱᱚᱣᱟ ᱡᱤᱨᱟᱹᱣ ᱨᱮᱭᱟᱜ ᱵᱟᱵᱚᱛ ᱨᱮ ᱢᱮᱱ ᱠᱷᱚᱡᱚᱜ ᱠᱟᱱᱟ ᱵᱚᱞᱮ ᱩᱱᱤ ᱫᱚ ᱜᱚᱡ ᱵᱟᱨᱟᱵᱟᱨᱤ, ᱚᱱᱟ ᱜᱚᱜᱚᱡ ᱡᱤᱨᱟᱹᱣ ᱮ ᱢᱮᱱᱮᱫ ᱠᱟᱱᱟ ᱱᱚᱰᱮ᱾ ᱩᱱᱤ ᱦᱚᱲ ᱪᱮᱫ ᱞᱮᱠᱟ ᱛᱮᱵᱚᱱ ᱞᱟᱹᱭ ᱫᱟᱲᱮᱭᱟᱜ ᱠᱮᱭᱟ, ᱢᱤᱫᱴᱟᱝ ᱦᱟᱹᱠᱩ 24 ᱜᱷᱚᱱᱴᱟ ᱨᱮ ᱡᱚᱛᱚᱣᱟᱜ ᱦᱟᱡᱟᱢ ᱫᱟᱲᱮᱭᱟᱜᱼᱟ, ᱟᱨ ᱦᱮᱰᱮᱜᱚᱜ ᱠᱟᱱ ᱞᱮᱠᱟ ᱩᱱᱤᱭᱟᱜ ᱦᱚᱲᱢᱚ ᱞᱚᱞᱚ ᱛᱟᱦᱮᱱ ᱛᱟᱭᱟ, ᱢᱟᱭᱟᱝ ᱦᱚᱸ᱾ ᱟᱨ ᱚᱸᱰᱮ ᱢᱤᱫᱴᱟᱝ ᱩᱱᱤᱭᱟᱜ ᱞᱟᱡ ᱨᱮ ᱛᱟᱦᱮᱸ ᱠᱚᱜᱼᱟᱭ ᱠᱷᱟᱡ, ᱩᱱᱤ ᱫᱚ ᱯᱮ ᱢᱟᱦᱟ ᱦᱚᱭ ᱚᱸᱰᱮ ᱵᱟᱧᱪᱟᱣ ᱫᱟᱲᱮ ᱠᱚᱜᱼᱟᱭ᱾ ᱚᱸᱰᱮ ᱟᱭᱢᱟ ᱞᱮᱠᱟᱱ ᱜᱮᱥ ᱦᱚᱸ ᱩᱰᱩᱝᱚᱜ ᱠᱟᱱ ᱛᱟᱭᱟ ᱩᱱᱤ ᱦᱟᱹᱠᱩᱣᱟᱜ ᱞᱟᱡ ᱠᱷᱚᱡ, ᱡᱮᱢᱚᱱ ᱚᱱᱟ ᱠᱚᱭ ᱦᱟᱡᱟᱢᱟᱭ, ᱪᱮᱫ ᱠᱚᱭ ᱡᱚᱢ ᱠᱟᱣᱱᱟᱭ᱾ ᱛᱚ ᱚᱱᱠᱟᱛᱮ ᱧᱮᱞᱟᱵᱚᱱ ᱤᱥᱚᱨᱟᱜ ᱦᱟᱦᱟᱲᱟ ᱠᱟᱹᱢᱤ ᱟᱨ ᱫᱟᱭᱟ, ᱡᱮ ᱩᱱᱤ ᱦᱟᱹᱠᱩᱣᱟᱜ ᱞᱟᱡ ᱨᱮᱦᱚᱸ ᱯᱮ ᱢᱟᱦᱟᱭ ᱡᱤᱣᱮᱫ ᱫᱚᱦᱚ ᱠᱮᱫᱮᱭᱟ᱾ ᱟᱨ ᱚᱱᱠᱟᱛᱮ ᱧᱮᱞᱟᱵᱚᱱ ᱩᱱᱤ ᱤᱥᱚᱨ ᱵᱟᱵᱟ ᱴᱷᱮᱡ ᱠᱚᱭᱱᱟᱭ, ᱟᱨ ᱚᱱᱟ ᱠᱚᱭ ᱤᱥᱚᱨ ᱵᱟᱵᱟᱭ ᱟᱸᱜᱚᱪ ᱠᱮᱫ ᱛᱟᱭᱟ, ᱟᱨ ᱩᱱᱤ ᱫᱚᱭ ᱟᱭᱟᱜ ᱠᱟᱹᱢᱤ ᱞᱟᱹᱜᱤᱫ ᱩᱱᱤ ᱡᱤᱣᱮᱫ ᱫᱚᱦᱚ ᱠᱮᱫᱮᱭᱟᱭ᱾ ᱟᱨ ᱧᱮᱞᱟᱵᱚᱱ ᱚᱱᱠᱟᱛᱮ ᱡᱚᱱᱟ ᱚᱸᱰᱮ ᱠᱷᱚᱡ ᱩᱰᱩᱠᱚᱜ ᱠᱟᱱᱟᱭ ᱟᱨ ᱱᱤᱱᱮᱵᱷᱟ ᱱᱟᱜᱟᱨ ᱛᱮ ᱪᱟᱞᱟᱜᱼᱟᱭ, ᱟᱨ ᱚᱸᱰᱮ ᱥᱚᱢᱵᱟᱫᱮ ᱟᱸᱡᱚᱢ ᱟᱠᱚᱣᱟᱭ ᱢᱮᱱᱛᱮ ᱱᱚᱣᱟ ᱯᱟᱴ ᱵᱚᱱ ᱧᱮᱞ ᱠᱮᱜᱼᱟ᱾ ᱟᱹᱰᱤ ᱢᱚᱡᱽ ᱱᱚᱣᱟ ᱯᱟᱴ ᱨᱮ ᱱᱚᱣᱟ ᱜᱮ ᱢᱮᱛᱟ ᱵᱚᱱ ᱠᱟᱱᱟ, ᱟᱵᱚ ᱦᱚᱸ ᱟᱭᱢᱟ ᱜᱷᱟᱹᱲᱤᱡ ᱠᱚᱠᱚᱭ ᱵᱚᱱ ᱦᱤᱲᱤᱧ ᱜᱮᱭᱟ᱾ ᱟᱭᱢᱟ ᱜᱷᱟᱹᱲᱤᱡ ᱟᱵᱚ ᱵᱚᱱ ᱟᱵᱚᱣᱟᱜ ᱡᱤᱵᱚᱱ ᱨᱮ ᱱᱤᱡᱮᱨᱟᱜ ᱤᱪᱪᱷᱟ ᱞᱮᱠᱟ ᱛᱮᱵᱚᱱ ᱪᱟᱞᱟᱜᱼᱟ, ᱟᱨᱦᱚᱸ ᱚᱠᱟ ᱜᱷᱟᱹᱲᱤᱡ ᱵᱚᱱ ᱟᱵᱚ ᱫᱩᱠ ᱨᱮᱵᱚᱱ ᱯᱟᱲᱟᱜ ᱠᱟᱱᱟ, ᱩᱱ ᱡᱚᱠᱷᱚᱡ ᱵᱚᱱ ᱠᱚᱠᱚᱭ ᱠᱟᱱᱟ᱾ ᱟᱨ ᱡᱚᱠᱷᱚᱱ ᱢᱚᱡᱽ ᱛᱟᱦᱮᱱ ᱛᱟᱵᱚᱱᱟ ᱡᱤᱵᱚᱱ, ᱩᱱ ᱡᱚᱠᱷᱚᱡ ᱫᱚ ᱤᱥᱚᱨ ᱵᱚᱱ ᱫᱮᱭᱟᱭ ᱠᱟᱱᱟ᱾ ᱫᱮᱞᱟ ᱵᱚᱱ ᱟᱵᱚ ᱱᱚᱣᱟ ᱯᱟᱴ ᱛᱮ ᱱᱚᱣᱟ ᱵᱚᱱ ᱪᱮᱫᱟ ᱡᱮ ᱫᱩᱠ ᱦᱤᱡᱩᱜ, ᱥᱩᱠ ᱨᱮᱦᱚᱸ ᱦᱤᱡᱩᱜ, ᱡᱟᱦᱟᱸᱴᱟᱜ ᱨᱮᱜᱮ ᱤᱥᱚᱨ ᱵᱟᱵᱟ ᱫᱚ ᱡᱟᱹᱨᱩᱲ ᱵᱚᱱ ᱠᱚᱭ ᱡᱚᱝᱮᱭᱟ ᱟᱨ ᱱᱮᱦᱚᱨᱮᱭᱟ, ᱡᱮᱢᱚᱱ ᱩᱱᱤ ᱜᱚᱲᱚ ᱟᱵᱚᱱᱟᱭ᱾ ᱱᱚᱣᱟ ᱯᱟᱴ ᱱᱤᱭᱟᱹ ᱜᱤᱧ ᱢᱮᱱ ᱠᱷᱚᱡᱚᱜ ᱠᱟᱱ ᱛᱟᱦᱮᱸᱫ᱾ ᱵᱚᱭᱦᱟ ᱥᱚᱧᱡᱤᱵ ᱮ ᱞᱟᱹᱭᱟᱫ ᱵᱚᱱ ᱟᱹᱰᱤ ᱢᱚᱡᱽ ᱛᱮ ᱯᱮ ᱢᱟᱦᱟ ᱨᱮᱭᱟᱜ ᱡᱤᱨᱟᱹᱣ ᱢᱮᱱᱛᱮ᱾ ᱟᱨ ᱱᱚᱰᱮ ᱡᱚᱱᱟᱣᱟᱜ ᱡᱤᱭᱚᱱ ᱵᱚᱱ ᱧᱮᱞᱮᱫ ᱠᱟᱱ ᱠᱷᱟᱱ, ᱩᱱᱤ ᱫᱚ ᱦᱟᱹᱠᱩ ᱞᱟᱡ ᱨᱮ ᱪᱤᱠᱟᱹᱜ ᱠᱟᱱᱟᱭ? ᱩᱱᱤ ᱫᱚ ᱛᱟᱦᱮᱱ ᱠᱟᱱᱟᱭ ᱯᱮ ᱥᱤᱧ ᱯᱮ ᱧᱤᱫᱟᱹ᱾ ᱱᱚᱰᱮ ᱢᱮᱱᱮᱫ ᱠᱟᱱ 1 ᱨᱮᱭᱟᱜ 17 ᱨᱮ, ᱟᱨ ᱯᱨᱚᱵᱷᱩ ᱫᱚ ᱢᱤᱫᱴᱮᱱ ᱢᱟᱨᱟᱝ ᱦᱟᱹᱠᱩᱭ ᱥᱚᱱᱛᱚᱨ ᱫᱚᱦᱚ ᱟᱠᱟᱫᱮ ᱛᱟᱦᱮᱸ ᱠᱟᱱᱟ ᱡᱚᱱᱟ ᱩᱫᱤ ᱞᱟᱹᱜᱤᱫ, ᱟᱨ ᱡᱚᱱᱟ ᱫᱚ ᱩᱱᱤ ᱦᱟᱹᱠᱩ ᱞᱟᱡ ᱨᱮ ᱯᱮ ᱥᱤᱧ ᱯᱮ ᱧᱤᱫᱟᱹᱭ ᱛᱟᱦᱮᱸ ᱠᱟᱱᱟ᱾ ᱱᱚᱣᱟ ᱫᱚ ᱟᱹᱰᱤ ᱦᱟᱦᱟᱲᱟ ᱜᱮᱭᱟ ᱡᱮ ᱦᱟᱹᱠᱩ ᱞᱟᱡ ᱨᱮ ᱯᱮ ᱥᱤᱧ ᱯᱮ ᱧᱤᱫᱟᱹ ᱛᱟᱦᱮᱱ ᱫᱚ᱾ ᱡᱚᱱᱟᱭ ᱧᱤᱨ ᱯᱷᱟᱨᱟᱠᱚᱜ ᱠᱟᱱ, ᱵᱤᱨᱵᱟᱣ ᱦᱮᱡ ᱮᱱ, ᱩᱨᱩᱡ ᱰᱩᱵᱩᱡᱚᱜ ᱠᱟᱱ ᱛᱟᱦᱮᱸ, ᱤᱠᱟᱹ ᱥᱚᱠᱚᱡᱚᱜ ᱠᱟᱱ ᱛᱟᱦᱮᱸ ᱠᱟᱱ ᱡᱟᱦᱟᱡᱽ ᱠᱚ, ᱚᱱᱟ ᱛᱟᱞᱟ ᱠᱷᱚᱡ ᱠᱚ ᱠᱷᱟᱫᱽᱞᱮ ᱠᱟᱫᱮ᱾ ᱟᱨ ᱱᱚᱜᱼᱚ ᱱᱚᱣᱟ ᱢᱩᱥᱠᱤᱞ ᱚᱵᱚᱥᱛᱷᱟ ᱨᱮ ᱤᱥᱥᱚᱨ ᱫᱚ ᱪᱤᱠᱟᱹᱜ ᱠᱟᱱᱟᱭ? ᱟᱡ ᱮ ᱦᱤᱡᱩᱜ ᱠᱟᱱ ᱩᱱᱤ ᱨᱩᱠᱷᱤᱭᱟᱹ ᱞᱟᱹᱜᱤᱫ᱾ ᱢᱤᱫᱴᱮᱱ ᱦᱟᱹᱠᱩᱭ ᱵᱮᱣᱦᱟᱨ ᱫᱮ ᱠᱟᱱ ᱡᱚᱱᱟ ᱵᱟᱧᱪᱟᱣ ᱞᱟᱹᱜᱤᱫ ᱥᱮ ᱨᱩᱠᱷᱤᱭᱟᱹ ᱞᱟᱹᱜᱤᱫ᱾ ᱟᱨ ᱤᱱᱟᱹ ᱠᱟᱛᱮ ᱵᱚᱱ ᱧᱮᱞᱮᱫ ᱠᱟᱱ, ᱟᱨ ᱯᱨᱚᱵᱷᱩ ᱫᱚ ᱩᱱᱤ ᱦᱟᱹᱠᱩᱭ ᱦᱩᱠᱩᱢ ᱟᱫᱮᱭᱟ ᱟᱨ ᱩᱱᱤ ᱫᱚ ᱨᱚᱦᱚᱲ ᱚᱛ ᱨᱮ ᱡᱚᱱᱟᱭ ᱩᱞᱟᱹ ᱠᱟᱫᱮᱭᱟ᱾ ᱤᱥᱥᱚᱨ ᱫᱚ ᱦᱟᱹᱠᱩ ᱦᱚᱸᱭ ᱦᱩᱠᱩᱢᱟᱭ ᱠᱟᱱᱟ᱾ ᱟᱨ ᱱᱚᱣᱟ ᱦᱚᱸ ᱦᱟᱹᱠᱩ ᱫᱚᱭ ᱦᱩᱠᱩᱢ ᱠᱟᱣᱫᱮ ᱛᱟᱦᱮᱱᱟ ᱡᱮ ᱩᱱᱤ ᱫᱚ ᱟᱞᱚᱢ ᱡᱚᱢ ᱦᱟᱡᱟᱢ ᱩᱛᱟᱹᱨᱮᱭᱟ, ᱩᱱᱤ ᱫᱚ ᱵᱤᱪᱠᱚᱢ ᱚᱸᱰᱮ ᱡᱤᱨᱟᱹᱣ ᱠᱟᱭ ᱛᱟᱦᱮᱱ ᱢᱟ᱾ ᱟᱵᱚ ᱧᱮᱞᱮᱫ ᱠᱟᱱ ᱛᱤᱱᱨᱮ ᱦᱟᱹᱠᱩ ᱞᱟᱡ ᱨᱮ ᱛᱟᱦᱮᱸ ᱠᱟᱱ ᱨᱮ ᱱᱩᱭ ᱡᱚᱱᱟ ᱫᱚ ᱠᱟᱥᱛᱟᱣ ᱱᱟᱭ, ᱩᱱᱤ ᱫᱚ ᱟᱴᱠᱟᱨ ᱠᱮᱫᱟᱭ ᱛᱤᱱᱟᱹᱜ ᱢᱟᱨᱟᱝ ᱮ ᱵᱷᱩᱞ ᱠᱟᱫᱟ᱾ ᱚᱱᱟᱛᱮ ᱱᱚᱰᱮ ᱢᱮᱱᱮᱫ ᱠᱟᱱ, ᱟᱨ ᱡᱚᱱᱟ ᱫᱚ ᱩᱱᱤ ᱦᱟᱹᱠᱩ ᱞᱟᱡ ᱠᱷᱚᱱ ᱯᱨᱚᱵᱷᱩ ᱟᱡ ᱤᱥᱥᱚᱨ ᱴᱷᱮᱱᱮ ᱠᱚᱭ ᱠᱮᱫᱟ᱾ ᱡᱩᱫᱤ ᱡᱚᱱᱟᱣᱟᱜ ᱡᱤᱭᱚᱱ ᱨᱮ ᱱᱚᱣᱟ ᱢᱩᱥᱠᱤᱞ ᱨᱮᱱᱟᱜ ᱵᱟᱝ ᱦᱮᱡ ᱞᱮᱱᱠᱷᱟᱱ, ᱯᱟᱥᱮᱡ ᱚᱠᱚᱭ ᱵᱟᱰᱟᱭ ᱠᱚᱭ ᱠᱮᱭᱟ ᱥᱮ ᱵᱟᱝ, ᱚᱱᱟ ᱵᱟᱵᱚᱱ ᱢᱮᱱ ᱫᱟᱲᱮᱭᱟᱜᱼᱟ᱾ ᱢᱮᱱᱠᱷᱟᱱ ᱱᱚᱰᱮ ᱱᱚᱣᱟᱭ ᱢᱮᱱᱮᱫ ᱠᱟᱱᱟ, ᱟᱨ ᱡᱚᱱᱟ ᱫᱚ ᱩᱱᱤ ᱦᱟᱹᱠᱩ ᱞᱟᱡ ᱠᱷᱚᱱ ᱯᱨᱚᱵᱷᱩ ᱟᱡ ᱨᱮᱱ ᱤᱥᱥᱚᱨ ᱴᱷᱮᱱᱮ ᱪᱤᱠᱟ ᱠᱮᱫᱟ? ᱠᱚᱭ ᱠᱮᱫᱟ᱾ ᱞᱟᱡ ᱵᱷᱤᱛᱨᱤ ᱨᱮ ᱛᱟᱦᱮᱸ ᱠᱟᱱᱟ ᱥᱮᱭᱟᱞᱚᱢ ᱛᱮ ᱮᱫᱮ ᱵᱮᱫᱮ ᱟᱠᱟᱱ ᱵᱟᱹᱲᱤᱡ ᱥᱚ, ᱦᱤᱨᱠᱷᱟᱹ ᱜᱮ ᱟᱨ ᱥᱟᱱᱟᱢ ᱞᱮᱠᱟᱱᱟᱜ᱾ ᱟᱨ ᱚᱱᱟ ᱛᱟᱞᱟ ᱠᱷᱚᱱ ᱱᱩᱭ ᱫᱚ ᱪᱤᱠᱟᱹᱭᱮᱫ ᱠᱟᱱᱟᱭ? ᱠᱚᱭ ᱠᱮᱫᱟᱭ᱾ ᱢᱮᱱ ᱠᱮᱫᱟᱭ, "ᱤᱧᱟᱹᱜ ᱜᱟᱹᱲ ᱨᱮ ᱯᱨᱚᱵᱷᱩ ᱤᱧ ᱦᱚᱦᱚ ᱟᱫᱮᱭᱟ ᱟᱨ ᱩᱱᱤ ᱫᱚᱭ ᱨᱚᱲ ᱨᱩᱣᱟᱹᱲ ᱟᱹᱫᱤᱧᱟ᱾ ᱥᱤᱭᱚᱞ ᱨᱮᱭᱟᱜ ᱞᱟᱡ ᱠᱷᱚᱱᱤᱧ ᱜᱩᱦᱮᱨ ᱠᱮᱫᱟ ᱟᱨ ᱟᱢ ᱫᱚ ᱤᱧᱟᱹᱜ ᱟᱲᱟᱝ ᱮᱢ ᱟᱸᱡᱚᱢ ᱠᱮᱫᱟ᱾ ᱮᱱᱛᱮ ᱠᱷᱟᱹᱱᱫᱽᱨᱤᱧ ᱨᱮᱢ ᱪᱟᱯᱟᱫ ᱜᱤᱰᱤ ᱠᱟᱫᱤᱧᱟ, ᱡᱟᱞᱟᱯᱩᱨᱤ ᱨᱮᱭᱟᱜ ᱚᱱᱛᱚᱨ ᱨᱮᱜᱮ, ᱟᱨ ᱵᱩᱦᱤ ᱫᱟᱜ ᱫᱚᱭ ᱜᱷᱮᱨᱟᱣ ᱮᱥᱮᱫ ᱠᱤᱫᱤᱧᱟ᱾ ᱟᱢᱟᱜ ᱥᱟᱱᱟᱢ ᱰᱷᱮᱣ ᱠᱚ ᱟᱨ ᱦᱩᱫ ᱦᱩᱫ ᱫᱟᱜ ᱠᱚᱫᱚ ᱤᱧ ᱪᱮᱛᱟᱱ ᱛᱮ ᱪᱤᱠᱟᱹᱱᱟ? ᱯᱟᱨᱚᱢ ᱪᱟᱞᱟᱣᱱᱟ᱾ ᱟᱨ ᱤᱧ ᱫᱚᱧ ᱢᱮᱱ ᱠᱮᱫᱟ, ᱟᱢ ᱥᱟᱢᱟᱝ ᱠᱷᱚᱱᱤᱧ ᱞᱟᱜᱟ ᱧᱤᱨ ᱟᱠᱟᱱᱟ, ᱪᱤᱠᱟᱹᱛᱮ ᱟᱢᱟᱜ ᱥᱚᱱᱚᱛ ᱢᱚᱱᱫᱤᱞ ᱫᱚᱧ ᱵᱮᱸᱜᱮᱫ ᱨᱩᱣᱟᱹᱲ ᱛᱟᱢᱟ?" ᱱᱚᱰᱮ ᱠᱟᱥᱛᱟᱜ ᱠᱟᱱᱟᱭ, "ᱯᱨᱚᱵᱷᱩ ᱤᱥᱥᱚᱨ, ᱤᱧ ᱫᱚ ᱟᱢ ᱠᱷᱚᱱ ᱪᱤᱠᱟᱹᱱᱟᱹᱧ? ᱯᱷᱟᱨᱟᱠ ᱠᱟᱹᱱᱟᱹᱧ, ᱟᱨ ᱪᱤᱠᱟᱹᱛᱮ ᱟᱢ ᱴᱷᱮᱱ ᱫᱚᱧ ᱦᱮᱡ ᱨᱩᱣᱟᱹᱲ ᱫᱟᱲᱮᱭᱟᱜᱼᱟ?" ᱫᱟᱜ ᱫᱚ ᱮᱥᱮᱫ ᱟᱹᱪᱩᱨ ᱠᱤᱫᱤᱧᱟ, ᱟᱛᱷᱟᱱᱛᱟᱨ ᱫᱟᱜ ᱫᱚ ᱜᱷᱮᱨᱟᱣ ᱮᱥᱮᱫ ᱠᱤᱫᱤᱧᱟ, ᱥᱮᱭᱟᱞᱚᱢ ᱫᱚ ᱤᱧᱟᱹᱜ ᱵᱚᱦᱚᱜ ᱨᱮ ᱪᱤᱠᱟᱹᱭᱮᱱᱟ? ᱮᱫᱮ ᱵᱷᱮᱫᱮᱭᱮᱱᱟ᱾ ᱵᱩᱨᱩ ᱠᱚ ᱨᱮᱭᱟᱜ ᱞᱟᱛᱟᱨ ᱦᱮᱯᱟᱜ ᱨᱮᱜᱮ ᱤᱧ ᱫᱚ ᱚᱱᱟ ᱫᱤᱥᱚᱢ ᱛᱮᱧ ᱩᱱᱩᱢ ᱟᱬᱜᱚ ᱤᱫᱤᱭᱮᱱᱟ᱾ ᱚᱱᱮ ᱚᱱᱟ ᱨᱮᱭᱟᱜ ᱦᱩᱨᱠᱟᱹᱨ ᱠᱚᱫᱚ ᱤᱧ ᱩᱯᱚᱨ ᱛᱮ ᱡᱟᱭᱡᱩᱜᱽ ᱞᱟᱹᱜᱤᱫ ᱵᱚᱱᱫ ᱮᱱ, ᱮᱱ ᱨᱮᱦᱚᱸ ᱟᱢ ᱫᱚ ᱠᱷᱚᱨᱞᱚᱝ ᱠᱷᱚᱱ ᱤᱧᱟᱹᱜ ᱡᱤᱣᱤᱢ ᱨᱟᱠᱟᱵ ᱠᱮᱫ ᱛᱤᱧᱟᱹ, ᱮ ᱯᱨᱚᱵᱷᱩ, ᱤᱧ ᱨᱮᱱ ᱤᱥᱥᱚᱨ᱾ ᱧᱮᱞ ᱫᱟᱵᱚᱱ, ᱱᱚᱰᱮ ᱟᱭᱢᱟ ᱡᱚᱠᱷᱮᱡ ᱟᱵᱚ ᱛᱮᱜᱮ ᱢᱩᱥᱠᱤᱞᱟᱜ ᱫᱚᱵᱚᱱ ᱪᱤᱠᱟᱹᱭ ᱫᱟᱵᱚᱱ? ᱟᱹᱜᱩ ᱡᱚᱝ ᱠᱟᱱᱟ ᱵᱚᱱ, ᱟᱵᱚ ᱵᱚᱱ ᱞᱟᱫᱮ ᱡᱚᱝ ᱠᱟᱱᱟ ᱚᱱᱠᱟᱱᱟᱜ ᱢᱩᱥᱠᱤᱞᱟᱜ ᱠᱚᱫᱚ᱾ ᱢᱮᱱᱮᱫ ᱠᱟᱱᱟ, ᱤᱧᱟᱹᱜ ᱡᱤᱣᱤ ᱤᱧ ᱵᱷᱤᱛᱨᱤ ᱨᱮ ᱞᱚᱲᱟᱣᱮᱱ ᱛᱤᱧᱟᱹ ᱟᱨ ᱤᱧ ᱫᱚ ᱯᱨᱚᱵᱷᱩᱧ ᱫᱤᱥᱟᱹ ᱠᱮᱫᱮᱭᱟ᱾ ᱟᱭᱢᱟ ᱡᱚᱠᱷᱮᱡ ᱟᱵᱚᱣᱟᱜ ᱡᱤᱭᱚᱱ ᱨᱮ ᱛᱤᱱ ᱫᱷᱟᱹᱵᱤᱡ ᱟᱵᱚ ᱫᱚ ᱵᱟᱵᱚᱱ ᱢᱩᱥᱠᱤᱞ ᱵᱚᱱ ᱯᱟᱲᱟᱜ, ᱟᱵᱚ ᱫᱚ ᱫᱤᱥᱟᱹ ᱵᱟᱵᱚᱱ ᱫᱤᱥᱟᱹᱭᱟ ᱤᱥᱥᱚᱨ ᱫᱚ᱾ ᱟᱨ ᱱᱚᱰᱮ ᱡᱚᱱᱟᱭ ᱢᱮᱱᱮᱫ ᱠᱟᱱ ᱞᱮᱠᱟ, ᱤᱧᱟᱹᱜ ᱡᱤᱣᱤ ᱤᱧ ᱵᱷᱤᱛᱨᱤ ᱨᱮ ᱞᱚᱲᱟᱣᱮᱱ ᱛᱤᱧᱟᱹ ᱟᱨ ᱤᱧ ᱫᱚ ᱯᱨᱚᱵᱷᱩᱧ ᱫᱤᱥᱟᱹ ᱠᱮᱫᱮᱭᱟ ᱟᱨ ᱤᱧᱟᱹᱜ ᱠᱚᱭ ᱡᱚᱝ ᱫᱚ ᱟᱢ ᱴᱷᱮᱱ ᱥᱮᱴᱮᱨᱮᱱᱟ, ᱟᱢᱟᱜ ᱥᱚᱱᱚᱛ ᱢᱚᱱᱫᱤᱨ ᱛᱮᱜᱮ᱾ ᱱᱚᱰᱮ ᱢᱤᱫᱴᱮᱡ ᱠᱟᱛᱷᱟ ᱱᱚᱰᱮ ᱞᱟᱹᱭ ᱯᱩᱥᱴᱟᱹᱣ ᱢᱮᱱᱮᱫ ᱠᱟᱱ, ᱱᱚᱣᱟ ᱥᱚᱱᱚᱛ ᱢᱚᱱᱫᱤᱨ ᱱᱚᱰᱮ ᱡᱚᱱᱟᱭ ᱜᱟᱞᱢᱟᱨᱟᱜ ᱠᱟᱱ, ᱚᱱᱟ ᱡᱮᱨᱩᱥᱟᱞᱮᱢ ᱨᱮᱭᱟᱜ ᱚᱱᱟ ᱢᱚᱱᱫᱤᱨ ᱥᱮᱫ ᱫᱚ ᱵᱟᱝ, ᱵᱤᱪᱠᱚᱢ ᱥᱮᱨᱢᱟ ᱥᱮᱫ, ᱤᱥᱥᱚᱨ ᱵᱟᱵᱟᱣᱟᱜ ᱴᱷᱟᱹᱭ, ᱚᱱᱛᱮ ᱩᱱᱤ ᱫᱚᱭ ᱠᱚᱭᱚᱜ ᱨᱟᱠᱟᱵ ᱠᱟᱛᱮ ᱮ ᱠᱚᱭᱮᱫ ᱠᱟᱱᱟ᱾ ᱢᱮᱱᱮᱫ ᱠᱟᱱᱟ, ᱮᱲᱮ ᱵᱚᱸᱜᱟᱱ ᱠᱚᱠᱚ ᱢᱟᱱᱚᱛᱮᱫ ᱠᱚ ᱫᱚ ᱟᱠᱚᱨᱮᱱ ᱥᱟᱹᱨᱤ ᱯᱟᱹᱛᱭᱟᱹᱨᱤᱡ ᱠᱚ ᱵᱟᱹᱜᱤᱭᱮᱫᱮᱭᱟ, ᱢᱮᱱᱠᱷᱟᱱ ᱤᱧ ᱫᱚ ᱜᱩᱱ ᱢᱟᱱᱟᱣ ᱨᱮᱭᱟᱜ ᱟᱲᱟᱝ ᱛᱮ ᱫᱟᱲᱮ ᱤᱧ ᱛᱮᱸᱜᱮᱱᱟᱢ ᱠᱟᱱᱟ᱾ ᱤᱧᱤᱧ ᱢᱟᱱᱟᱱ ᱟᱠᱟᱫᱟᱜ ᱫᱚᱧ ᱥᱚᱫᱟᱢᱟ᱾ ᱵᱟᱧᱪᱟᱣ ᱵᱟᱵᱟᱧᱪᱟᱣ ᱫᱚ ᱯᱨᱚᱵᱷᱩᱣᱟᱜ ᱨᱮᱭᱟᱜ ᱜᱮ᱾ ᱧᱮᱞ ᱫᱟᱵᱚᱱ? ᱟᱫᱚ ᱱᱩᱭ ᱡᱚᱱᱟ ᱥᱟᱹᱨᱤᱜᱮ ᱵᱮᱵᱟᱛᱟᱣ ᱛᱮᱵᱚᱱ ᱧᱮᱞᱮᱫ ᱠᱟᱱ, ᱛᱤᱱᱟᱹᱜ ᱢᱩᱥᱠᱤᱞ ᱟᱹᱜᱩ ᱟᱠᱟᱱ, ᱢᱮᱱᱠᱷᱟᱡ ᱤᱥᱥᱚᱨ ᱫᱚ ᱵᱟᱭ ᱟᱲᱟᱜ ᱜᱤᱰᱤᱭᱮᱫ ᱵᱚᱱᱟ, ᱟᱭᱟᱜ ᱠᱟᱹᱢᱤ ᱞᱟᱹᱜᱤᱫ ᱵᱮᱣᱦᱟᱨᱮᱫ ᱵᱚᱱᱟ᱾ ᱟᱨ ᱱᱚᱰᱮ ᱵᱚᱱ ᱧᱮᱞᱮᱫ ᱠᱟᱱ ᱡᱚᱱᱟ ᱚᱱᱮ ᱦᱟᱹᱠᱩ ᱞᱟᱡ ᱠᱷᱚᱱ ᱩᱰᱩᱠᱮᱱ, ᱤᱱᱟᱹ ᱠᱟᱛᱮ ᱫᱚ ᱩᱱᱤ ᱫᱚᱭ ᱚᱱᱟ ᱤᱥᱥᱚᱨᱮ ᱦᱩᱠᱩᱢ ᱟᱫᱮᱭᱟ, ᱟᱨᱦᱚᱸ ᱩᱱᱤ ᱫᱚ ᱪᱤᱠᱟᱹᱭᱮᱱᱟ? ᱤᱱᱟᱹ ᱠᱟᱛᱮ ᱫᱚ ᱤᱥᱥᱚᱨᱟᱜ ᱠᱟᱹᱢᱤ ᱞᱟᱹᱜᱤᱫ ᱪᱤᱠᱟᱹᱭᱮᱱᱟ? ᱞᱟᱦᱟᱜ ᱠᱟᱱᱟᱭ, ᱤᱥᱥᱚᱨᱟᱜ ᱦᱩᱠᱩᱢᱮ ᱵᱟᱛᱟᱣᱮᱫ ᱠᱟᱱᱟ᱾ ᱟᱨ ᱛᱮᱦᱮᱧ ᱟᱵᱚᱣᱟᱜ ᱡᱤᱭᱚᱱ ᱨᱮᱦᱚᱸ ᱟᱭᱢᱟ ᱡᱚᱠᱷᱮᱡ ᱚᱱᱟ ᱵᱮᱵᱟᱛᱟᱣ ᱚᱠᱟᱴᱟᱜ ᱫᱚ ᱮᱦᱚᱵ ᱠᱷᱚᱱ ᱤᱧ ᱨᱚᱲ ᱠᱟᱱ, ᱮᱱᱛᱮᱫ ᱱᱚᱣᱟ ᱫᱚ ᱮᱦᱚᱵ ᱠᱷᱚᱱ ᱜᱮ ᱢᱮᱱᱟᱜᱼᱟ, ᱮᱫᱮᱱ ᱠᱷᱚᱱ ᱜᱮ᱾ ᱫᱮ ᱱᱚᱣᱟ ᱠᱷᱚᱱ ᱵᱚᱱ ᱥᱟᱦᱟᱲᱚᱜ ᱢᱟ᱾ ᱚᱱᱮ ᱵᱚᱱ ᱪᱮᱫ ᱟᱹᱜᱩᱭᱮᱫ ᱠᱟᱱ, ᱚᱱᱟ ᱠᱚᱫᱚ ᱟᱵᱚᱣᱟᱜ ᱢᱤᱫᱴᱮᱱ ᱱᱚᱢᱩᱱᱟ ᱞᱟᱹᱜᱤᱫ ᱦᱩᱭᱩᱜ ᱠᱟᱱᱟ᱾ ᱚᱠᱟ ᱠᱚ ᱵᱷᱩᱞ ᱟᱠᱟᱫ ᱟᱵᱚᱨᱮᱱ ᱦᱟᱯᱲᱟᱢ ᱠᱚ, ᱚᱱᱟ ᱫᱚ ᱟᱞᱚᱵᱚᱱ ᱚᱱᱠᱟᱭ ᱢᱟ᱾ ᱵᱤᱪᱠᱚᱢ ᱚᱱᱟ ᱠᱷᱚᱱ ᱢᱤᱫᱴᱮᱱ ᱥᱤᱠᱷᱱᱟᱹᱛ ᱵᱚᱱ ᱟᱯᱱᱟᱨ ᱡᱚᱝ ᱢᱟ, ᱦᱮᱸ ᱥᱮ ᱵᱟᱝ? ᱟᱨ ᱚᱱᱟᱛᱮ ᱱᱚᱰᱮ ᱡᱚᱱᱟ ᱫᱚ ᱱᱩᱱᱟᱹᱜ ᱵᱟᱹᱲᱤᱡ ᱱᱟᱜᱽᱨᱟ ᱨᱮ ᱪᱟᱞᱟᱜ ᱠᱟᱱ ᱛᱟᱦᱮᱱᱟ ᱡᱮ ᱚᱱᱟ ᱱᱟᱜᱽᱨᱟ ᱨᱮᱱ ᱦᱚᱲ ᱫᱚ ᱛᱤᱥ ᱦᱚᱸ ᱵᱟᱠᱚ ᱟᱸᱜᱚᱪᱟ ᱢᱤᱫᱴᱮᱱ ᱵᱟᱨᱦᱮ ᱨᱮᱱ ᱵᱤᱫᱮᱥᱤᱭᱟ ᱦᱚᱲᱮ ᱦᱤᱡᱩᱜ ᱟᱨ ᱚᱸᱰᱮ ᱩᱱᱠᱩᱣᱟᱜ ᱵᱷᱩᱞ ᱠᱚ, ᱩᱱᱠᱩᱣᱟᱜ ᱠᱟᱹᱭ ᱠᱚᱭ ᱥᱚᱫᱚᱨ ᱟᱠᱚ᱾ ᱛᱤᱥ ᱦᱚᱸ ᱵᱟᱠᱚ ᱟᱸᱜᱚᱪᱟ᱾ ᱚᱱᱟᱛᱮ ᱚᱱᱟ ᱵᱚᱛᱚᱨ ᱛᱟᱦᱮᱸ ᱠᱟᱱᱟ᱾ ᱢᱮᱱᱠᱷᱟᱱ ᱤᱥᱥᱚᱨ ᱫᱚ ᱡᱚᱱᱟ ᱥᱟᱶᱛᱮ ᱛᱟᱦᱮᱸ ᱠᱟᱱᱟ, ᱱᱚᱣᱟ ᱵᱚᱱ ᱵᱟᱲᱟᱭ ᱠᱟᱜ ᱢᱟ᱾ ᱤᱥᱥᱚᱨᱮ ᱦᱩᱠᱩᱢᱮᱫ ᱠᱟᱱ ᱠᱷᱟᱡ ᱡᱟᱦᱟᱸᱛᱮ ᱪᱟᱞᱟᱜ ᱢᱮ, ᱛᱚ ᱤᱥᱥᱚᱨ ᱟᱢ ᱥᱟᱶᱛᱮ ᱛᱟᱦᱮᱱᱟ᱾ ᱤᱱᱟᱹ ᱫᱚ ᱵᱟᱝ, ᱵᱤᱪᱠᱚᱢ ᱩᱱᱤ ᱫᱚ ᱟᱢ ᱞᱟᱦᱟ ᱞᱟᱦᱟᱛᱮ ᱪᱟᱞᱟᱜᱼᱟ᱾ ᱟᱫᱚ ᱡᱳᱱᱟ ᱥᱟᱶᱛᱮ ᱛᱟᱦᱮᱸ ᱠᱟᱱᱟ, ᱢᱮᱱᱠᱷᱟᱱ ᱡᱳᱱᱟ ᱪᱤᱠᱟᱹᱭᱮᱱᱟ? ᱩᱱᱤ ᱫᱚ ᱧᱤᱨ ᱯᱷᱟᱨᱟᱠ ᱮ ᱜᱚᱴᱟ ᱠᱮᱫᱟ᱾ ᱟᱫᱚ ᱢᱟᱱᱚᱛᱟᱱ ᱠᱚ, ᱟᱵᱚᱣᱟᱜ ᱡᱤᱭᱚᱱ ᱨᱮᱦᱚᱸ ᱫᱮᱵᱚᱱ ᱫᱤᱥᱟᱹ ᱠᱟᱜ, ᱤᱥᱥᱚᱨ ᱫᱚ ᱟᱵᱚ ᱥᱟᱶᱛᱮ ᱛᱟᱦᱮᱸ ᱠᱟᱱᱮ, ᱛᱟᱦᱮᱱᱟ᱾ ᱡᱟᱦᱟᱸ ᱛᱮ ᱤᱥᱥᱚᱨᱮ ᱠᱷᱚᱡᱚᱜ ᱟᱵᱚᱣᱟᱜ ᱡᱤᱭᱚᱱ ᱨᱮ ᱠᱟᱹᱢᱤ ᱦᱩᱭ ᱦᱚᱪᱚᱭ, ᱮᱸᱰᱮᱠᱷᱟᱱ ᱩᱱᱤᱭ ᱜᱚᱲᱚ ᱵᱚᱱᱟ, ᱩᱱᱤᱭ ᱦᱩᱭᱩᱜᱼᱟ ᱟᱵᱚ ᱥᱟᱶᱛᱮ᱾ ᱚᱱᱟᱛᱮ ᱩᱱᱤᱭᱟᱜ ᱦᱩᱠᱩᱢ ᱵᱚᱱ ᱫᱚᱦᱚᱭ ᱢᱟ, ᱟᱨ ᱩᱱᱤᱭᱟᱜ ᱵᱚᱱ ᱠᱟᱹᱢᱤ ᱢᱟ᱾ ᱟᱹᱰᱤ ᱢᱚᱡᱽ ᱜᱮᱵᱚᱱ ᱪᱮᱫ ᱠᱮᱫᱟ᱾ ᱟᱫᱚ ᱫᱮᱞᱟ ᱱᱤᱛᱚᱜ ᱟᱨᱦᱚᱸ ᱞᱟᱦᱟ ᱨᱮᱵᱚᱱ ᱪᱟᱞᱟᱜᱼᱟ, ᱢᱚᱝᱜᱚᱞ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱸᱰᱮᱱᱟᱜ ᱵᱚᱦᱚᱜ ᱠᱟᱛᱷᱟ ᱫᱚ ᱠᱟᱱᱟ ᱠᱟᱹᱢᱤ ᱯᱩᱨᱟᱹᱣ ᱮᱱᱟ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱸᱰᱮᱭ ᱞᱟᱹᱭ ᱯᱩᱥᱴᱟᱹᱣ ᱵᱚᱱᱟ᱾ ᱱᱤᱛ ᱦᱟᱹᱵᱤᱡ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ ᱡᱚᱱᱟᱣᱟᱜ ᱠᱟᱹᱦᱱᱤ ᱠᱷᱚᱱ, ᱡᱚᱱᱟᱣᱟᱜ ᱠᱤᱛᱟᱹᱵ ᱠᱷᱚᱱ᱾ ᱥᱟᱹᱨᱤᱜᱮ ᱱᱤᱭᱟᱹ ᱠᱤᱛᱟᱹᱵ ᱫᱚ ᱟᱹᱰᱤ ᱠᱷᱟᱴᱚ ᱜᱮᱭᱟ, ᱯᱩᱱ ᱚᱫᱷᱭᱟᱭ ᱢᱮᱱᱟᱜ, ᱢᱮᱱᱠᱷᱟᱱ ᱟᱹᱰᱤ ᱢᱟᱱᱮᱭᱟᱱᱟᱜ ᱯᱩᱛᱷᱤ ᱠᱟᱱᱟ᱾ ᱟᱨ ᱱᱚᱰᱮ ᱵᱟᱧᱪᱟᱣ ᱨᱮᱭᱟᱜ ᱵᱤᱥᱚᱭ ᱛᱮᱵᱚᱱ ᱟᱵᱚ ᱵᱚᱱ ᱧᱮᱞ ᱧᱟᱢ ᱮᱫᱟ᱾ 2 ᱚᱫᱷᱭᱟᱭ ᱵᱚᱱ ᱧᱮᱞ ᱠᱮᱫᱟ, ᱱᱤᱛᱚᱜ 3 ᱚᱫᱷᱭᱟᱭ ᱟᱵᱚ ᱡᱩᱫᱤ ᱵᱚᱱ ᱧᱮᱞᱟ, 3 ᱚᱫᱷᱭᱟᱭ ᱨᱮ ᱡᱚᱱᱟ ᱫᱚ ᱱᱤᱱᱣᱮ ᱨᱮ ᱧᱟᱢᱚᱜ ᱠᱟᱱᱟᱭ᱾ ᱟᱨ ᱱᱤᱱᱣᱮ ᱱᱟᱝᱜᱽᱨᱟᱦᱟ ᱛᱮ ᱩᱱᱤ ᱫᱚᱭ ᱪᱟᱞᱟᱣ ᱠᱟᱛᱮ ᱤᱥᱥᱚᱨ ᱵᱟᱵᱟ ᱚᱠᱟᱴᱟᱜ ᱞᱟᱹᱭ ᱞᱮᱫᱮᱭᱟᱭ ᱡᱮ ᱢᱟ ᱯᱨᱚᱪᱟᱨ ᱟᱠᱚ ᱢᱮ, ᱡᱮ ᱢᱚᱱᱮ ᱠᱚ ᱟᱹᱪᱩᱨ ᱡᱮᱢᱚᱱ ᱟᱠᱚᱣᱟᱜ ᱵᱟᱹᱲᱤᱡᱟᱜ ᱠᱷᱚᱱ, ᱪᱮᱫᱟᱜ ᱡᱮ 40 ᱫᱤᱱ ᱵᱷᱤᱛᱤᱨ ᱛᱮ, 40 ᱫᱤᱱ ᱛᱟᱭᱚᱢ ᱤᱥᱥᱚᱨ ᱵᱟᱵᱟ ᱱᱤᱭᱟᱹ ᱱᱟᱝᱜᱽᱨᱟᱦᱟ ᱫᱚᱭ ᱱᱚᱥᱴᱚᱭᱟ ᱡᱩᱫᱤ ᱟᱯᱮ ᱢᱚᱱ ᱵᱟᱯᱮ ᱟᱹᱪᱩᱨ ᱠᱷᱟᱱ᱾ ᱥᱟᱹᱨᱤᱜᱮ ᱟᱵᱚ ᱵᱚᱱ ᱧᱮᱞᱮ ᱠᱟᱱᱟ ᱡᱚᱱᱟ ᱦᱟᱹᱠᱩᱣᱟᱜ ᱞᱟᱡ ᱨᱮ ᱟᱭᱟᱜ ᱢᱚᱱᱮ ᱟᱹᱪᱩᱨ ᱫᱟᱭ ᱟᱨ ᱟᱡ ᱚᱸᱰᱮ ᱟᱭᱟᱜ ᱠᱟᱹᱭ ᱟᱸᱜᱚᱪ ᱫᱟᱭ ᱟᱨ ᱩᱱᱤ ᱫᱚᱭ ᱥᱟᱯᱷᱟ ᱚᱪᱚᱜ ᱠᱟᱱᱟᱭ᱾ ᱟᱨ ᱱᱤᱱᱣᱮ ᱨᱮ ᱪᱟᱞᱟᱣ ᱠᱟᱛᱮ ᱟᱭᱟᱜ ᱚᱠᱟᱴᱟᱜ ᱡᱤᱭᱚᱱ ᱨᱮ ᱟᱴᱠᱟᱨ, ᱚᱱᱟ ᱱᱤᱛᱚᱜ ᱩᱱᱤᱭᱮ ᱞᱟᱹᱭ ᱟᱠᱚ ᱠᱟᱱᱟ᱾ ᱤᱥᱥᱚᱨ ᱵᱟᱵᱟ ᱴᱷᱮᱱ ᱠᱷᱚᱱ ᱚᱠᱟᱴᱟᱜ ᱥᱚᱢᱵᱟᱫ ᱮ ᱧᱟᱢ ᱞᱮᱫᱟᱭ ᱡᱮ ᱫᱩ ᱪᱟᱞᱟᱜ ᱢᱮ, ᱞᱟᱹᱭ ᱟᱠᱚ ᱢᱮ ᱱᱤᱱᱣᱮ ᱨᱮᱱ, ᱡᱮᱢᱚᱱ ᱟᱠᱚᱣᱟᱜ ᱵᱟᱹᱲᱤᱡᱟᱜ ᱠᱟᱹᱢᱤ ᱠᱷᱚᱱ ᱢᱚᱱᱮ ᱠᱚ ᱟᱹᱪᱩᱨ, ᱟᱨ ᱡᱩᱫᱤ ᱵᱟᱠᱚ ᱟᱹᱪᱩᱨ ᱠᱷᱟᱱ ᱩᱱᱠᱩ ᱫᱚ ᱪᱤᱠᱟᱹ ᱱᱚᱥᱴᱚ ᱚᱪᱚᱜ ᱟᱠᱚ ᱢᱮᱱᱛᱮ ᱤᱥᱥᱚᱨ ᱵᱟᱵᱟ ᱫᱚᱭ ᱢᱮᱱ ᱞᱮᱫ ᱠᱚᱣᱟᱭ᱾ ᱥᱟᱹᱨᱤᱜᱮ ᱱᱤᱭᱟᱹ 3 ᱚᱫᱷᱭᱟᱭ ᱡᱩᱫᱤ ᱵᱚᱱ ᱧᱮᱞ, ᱱᱚᱰᱮ ᱫᱚ ᱧᱮᱞ ᱧᱟᱢ ᱫᱟᱵᱚᱱ ᱡᱮ ᱱᱤᱭᱟᱹ ᱱᱤᱱᱣᱮ ᱚᱠᱟᱴᱟᱜ ᱫᱚ ᱟᱹᱰᱤ ᱵᱟᱹᱲᱤᱡ ᱟᱱ ᱢᱤᱫᱴᱮᱱ ᱱᱟᱝᱜᱽᱨᱟᱦᱟ ᱛᱟᱦᱮᱸ ᱠᱟᱱᱟ, ᱚᱠᱟ ᱨᱮᱫᱚ 1,20,000 ᱠᱷᱚᱱ ᱟᱹᱫᱷᱤᱠ ᱦᱚᱲ ᱠᱚ ᱛᱟᱦᱮᱸ ᱠᱟᱱᱟ᱾ ᱢᱮᱱᱫᱟᱭ ᱱᱚᱰᱮ ᱨᱮᱱ ᱩᱱᱟᱹᱜ ᱵᱟᱹᱲᱤᱡ ᱦᱚᱲ ᱠᱚ ᱡᱚᱠᱷᱚᱱ ᱡᱚᱱᱟ ᱱᱤᱭᱟᱹ ᱥᱚᱢᱵᱟᱫ ᱮ ᱮᱢ ᱠᱮᱫᱟ ᱤᱥᱚᱨ ᱵᱟᱵᱟᱣᱟᱜ, ᱩᱱᱠᱩ ᱫᱚ ᱚᱱᱟ ᱵᱟᱹᱲᱤᱡᱟᱜ ᱢᱚᱱᱮ ᱠᱷᱚᱱ ᱢᱚᱱᱮ ᱠᱚ ᱠᱟᱥᱛᱟᱣ ᱠᱮᱫᱟ ᱟᱨ ᱢᱚᱱᱮ ᱠᱚ ᱟᱹᱪᱩᱨ ᱠᱮᱫᱟ᱾ ᱟᱨ ᱤᱥᱚᱨ ᱵᱟᱵᱟ ᱫᱚ ᱚᱱᱟ ᱱᱟᱝᱨᱟᱦᱟ ᱵᱟᱭ ᱱᱚᱥᱴᱚ ᱞᱮᱫᱟᱭ, ᱵᱤᱪᱠᱚᱢ ᱚᱱᱟ ᱱᱟᱝᱨᱟᱦᱟᱭ ᱵᱟᱧᱪᱟᱣ ᱠᱮᱫᱟᱭ᱾ ᱥᱟᱹᱨᱤᱜᱮ ᱛᱤᱦᱤᱧ ᱟᱵᱚ ᱦᱚᱸᱵᱚᱱ ᱦᱚᱦᱚ ᱦᱚᱪᱚ ᱠᱟᱱᱟ᱾ ᱤᱱᱟᱹ ᱡᱚᱱᱟ ᱦᱚᱦᱚ ᱦᱚᱪᱚ ᱞᱮᱠᱟᱜᱮ ᱪᱮᱫ ᱟᱵᱚ ᱛᱤᱦᱤᱧ ᱫᱟᱹᱲ ᱯᱷᱟᱨᱟᱠᱚᱜ ᱠᱟᱱᱟ ᱵᱚᱱ? ᱡᱮ ᱱᱤᱭᱟᱹ ᱵᱚᱱ ᱢᱮᱱᱫᱟ ᱚᱱᱟ ᱱᱟᱝᱨᱟᱦᱟ ᱫᱚ ᱟᱹᱰᱤ ᱵᱟᱹᱲᱤᱡ ᱛᱮ ᱯᱮᱨᱮᱡ ᱠᱟᱱᱟ, ᱟᱹᱰᱤ ᱠᱨᱳᱫᱷ ᱜᱮᱭᱟ ᱠᱚ ᱦᱚᱲ ᱠᱚ᱾ ᱛᱤᱦᱤᱧ ᱟᱵᱚ ᱱᱤᱭᱟᱹ ᱵᱩᱡᱷᱟᱹᱣ ᱦᱩᱭᱩᱜ ᱛᱟᱵᱚᱱᱟ ᱡᱮ ᱤᱥᱥᱚᱨ ᱵᱟᱵᱟ ᱟᱵᱚ ᱪᱮᱫ ᱮ ᱢᱮᱛᱟ ᱵᱚᱱ ᱠᱟᱱᱟᱭ᱾ ᱱᱤᱭᱟᱹ ᱡᱚᱱᱟ ᱯᱩᱛᱷᱤ ᱨᱮ 3 ᱚᱫᱷᱭᱟᱭ ᱨᱮ ᱧᱮᱞ ᱧᱟᱢ ᱫᱟᱵᱚᱱ ᱥᱟᱹᱨᱤᱜᱮ ᱚᱱᱟ ᱱᱟᱝᱨᱟᱦᱟ ᱨᱮ ᱢᱚᱱᱮ ᱟᱹᱪᱩᱨ ᱠᱟᱹᱢᱤ ᱟᱹᱰᱤ ᱢᱟᱨᱟᱝ ᱦᱩᱭᱮᱱᱟ᱾ ᱩᱱᱟᱹᱜ ᱜᱟᱱ ᱦᱚᱲ ᱤᱥᱥᱚᱨ ᱵᱟᱵᱟᱭ ᱵᱟᱧᱪᱟᱣ ᱠᱮᱫ ᱠᱚᱣᱟᱭ, ᱵᱟᱭ ᱱᱚᱥᱴᱚ ᱞᱮᱫ ᱠᱚᱣᱟᱭ᱾ ᱤᱥᱥᱚᱨ ᱵᱟᱵᱟᱭ ᱢᱮᱱ ᱞᱮᱫᱟᱭ, 40 ᱫᱤᱱ ᱛᱟᱭᱚᱢᱤᱧ ᱱᱤᱭᱟᱹ ᱫᱚ ᱱᱟᱝᱨᱟᱦᱟ ᱫᱚᱧ ᱱᱚᱥᱴᱚᱭᱟ᱾ ᱫᱩ ᱪᱟᱞᱟᱜ ᱢᱮ, ᱞᱟᱹᱭ ᱟᱠᱚᱢ ᱡᱮᱢᱚᱱ ᱢᱚᱱᱮ ᱠᱚ ᱟᱹᱪᱩᱨ ᱟᱠᱚᱣᱟᱜ ᱵᱟᱹᱲᱤᱡ ᱠᱟᱹᱢᱤ ᱠᱷᱚᱱ᱾ ᱥᱟᱹᱨᱤᱜᱮ ᱤᱥᱥᱚᱨ ᱵᱟᱵᱟᱣᱟᱜ ᱟᱹᱭᱩᱨ ᱠᱟᱹᱢᱤ ᱱᱚᱰᱮ ᱵᱚᱱ ᱧᱮᱞ ᱧᱟᱢ ᱮᱫᱟ᱾ ᱡᱚᱱᱟ ᱫᱚᱭ ᱫᱟᱹᱲ ᱯᱷᱟᱨᱟᱠᱚᱜ ᱠᱟᱱ ᱛᱟᱦᱮᱱᱟᱭ, ᱢᱮᱱᱠᱷᱟᱱ ᱤᱥᱥᱚᱨᱟᱜ ᱫᱟᱭᱟ ᱫᱩᱞᱟᱹᱲ ᱩᱱᱠᱩ ᱢᱟᱱᱣᱟ ᱠᱚ ᱪᱮᱛᱟᱱ ᱨᱮ ᱛᱟᱦᱮᱸ ᱞᱮᱱᱟ᱾ ᱛᱤᱦᱤᱧ ᱦᱚᱭᱛᱳ ᱟᱵᱚ ᱦᱚᱸ ᱚᱱᱠᱟ ᱡᱚᱱᱟ ᱞᱮᱠᱟ ᱵᱚᱱ ᱦᱚᱦᱚ ᱦᱚᱪᱚ ᱠᱟᱱᱟ, ᱡᱮᱢᱚᱱ ᱩᱱᱤᱭᱟᱜ ᱵᱷᱟᱜᱮ ᱥᱚᱢᱵᱟᱫ ᱠᱚᱵᱚᱱ ᱞᱟᱹᱭ ᱡᱟᱹᱦᱤᱨ᱾ ᱚᱠᱚᱭ ᱠᱚᱫᱚ ᱱᱚᱥᱴᱚᱜ ᱠᱟᱱᱟ ᱠᱚ ᱱᱤᱭᱟᱹ ᱫᱷᱟᱹᱨᱛᱤ ᱨᱮ ᱡᱤᱥᱩ ᱢᱟᱹᱥᱤᱭᱟᱜ ᱵᱷᱟᱜᱮ ᱥᱚᱢᱵᱟᱫ ᱵᱮᱜᱚᱨ ᱵᱟᱲᱟᱭ ᱛᱮ, ᱩᱱᱤᱭᱟᱜ ᱫᱟᱭᱟ ᱨᱮᱭᱟᱜ ᱵᱟᱵᱚᱛ ᱨᱮ ᱵᱮᱜᱚᱨ ᱵᱟᱲᱟᱭ ᱛᱮ ᱱᱚᱥᱴᱚᱜ ᱠᱟᱱᱟ ᱠᱚ, ᱩᱱᱠᱩ ᱞᱟᱹᱜᱤᱫ ᱟᱵᱚ ᱠᱚ ᱛᱤᱦᱤᱧ ᱵᱷᱟᱜᱮ ᱥᱚᱢᱵᱟᱫ ᱞᱟᱹᱭ ᱡᱟᱹᱦᱤᱨ ᱞᱟᱹᱜᱤᱫ ᱤᱥᱥᱚᱨ ᱵᱟᱵᱟᱭ ᱦᱚᱦᱚ ᱟᱠᱟᱫ ᱵᱚᱱᱟᱭ᱾ ᱱᱤᱭᱟᱹ ᱟᱵᱚᱣᱟᱜ ᱢᱤᱫᱴᱮᱡ ᱡᱤᱭᱚᱱ ᱨᱮᱭᱟᱜ ᱦᱤᱥᱥᱟᱹ ᱠᱟᱱᱟ᱾ ᱛᱤᱦᱤᱧ ᱥᱟᱹᱨᱤᱜᱮ ᱚᱱᱟ ᱠᱟᱥᱛᱟᱣ ᱱᱤᱭᱟᱹ ᱫᱷᱟᱹᱨᱛᱤ ᱨᱮᱫᱚ ᱟᱹᱰᱤ ᱱᱟᱣᱟ ᱡᱤᱱᱤᱥ ᱠᱟᱱᱟ᱾ ᱫᱷᱟᱹᱨᱛᱤ ᱨᱮ ᱢᱟᱱᱣᱟ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱞᱮᱠᱟ ᱟᱵᱚ ᱫᱚᱵᱚᱱ ᱠᱟᱥᱛᱟᱣ, ᱵᱟᱹᱲᱤᱡ ᱠᱟᱹᱢᱤ ᱪᱮᱫ ᱠᱟᱱᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱟᱵᱚ ᱡᱚᱠᱷᱚᱱ ᱞᱟᱹᱭ ᱥᱚᱫᱚᱨ ᱟᱠᱚᱣᱟᱵᱚᱱ, ᱢᱟᱱᱣᱟ ᱩᱱᱠᱩ ᱡᱟᱣᱜᱮ ᱥᱟᱯᱲᱟᱣ ᱜᱮ ᱢᱮᱱᱟᱜ ᱠᱚᱣᱟ ᱢᱚᱱᱮ ᱟᱹᱪᱩᱨ ᱞᱟᱹᱜᱤᱫ᱾ ᱛᱤᱦᱤᱧ ᱟᱵᱚ ᱚᱱᱟ ᱠᱟᱹᱢᱤ ᱯᱩᱨᱟᱹᱣ ᱦᱩᱭᱩᱜ ᱛᱟᱵᱚᱱᱟ᱾ ᱪᱮᱫ ᱞᱮᱠᱟ ᱡᱚᱱᱟ ᱚᱱᱟ ᱠᱟᱹᱢᱤᱭᱮ ᱯᱩᱨᱟᱹᱣ ᱠᱮᱫᱟᱭ, ᱛᱤᱦᱤᱧ ᱚᱱᱟ ᱠᱟᱹᱢᱤ ᱟᱵᱚ ᱯᱩᱨᱟᱹᱣ ᱦᱩᱭᱩᱜ ᱛᱟᱵᱚᱱᱟ᱾ ᱡᱮᱢᱚᱱ ᱫᱷᱟᱹᱨᱛᱤ ᱨᱮᱱ ᱢᱟᱱᱣᱟ ᱠᱚ, ᱚᱠᱚᱭ ᱠᱚᱫᱚ ᱡᱤᱥᱩ ᱢᱟᱹᱥᱤ ᱵᱟᱠᱚ ᱵᱟᱰᱟᱭ ᱠᱟᱫᱮ, ᱵᱟᱹᱲᱤᱡᱟᱜ ᱠᱷᱚᱱ ᱡᱮᱢᱚᱱ ᱠᱚ ᱨᱩᱣᱟᱹᱲᱚᱜ, ᱟᱵᱚ ᱡᱚᱠᱷᱚᱱ ᱩᱱᱠᱩ ᱵᱷᱟᱜᱮ ᱥᱚᱢᱵᱟᱫ ᱵᱚᱱ ᱞᱟᱹᱭ ᱡᱟᱹᱦᱤᱨ ᱟᱠᱚ᱾ ᱟᱹᱰᱤ ᱢᱚᱡᱽ ᱛᱮ ᱯᱩᱥᱴᱟᱹᱣᱟᱜ ᱵᱚᱱᱟ ᱵᱚᱭᱦᱟ ᱵᱤᱧᱡᱩ᱾ ᱱᱚᱰᱮ ᱡᱳᱱᱟ ᱱᱟᱵᱤ ᱚᱠᱚᱭ ᱫᱚ ᱢᱤᱫᱴᱮᱱ ᱠᱟᱹᱢᱤ ᱯᱩᱨᱟᱹᱣᱮᱫ ᱠᱟᱱ, ᱚᱠᱟᱴᱟᱜ ᱠᱟᱹᱢᱤ ᱞᱟᱹᱜᱤᱫ ᱠᱩᱞ ᱦᱚᱪᱚ ᱟᱠᱟᱱ ᱛᱟᱦᱮᱸ ᱠᱟᱱ᱾ ᱟᱨ ᱥᱟᱹᱨᱤᱜᱮ ᱱᱚᱰᱮ ᱵᱚᱱ ᱧᱮᱞᱮᱫ ᱠᱟᱱ, ᱡᱳᱱᱟ ᱚᱠᱚᱭ ᱫᱚ ᱮᱛᱚᱦᱚᱵ ᱨᱮ ᱵᱚᱛᱚᱨ ᱟᱠᱟᱱ ᱛᱟᱦᱮᱸ ᱠᱟᱱ, ᱢᱮᱱᱠᱷᱟᱱ ᱤᱥᱥᱚᱨ ᱫᱚ ᱩᱱᱤ ᱥᱟᱶᱛᱮ ᱛᱟᱦᱮᱸ ᱠᱟᱱ᱾ ᱟᱨ ᱛᱤᱱᱨᱮ ᱚᱱᱟ ᱱᱟᱜᱽᱨᱟᱦᱟ ᱛᱮ ᱪᱟᱞᱟᱣᱮᱱ, ᱮᱸᱰᱮᱠᱷᱟᱱ ᱵᱚᱱ ᱧᱮᱞ ᱫᱟᱲᱮᱭᱟᱜ ᱠᱟᱱᱟ ᱵᱚᱞᱮ ᱚᱸᱰᱮᱱ ᱠᱚ ᱦᱚᱲ ᱫᱚ ᱪᱤᱠᱟᱹᱭ ᱫᱟᱠᱚ, ᱩᱱᱤᱭᱟᱜ ᱠᱟᱛᱷᱟ ᱠᱚ ᱟᱸᱡᱚᱢᱮᱫ ᱠᱟᱱᱟ ᱟᱨ ᱠᱚ ᱠᱟᱥᱛᱟᱣᱱᱟ, ᱦᱮᱸ ᱥᱮ ᱵᱟᱝ? ᱟᱫᱚ ᱱᱚᱰᱮ ᱥᱚᱥᱛᱚᱨ ᱨᱮ ᱱᱚᱝᱠᱟᱭ ᱢᱮᱱᱮᱫ ᱠᱟᱱᱟ, 3 ᱨᱮᱭᱟᱜ ᱱᱚᱰᱮᱧ ᱯᱟᱲᱦᱟᱣᱮᱫ ᱠᱟᱱ, ᱢᱮᱱᱮᱫ ᱠᱟᱱᱟ, ᱡᱳᱱᱟ ᱫᱚ ᱱᱟᱜᱽᱨᱟᱦᱟ ᱨᱮ ᱵᱚᱞᱚᱜ ᱮ ᱮᱦᱚᱵ ᱮᱱᱟ ᱢᱤᱫ ᱫᱤᱱ ᱨᱮᱭᱟᱜ ᱦᱚᱨ ᱜᱮ, ᱟᱨ ᱩᱱᱤ ᱫᱚ ᱦᱚᱦᱚ ᱟᱛᱮ ᱢᱮᱱ ᱠᱮᱫᱟ, ᱟᱨ 40 ᱢᱟᱦᱟ ᱠᱷᱚᱱ ᱜᱮ ᱱᱤᱱᱮᱣᱮ ᱫᱚ ᱪᱤᱠᱟᱹᱜᱼᱟ? ᱰᱟᱦᱟᱣ ᱢᱟᱨᱟᱜᱼᱟ᱾ ᱱᱚᱣᱟᱭ ᱞᱟᱹᱭ ᱥᱚᱫᱚᱨᱟᱜ ᱠᱚᱣᱟ᱾ ᱟᱨ ᱤᱱᱟᱹ ᱠᱟᱛᱮ ᱱᱚᱰᱮ ᱢᱮᱱᱫᱟ ᱞᱟᱦᱟᱨᱮ 6 ᱨᱮ, 3 ᱨᱮᱭᱟᱜ 6 ᱨᱮ, ᱟᱨ ᱚᱱᱟ ᱠᱟᱛᱷᱟ ᱫᱚ ᱱᱤᱱᱮᱣᱮ ᱨᱮᱱ ᱨᱟᱡᱽ ᱴᱷᱮᱱ ᱥᱮᱴᱮᱨᱮᱱᱟ᱾ ᱩᱱᱤ ᱫᱚ ᱟᱡᱟᱜ ᱥᱤᱝᱦᱟᱥᱚᱱ ᱠᱷᱚᱱᱮ ᱵᱮᱨᱮᱫ ᱮᱱᱟ, ᱟᱡᱟᱜ ᱨᱟᱡᱽ ᱠᱤᱪᱨᱤᱡ ᱠᱚᱭ ᱵᱷᱩᱲᱤ ᱠᱮᱫᱟ, ᱜᱚᱲᱮ ᱠᱤᱪᱨᱤᱡ ᱮ ᱩᱭᱩ ᱮᱥᱮᱫ ᱮᱱᱟ ᱟᱨ ᱛᱚᱨᱚᱡ ᱨᱮ ᱫᱩᱲᱩᱵ ᱮᱱᱟ᱾ ᱧᱮᱞ ᱫᱟᱵᱚᱱ ᱢᱤᱫᱴᱮᱱ ᱨᱟᱡᱟ ᱦᱚᱸ ᱩᱱᱤᱭᱟᱜ ᱠᱟᱛᱷᱟᱭ ᱪᱤᱠᱟ ᱠᱮᱫᱟ? ᱵᱟᱛᱟᱣᱮᱫ ᱠᱟᱱᱟᱭ᱾ ᱟᱨ ᱮ ᱠᱟᱥᱛᱟᱣᱱᱟ᱾ ᱟᱫᱚ ᱱᱚᱰᱮ ᱵᱚᱱ ᱧᱮᱞᱮᱫ ᱠᱟᱱ, ᱩᱱᱟᱹᱜ ᱵᱟᱹᱲᱤᱡ ᱱᱟᱜᱽᱨᱟᱦᱟ ᱛᱟᱦᱮᱸ ᱠᱟᱱ ᱨᱮᱦᱚᱸ ᱤᱥᱥᱚᱨ ᱫᱚ ᱡᱳᱱᱟᱭ ᱠᱷᱩᱞ ᱠᱮᱫᱮᱭᱟ᱾ ᱟᱨ ᱱᱚᱣᱟ ᱜᱮ ᱧᱟᱢᱚᱜ ᱠᱟᱱᱟ, ᱤᱥᱥᱚᱨ ᱫᱚ ᱡᱳᱱᱟ ᱠᱷᱚᱱ ᱢᱟᱲᱟᱝ ᱨᱮ ᱠᱟᱹᱢᱤ ᱞᱟᱦᱟ ᱟᱠᱟᱫ᱾ ᱚᱸᱰᱮ ᱢᱤᱫ ᱠᱚ ᱢᱚᱱ ᱚᱱᱛᱚᱨ ᱨᱮ ᱚᱱᱟ ᱫᱚᱭ ᱫᱚᱦᱚ ᱴᱷᱤᱠ ᱟᱠᱟᱫᱟᱭ ᱡᱮ ᱡᱳᱱᱟᱭ ᱦᱤᱡᱩᱜᱼᱟ ᱱᱚᱣᱟ ᱠᱟᱛᱷᱟ ᱞᱟᱹᱭᱛᱮ ᱟᱸᱜᱚᱪ ᱞᱟᱹᱜᱤᱫ᱾ ᱟᱨ ᱚᱱᱠᱟ ᱦᱩᱭᱱᱟ, ᱨᱟᱡᱟ ᱟᱡ ᱛᱮᱜᱮ ᱪᱤᱠᱟ ᱠᱮᱫᱟ? ᱚᱱᱟ ᱵᱷᱟᱹᱜᱤ ᱠᱟᱛᱷᱟᱭ ᱟᱸᱜᱚᱪ ᱠᱮᱫᱟ ᱢᱚᱱᱮ ᱟᱹᱪᱩᱨ ᱨᱮᱭᱟᱜ᱾ ᱟᱨ ᱤᱱᱟᱹ ᱢᱚᱛᱚ ᱫᱚ ᱵᱟᱝ, ᱩᱱᱤ ᱫᱚ ᱟᱭᱟᱜ ᱫᱤᱥᱚᱢ ᱨᱮ ᱜᱚᱴᱟ ᱪᱤᱠᱟ ᱠᱮᱫᱟ? ᱟᱨ ᱩᱱᱤ ᱫᱚ ᱜᱚᱴᱟ ᱱᱤᱱᱮᱣᱟ ᱨᱮ ᱰᱚᱦᱚᱨ ᱵᱩᱞᱟᱹᱣ ᱯᱟᱥᱱᱟᱣ ᱠᱮᱫᱟ᱾ ᱮᱱ ᱠᱟᱛᱷᱟᱭ ᱨᱟᱡᱽ ᱟᱨ ᱩᱱᱤ ᱨᱮᱱ ᱱᱟᱯᱲᱟᱜ ᱱᱟᱯᱲᱟᱜ ᱥᱟᱱᱟᱢ ᱦᱚᱲ ᱠᱚᱣᱟᱜ ᱦᱩᱠᱩᱢ ᱛᱮ ᱪᱤᱞᱤ ᱦᱚᱸ ᱟᱞᱚ ᱠᱚ ᱡᱚᱢ ᱧᱩᱭ ᱢᱟ, ᱵᱤᱪᱠᱚᱢ ᱠᱚ ᱪᱤᱠᱟᱹᱜ ᱢᱟᱠᱚ, ᱠᱟᱥᱛᱟᱜ ᱢᱟᱠᱚ᱾ ᱧᱮᱞ ᱫᱟᱵᱚᱱ, ᱟᱫᱚ ᱩᱯᱟᱹᱥ ᱟᱛᱮ ᱠᱚ ᱠᱟᱥᱛᱟᱣᱱᱟ᱾ ᱟᱨ ᱤᱱᱟᱹ ᱠᱟᱛᱮ ᱵᱚᱱ ᱧᱮᱞᱮᱫ ᱠᱟᱱ, ᱤᱥᱥᱚᱨ ᱫᱚ ᱚᱱᱟ ᱱᱟᱜᱽᱨᱟᱦᱟ ᱪᱤᱠᱟ ᱫᱟᱭᱟᱣ ᱫᱟᱭ, ᱦᱮᱸ ᱥᱮ ᱵᱟᱝ? ᱟᱨ ᱩᱱᱠᱩᱣᱟᱜ ᱵᱟᱹᱲᱤᱡ ᱠᱟᱹᱢᱤ ᱠᱚᱫᱚ ᱪᱤᱠᱟ ᱤᱠᱟᱹ ᱠᱟᱫᱟᱭ᱾ ᱟᱨ ᱚᱱᱟ ᱱᱟᱜᱽᱨᱟᱦᱟ ᱚᱠᱟᱴᱟᱜ ᱱᱚᱥᱴᱚᱜ ᱨᱮᱭᱟᱜ ᱛᱟᱦᱮᱸ ᱠᱟᱱ 4 ᱢᱟᱦᱟ ᱨᱮ, 40 ᱢᱟᱦᱟ ᱨᱮ, ᱚᱱᱟ ᱫᱚ ᱪᱤᱠᱟᱭᱱᱟ? ᱵᱟᱧᱪᱟᱜ ᱠᱟᱱᱟ᱾ ᱟᱫᱚ ᱵᱚᱱ ᱧᱮᱞ ᱫᱟᱲᱮᱭᱟᱜ ᱠᱟᱱᱟ, ᱤᱥᱥᱚᱨᱟᱜ ᱫᱟᱭᱟ ᱫᱚ ᱱᱤᱛ ᱦᱚᱸ ᱢᱮᱱᱟᱜᱼᱟ, ᱩᱱᱨᱮ ᱛᱟᱦᱮᱸ ᱠᱟᱱᱟ᱾ ᱡᱳᱱᱟ ᱫᱚ ᱟᱡ ᱛᱮᱜᱮ ᱤᱥᱥᱚᱨᱟᱜ ᱫᱟᱭᱟ ᱟᱴᱠᱟᱨ ᱠᱟᱜ ᱛᱟᱦᱮᱸ ᱠᱟᱱᱟ᱾ ᱟᱨ ᱤᱱᱟᱹ ᱠᱟᱛᱮ ᱪᱟᱞᱟᱣᱮᱱ ᱠᱷᱟᱱ, ᱤᱥᱥᱚᱨ ᱫᱚ ᱱᱟᱜᱽᱨᱟᱦᱟ ᱨᱮᱱ ᱥᱟᱱᱟᱢ ᱦᱚᱲ ᱫᱚ ᱟᱭᱟᱜ ᱫᱟᱭᱟᱭ ᱥᱚᱫᱚᱨᱟᱫ ᱠᱚᱣᱟ᱾ ᱱᱚᱥᱴᱚᱭ ᱢᱮᱱ ᱞᱮᱫ, ᱱᱩᱠᱩ ᱦᱚᱲ ᱠᱚ ᱠᱟᱥᱛᱟᱣᱮᱱ, ᱟᱨ ᱤᱱᱟᱹ ᱠᱟᱛᱮ ᱩᱱᱠᱩ ᱦᱚᱸ ᱵᱟᱧᱪᱟᱜ ᱠᱚ ᱧᱟᱢᱮᱫ ᱠᱟᱱ᱾ ᱢᱤᱫᱴᱮᱱ ᱢᱟᱨᱟᱝ ᱥᱤᱠᱷᱟᱹᱣᱱᱟ, ᱚᱸᱰᱮ ᱵᱚᱱ ᱟᱸᱡᱚᱢ ᱠᱮᱫ, ᱢᱮᱱᱮᱫ ᱠᱟᱱᱟᱭ, ᱛᱮᱦᱮᱧ ᱦᱩᱭ ᱫᱟᱲᱮᱭᱟᱜᱼᱟ ᱟᱢ ᱟᱨ ᱤᱧ ᱚᱱᱠᱟᱱᱟᱜ ᱠᱟᱹᱢᱤ ᱵᱷᱟᱨ ᱦᱮᱱᱟᱜ ᱠᱷᱟᱱ, ᱡᱟᱦᱟᱸ ᱛᱤᱱᱟᱹᱜ ᱵᱟᱹᱲᱤᱡ ᱡᱟᱭᱜᱟ ᱨᱮᱜᱮ ᱪᱟᱞᱟᱜ ᱦᱩᱭᱩᱜ ᱡᱟᱹᱨᱩᱲ ᱠᱷᱟᱱ, ᱪᱟᱞᱟᱜ ᱢᱟᱵᱚᱱ᱾ ᱮᱱᱛᱮ ᱤᱥᱥᱚᱨ ᱫᱚ ᱟᱵᱚ ᱥᱟᱶᱛᱮ ᱢᱮᱱᱟᱭᱟ, ᱟᱨ ᱤᱥᱥᱚᱨ ᱜᱮ ᱟᱵᱚ ᱞᱟᱹᱜᱤᱫ ᱠᱟᱹᱢᱤᱭᱟ᱾ ᱡᱮᱞᱮᱠᱟ ᱵᱚᱱ ᱧᱮᱞ ᱠᱟᱫᱟ ᱞᱟᱦᱟᱛᱮ ᱨᱟᱡᱟ ᱠᱚᱣᱟᱜ ᱚᱠᱛᱮ ᱨᱮ, ᱨᱟᱡᱟ ᱠᱚᱠᱚ ᱵᱟᱪᱷᱟᱣ ᱦᱚᱪᱚ ᱠᱟᱱ ᱢᱤᱫ ᱫᱤᱥᱚᱢ ᱥᱚᱸᱜᱮ ᱞᱟᱹᱲᱦᱟᱹᱭ ᱞᱟᱹᱜᱤᱫ, ᱟᱨ ᱞᱟᱹᱲᱦᱟᱹᱭ ᱫᱚ ᱡᱤᱛᱟᱹᱣ ᱚᱠᱚᱭ ᱮᱢᱟ ᱠᱚ ᱠᱟᱱ ᱛᱟᱦᱮᱸ ᱠᱟᱱᱟ? ᱤᱥᱥᱚᱨ ᱜᱮ ᱮᱢᱟ ᱠᱚ ᱠᱟᱱ ᱛᱟᱦᱮᱸ ᱠᱟᱱᱟ᱾ ᱚᱱᱠᱟ ᱜᱮ ᱛᱮᱦᱮᱧ ᱦᱚᱸ ᱟᱵᱚᱣᱟᱜ ᱡᱩᱫᱤ ᱠᱟᱹᱢᱤ ᱢᱮᱱᱟᱜ ᱠᱷᱟᱡ, ᱮᱴᱟᱜ ᱦᱚᱲ ᱴᱷᱮᱱ ᱪᱟᱞᱟᱣ ᱠᱟᱛᱮ ᱯᱨᱚᱪᱟᱨ ᱥᱮ ᱥᱚᱢᱵᱟᱫ ᱟᱸᱡᱚᱢ ᱟᱠᱚ ᱞᱟᱹᱜᱤᱫ, ᱟᱞᱚ ᱵᱚᱱ ᱦᱩᱫᱤᱥ ᱢᱟ ᱩᱱᱠᱩ ᱫᱚᱠᱚ ᱟᱸᱡᱚᱢᱟ ᱥᱮ ᱵᱟᱠᱚ ᱟᱸᱡᱚᱢᱟ, ᱩᱱᱠᱩ ᱱᱩᱱᱟᱹᱜ ᱠᱚ ᱵᱟᱹᱲᱤᱡᱼᱟ ᱥᱮ ᱪᱮᱫ ᱞᱮᱠᱟᱱ ᱠᱚ, ᱚᱱᱟ ᱫᱚ ᱟᱞᱚ ᱵᱚᱱ ᱦᱩᱫᱤᱥ᱾ ᱵᱤᱪᱠᱚᱢ ᱟᱵᱚᱣᱟᱜ ᱠᱟᱹᱢᱤ ᱫᱚ ᱪᱟᱞᱟᱜ ᱠᱟᱱᱟ ᱟᱨ ᱚᱸᱰᱮ ᱞᱟᱹᱭ ᱯᱟᱥᱱᱟᱣ᱾ ᱥᱟᱨᱮᱡ ᱠᱟᱹᱢᱤ ᱫᱚ ᱤᱥᱥᱚᱨ ᱟᱭᱟᱜ ᱡᱤᱣᱤ ᱦᱚᱛᱮᱛᱮ ᱪᱤᱠᱟᱹᱭᱟ? ᱠᱟᱹᱢᱤ ᱦᱚᱪᱚᱭᱟ᱾ ᱴᱷᱤᱠ ᱠᱷᱟᱹᱴᱤ ᱜᱮ ᱱᱚᱰᱮ ᱡᱚᱱᱟ ᱥᱮ ᱱᱤᱱᱮᱵᱟ ᱨᱮᱦᱚᱸ ᱚᱱᱟ ᱜᱮ ᱦᱩᱭᱱᱟ᱾ ᱡᱚᱱᱟᱭ ᱪᱟᱞᱟᱣᱱᱟᱭ, ᱞᱟᱹᱭ ᱯᱟᱥᱱᱟᱣ ᱠᱮᱫᱟᱭ, ᱥᱟᱱᱟᱢ ᱠᱚ ᱟᱸᱜᱚᱪ ᱠᱮᱫᱟ, ᱠᱟᱥᱛᱟᱣ ᱱᱟᱠᱚ, ᱟᱨ ᱚᱱᱟ ᱱᱚᱥᱴᱚᱜ ᱠᱷᱚᱱ ᱪᱤᱠᱟᱹᱭ ᱱᱟᱠᱚ? ᱵᱟᱧᱪᱟᱣ ᱱᱟᱠᱚ᱾ ᱱᱚᱣᱟ ᱯᱟᱴ ᱦᱚᱸ ᱟᱹᱰᱤ ᱢᱚᱡᱽ ᱜᱮᱵᱚᱱ ᱪᱮᱫ ᱠᱮᱫᱟ᱾ ᱟᱫᱚ ᱫᱮᱞᱟ ᱱᱤᱛᱚᱜ ᱵᱩᱫᱷ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱤᱫᱴᱮᱱ ᱨᱟᱸᱜᱟᱣ ᱡᱤᱨᱟᱹᱣ ᱵᱟᱹᱱᱩᱜ ᱛᱟᱭᱤᱡ ᱠᱟᱹᱢᱤᱭᱟᱹ᱾ ᱟᱫᱚ ᱱᱚᱣᱟ ᱵᱤᱥᱚᱭ ᱛᱮᱵᱚᱱ ᱪᱮᱫᱟ ᱵᱟᱹᱲᱛᱤ ᱠᱟᱭᱛᱮ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱭ ᱠᱟᱱᱟ, ᱩᱱᱤ ᱞᱟᱹᱭ ᱵᱩᱡᱷᱟᱹᱣ ᱵᱚᱱᱟ᱾ ᱟᱹᱰᱤ ᱥᱟᱨᱦᱟᱣ᱾ ᱥᱟᱹᱨᱤᱜᱮ ᱛᱮᱦᱮᱧ ᱧᱮᱞᱟᱵᱚᱱ ᱵᱩᱫᱷ ᱦᱤᱞᱳᱜ ᱨᱮᱭᱟᱜ ᱯᱟᱴ ᱨᱮ ᱢᱤᱫᱴᱟᱝ ᱨᱟᱸᱜᱟᱣ ᱵᱟᱝ ᱡᱤᱨᱟᱹᱣ ᱟᱹᱱᱤᱡ ᱠᱟᱹᱢᱤᱭᱟ᱾ ᱧᱮᱞ ᱛᱟᱭᱟᱵᱚᱱ ᱱᱩᱭᱟᱜ ᱡᱤᱭᱚᱱ ᱚᱠᱟ ᱞᱮᱠᱟ ᱟᱨ ᱱᱩᱭ ᱚᱠᱚᱭᱴᱟᱜ ᱠᱟᱱᱟᱭ ᱢᱮᱱᱛᱮ ᱵᱚᱱ ᱵᱟᱲᱟᱭ ᱦᱚᱪᱚᱜ ᱠᱟᱱ ᱜᱮᱭᱟ᱾ ᱞᱟᱦᱟ ᱛᱮᱱᱟᱜ ᱯᱟᱴ ᱦᱚᱸ ᱟᱹᱰᱤ ᱢᱚᱡᱽ ᱵᱚᱱ ᱟᱸᱡᱚᱢ ᱠᱮᱫ ᱜᱮᱭᱟ᱾ ᱥᱟᱹᱨᱤᱜᱮ ᱱᱤᱱᱟᱵᱮ ᱱᱟᱜᱟᱨ ᱰᱟᱦᱟᱨ ᱛᱮ ᱪᱟᱞᱟᱣ ᱟᱹᱱᱤᱡ ᱱᱩᱭ ᱱᱟᱵᱤ ᱡᱚᱱᱟ ᱠᱟᱱᱟᱭ᱾ ᱟᱨ ᱩᱱᱤᱭᱟᱜ ᱡᱤᱭᱚᱱᱟᱜ ᱢᱩᱪᱟᱹᱫ ᱩᱱᱤᱭᱟᱜ ᱵᱤᱪᱟᱨ ᱠᱚᱵᱚᱱ ᱧᱮᱞ ᱛᱟᱭᱟ ᱱᱚᱰᱮ᱾ ᱟᱨ ᱥᱟᱹᱨᱤᱜᱮ ᱱᱚᱣᱟ ᱯᱟᱴ ᱨᱮᱵᱚᱱ ᱧᱮᱞ ᱠᱮᱭᱟ, ᱡᱚᱱᱟᱣᱟᱜ 4 ᱚᱫᱷᱭᱟᱭ 1 ᱠᱷᱚᱱ 11 ᱦᱟᱹᱵᱤᱡ᱾ ᱚᱸᱰᱮ ᱵᱚᱱ ᱧᱮᱞ ᱠᱮᱭᱟ ᱟᱹᱰᱤ ᱤᱥᱚᱨ ᱥᱟᱶᱛᱮ ᱜᱟᱯᱟᱞᱢᱟᱨᱟᱣ ᱟᱨ ᱤᱥᱚᱨ ᱥᱟᱶᱛᱮ ᱦᱚᱸ ᱨᱟᱸᱜᱟᱜ ᱠᱟᱱᱟ ᱟᱨ ᱥᱟᱶᱛᱮ ᱟᱭᱢᱟ ᱞᱮᱠᱟᱱ ᱩᱱᱤᱭᱟᱜ ᱧᱮᱞ ᱛᱟᱭᱟᱵᱚᱱ᱾ ᱫᱚ ᱧᱮᱞᱟᱵᱚᱱ ᱱᱟᱜᱽᱨᱟᱦᱟᱨ, ᱩᱱᱤᱭᱟᱜ ᱦᱩᱫᱤᱥ ᱢᱚᱛᱮ ᱫᱚ ᱪᱮᱫ ᱛᱟᱦᱮᱱᱟ, ᱚᱱᱟ ᱱᱟᱜᱽᱨᱟᱦᱟᱨ ᱚᱠᱟᱴᱟᱜ ᱪᱟᱞᱟᱣᱱᱟᱭ, ᱞᱟᱹᱭᱟᱫ ᱠᱚᱣᱟᱭ ᱦᱚᱲ, ᱩᱱᱤ ᱫᱚ ᱞᱟᱹᱞᱟᱹᱭ ᱰᱤᱭᱩᱴᱤ ᱢᱚᱛᱚᱭ ᱛᱟᱦᱮᱸ ᱠᱟᱹᱢᱤ ᱠᱟᱫᱟ᱾ ᱟᱨ ᱚᱱᱟ ᱛᱟᱭᱱᱚᱢ ᱛᱮᱵᱚᱱ ᱧᱮᱞᱟ ᱚᱸᱰᱮ ᱩᱱᱤ ᱞᱟᱹᱭ ᱢᱟ ᱞᱟᱹᱭᱟᱫ ᱠᱚᱣᱟᱭ, ᱚᱱᱟ ᱛᱟᱭᱱᱚᱢ ᱫᱚ ᱵᱟᱭ ᱦᱩᱫᱤᱥ ᱨᱩᱣᱟᱹᱲ ᱠᱮᱫ ᱡᱮ ᱚᱱᱟ ᱫᱚ ᱤᱥᱚᱨ ᱪᱮᱫ ᱮ ᱪᱤᱠᱟᱹᱭᱟ ᱚᱱᱟ ᱢᱮᱱᱛᱮ᱾ ᱩᱱᱤ ᱫᱚ ᱦᱩᱫᱤᱥᱚᱜ ᱠᱟᱱᱟᱭ ᱛᱤᱥ ᱦᱤᱞᱳᱜ ᱱᱚᱣᱟ ᱪᱟᱵᱟᱜᱼᱟ, ᱩᱱᱤ ᱧᱮᱞ ᱦᱚᱨᱮᱫ ᱠᱟᱱ ᱛᱟᱦᱮᱱᱟᱭ, ᱛᱤᱥ ᱦᱤᱞᱳᱜ ᱚᱱᱟ ᱱᱚᱥᱴᱚᱜᱼᱟ, ᱚᱱᱟᱭ ᱧᱮᱞ ᱦᱚᱨᱮᱫ ᱠᱟᱱ ᱛᱟᱦᱮᱱᱟᱭ᱾ ᱞᱟᱦᱟ ᱛᱮᱵᱚ ᱮᱛᱚᱦᱚᱵ ᱨᱮ ᱡᱮᱢᱚᱱ ᱯᱟᱴ ᱮᱦᱚᱵ ᱨᱮ ᱢᱟᱱᱚᱛᱟᱱ ᱯᱟᱥᱴᱚᱨ ᱮ ᱞᱟᱹᱭᱟᱫ ᱵᱚᱱᱟᱭ ᱡᱮ ᱚᱱᱟ ᱡᱟᱭᱜᱟ ᱨᱮ ᱚᱱᱟ ᱥᱚᱢᱚᱭ ᱨᱮ ᱚᱠᱟ ᱞᱮᱠᱟᱱ ᱦᱚᱲ ᱠᱚ ᱛᱟᱦᱮᱸ ᱞᱮᱱᱟ᱾ ᱥᱟᱹᱨᱤᱜᱮ ᱚᱱᱟ ᱡᱟᱭᱜᱟ ᱨᱮ ᱫᱩᱥᱴᱚ, ᱟᱹᱰᱤ ᱵᱟᱹᱲᱤᱡ ᱦᱚᱲ ᱠᱚ ᱛᱟᱦᱮᱸ ᱞᱮᱱᱟ᱾ ᱟᱭᱢᱟ ᱦᱚᱲ ᱠᱚ ᱜᱩᱞᱟᱢ ᱨᱮᱠᱚ ᱫᱚᱦᱚ ᱞᱮᱫ ᱠᱚᱣᱟ ᱟᱨ ᱩᱱᱠᱩ ᱠᱚ ᱥᱟᱱᱛᱟᱭᱮᱫ ᱠᱚ ᱛᱟᱦᱮᱸᱫ᱾ ᱟᱨ ᱚᱱᱟ ᱵᱚᱛᱚᱨ ᱛᱮᱜᱮ ᱩᱱᱤ ᱫᱚ ᱵᱟᱝ ᱪᱟᱞᱟᱜ ᱜᱚᱴᱟ ᱟᱠᱟᱫ ᱛᱟᱦᱮᱱᱟ ᱟᱨ ᱤᱥᱥᱚᱨ ᱠᱷᱚᱱᱟᱜ ᱫᱟᱹᱲᱮᱫ ᱛᱟᱦᱮᱸᱫ᱾ ᱮᱱ ᱨᱮᱦᱚᱸ ᱛᱮ ᱤᱥᱥᱚᱨ ᱵᱟᱵᱟᱣᱟᱜ ᱤᱪᱪᱷᱟ ᱞᱮᱠᱟᱛᱮ ᱩᱱᱤ ᱪᱟᱞᱟᱣ ᱮᱱᱟᱭ ᱟᱨ ᱚᱸᱰᱮ ᱞᱟᱹᱭ ᱥᱚᱫᱚᱨᱮᱫ ᱠᱚᱣᱟᱭ, ᱪᱮᱦᱟᱣᱱᱟᱭ ᱮᱢᱟᱜ ᱠᱚᱣᱟᱭ, ᱢᱮᱱᱫᱚ ᱩᱱᱠᱩ ᱠᱚ ᱡᱚᱛᱚ ᱠᱚ ᱨᱩᱣᱟᱹᱲ ᱮᱱᱟ, ᱡᱚᱛᱚ ᱠᱚ ᱯᱟᱹᱛᱭᱟᱹᱣ ᱮᱱᱟ ᱟᱨ ᱤᱥᱥᱚᱨ ᱵᱟᱵᱟ ᱩᱱᱠᱩ ᱫᱟᱭᱟᱣᱟᱫ ᱠᱚᱣᱟᱭ᱾ ᱚᱱᱟ ᱠᱟᱛᱷᱟ ᱜᱮ ᱱᱩᱭ ᱟᱨ ᱡᱚᱱᱟᱭ ᱢᱮᱱ ᱨᱩᱣᱟᱹᱲᱮ ᱠᱟᱱᱟᱭ, ᱤᱧ ᱵᱟᱲᱟᱭᱮᱫ ᱛᱟᱦᱮᱱ ᱜᱮᱭᱟ ᱵᱟᱵᱟ, ᱟᱢ ᱫᱚ ᱫᱟᱭᱟᱣᱟᱱᱤᱡ, ᱢᱟᱭᱟᱣᱟᱱᱤᱡ ᱤᱥᱥᱚᱨ ᱠᱟᱱᱟᱢ, ᱚᱱᱟ ᱛᱮᱜᱮ ᱤᱧ ᱫᱚ ᱵᱟᱹᱧ ᱪᱟᱞᱟᱜ ᱢᱮᱱᱮᱫ ᱛᱟᱦᱮᱱᱟ, ᱚᱱᱠᱟᱭ ᱢᱮᱱᱫᱟ᱾ ᱮᱱ ᱨᱮᱦᱚᱸ ᱛᱚ ᱤᱥᱥᱚᱨ ᱵᱟᱵᱟ ᱩᱱᱤ ᱚᱸᱰᱮ ᱠᱷᱚᱱ ᱨᱩᱣᱟᱹᱲ ᱩᱰᱩᱠᱚᱜ ᱠᱟᱱ ᱠᱷᱟᱡ, ᱩᱱᱤ ᱟᱭᱢᱟ ᱥᱤᱛᱩᱝ ᱨᱮᱦᱚᱸ ᱩᱱᱤ ᱜᱚᱲᱚ ᱟᱫᱮᱭᱟ᱾ ᱚᱠᱟᱴᱟᱜ ᱪᱷᱟᱯᱲᱟ ᱵᱮᱱᱟᱣ ᱟᱠᱟᱫ ᱛᱟᱦᱮᱱᱟ, ᱚᱸᱰᱮ ᱫᱩᱲᱩᱵ ᱠᱟᱱ ᱛᱟᱦᱮᱸᱫ, ᱚᱱᱟ ᱡᱟᱭᱜᱟ ᱨᱮᱦᱚᱸ ᱥᱤᱛᱩᱝ ᱠᱷᱚᱱ ᱵᱟᱧᱪᱟᱣ ᱠᱮᱫᱮᱭᱟᱭ᱾ ᱟᱨ ᱚᱠᱟᱴᱟᱜ ᱫᱟᱨᱮ ᱩᱢᱩᱞ ᱠᱚ ᱮᱢᱟᱫᱮᱭᱟ, ᱚᱱᱟ ᱫᱟᱨᱮ ᱢᱤᱫ ᱧᱤᱫᱟᱹ ᱛᱮᱜᱮ ᱦᱟᱨᱟᱭᱮᱱᱟ ᱟᱨ ᱢᱤᱫ ᱧᱤᱫᱟᱹ ᱛᱮᱜᱮ ᱚᱱᱟ ᱨᱚᱦᱚᱲ ᱪᱟᱵᱟᱭᱮᱱᱟ ᱢᱮᱱᱛᱮ ᱢᱮᱱᱚᱜᱚᱜ ᱠᱟᱱᱟ᱾ ᱟᱨ ᱚᱱᱟ ᱛᱟᱭᱱᱚᱢ ᱛᱮᱵᱚᱱ ᱧᱮᱞᱟ, ᱚᱱᱟ ᱠᱚ ᱦᱩᱭᱮᱱ ᱠᱷᱟᱡ ᱱᱩᱭ ᱫᱚ ᱨᱟᱸᱜᱟᱜ ᱠᱟᱱᱟᱭ ᱢᱚᱱᱮ ᱢᱚᱱᱮᱛᱮ, ᱟᱨ ᱡᱮ ᱱᱤᱱᱟᱵᱮ ᱦᱚᱲ ᱡᱚᱛᱚ ᱠᱚ ᱜᱚᱡ ᱪᱟᱵᱟᱜ ᱢᱟ, ᱚᱱᱟᱭ ᱧᱮᱞ ᱠᱷᱚᱡᱚᱜ ᱠᱟᱱ ᱛᱟᱦᱮᱸᱫ᱾ ᱟᱨ ᱢᱤᱫᱴᱟᱝ ᱩᱫᱟᱦᱚᱨᱚᱱ ᱵᱚᱱ ᱧᱮᱞ ᱠᱮᱭᱟ ᱱᱚᱰᱮ, ᱟᱹᱰᱤ ᱢᱚᱡᱽ ᱞᱩᱠᱟᱜ ᱠᱤᱛᱟᱵ ᱠᱷᱚᱱ ᱵᱚᱱ ᱧᱮᱞ ᱠᱮᱭᱟ᱾ ᱚᱸᱰᱮ ᱞᱩᱠᱟᱜ ᱯᱩᱛᱷᱤ ᱨᱮ 9 ᱚᱫᱷᱭᱟᱭ 51 ᱠᱷᱚᱱ 56 ᱵᱚᱱ ᱧᱮᱞ ᱠᱮᱭᱟ᱾ ᱚᱸᱰᱮ ᱟᱹᱰᱤ ᱢᱚᱡᱽ ᱢᱤᱫᱴᱟᱝ ᱯᱟᱴ ᱵᱚᱱ ᱧᱮᱞᱟ᱾ ᱚᱸᱰᱮ ᱧᱮᱞ ᱠᱮᱭᱟ ᱵᱚᱱ ᱡᱮᱠᱚᱵ ᱟᱨ ᱭᱳᱦᱟᱱ ᱠᱤᱱ ᱛᱟᱦᱮᱸ ᱞᱮᱱᱟ, ᱩᱱᱠᱤᱱ ᱚᱠᱚᱭᱴᱟᱜ ᱠᱤᱱ ᱪᱮᱞᱟ ᱡᱤᱥᱩ ᱢᱟᱹᱥᱤ ᱨᱮᱱ, ᱩᱱᱠᱤᱱ ᱪᱟᱞᱟᱣ ᱞᱟᱦᱟ ᱞᱮᱱᱟ ᱠᱤᱱ ᱥᱟᱢᱟᱨᱤᱭᱟ ᱥᱮᱫ, ᱚᱱᱛᱮ ᱤᱥᱥᱚᱨᱟᱜ ᱠᱟᱛᱷᱟ ᱯᱟᱥᱱᱟᱣ ᱟᱨ ᱥᱚᱢᱵᱟᱫ ᱠᱚ ᱟᱸᱡᱚᱢ ᱞᱟᱜᱟᱜ᱾ ᱛᱚ ᱩᱱ ᱡᱚᱠᱷᱚᱡ ᱚᱱᱟ ᱴᱷᱮᱡ, ᱚᱱᱟ ᱡᱟᱭᱜᱟ ᱨᱮᱱ ᱦᱚᱲ ᱠᱚ ᱵᱟᱝ ᱠᱚ ᱟᱸᱜᱚᱪ ᱞᱮᱫ ᱛᱟᱠᱚᱣᱟ, ᱵᱟᱝ ᱠᱚ ᱟᱸᱡᱚᱢ ᱠᱮᱫ ᱛᱟᱠᱚᱣᱟ, ᱢᱮᱱᱫᱚ ᱩᱱᱠᱤᱱ ᱠᱤᱱ ᱨᱟᱸᱜᱟᱣᱱᱟ ᱟᱨ ᱠᱤᱱ ᱢᱮᱱᱫᱟ, ᱪᱮᱫ ᱵᱟᱵᱟ, ᱚᱱᱮ ᱮᱞᱤᱭᱟ ᱡᱮᱞᱮᱠᱟᱭ ᱧᱩᱨ ᱦᱚᱪᱚ ᱞᱮᱫᱟᱭ ᱥᱮᱸᱜᱮᱞ ᱥᱮᱨᱢᱟ ᱠᱷᱚᱡ, ᱚᱱᱠᱟ ᱩᱱᱠᱩᱣᱟᱜ ᱪᱚᱴ ᱨᱮ ᱧᱩᱨᱩᱜ ᱢᱟ ᱢᱮᱱᱛᱮ ᱪᱮᱫᱟᱜ ᱵᱟᱝ ᱦᱩᱭ ᱠᱚᱜᱼᱟ? ᱚᱱᱠᱟ ᱩᱱᱠᱤᱱ ᱠᱤᱱ ᱨᱟᱸᱜᱟᱣᱱᱟ᱾ ᱛᱚ ᱟᱹᱰᱤ ᱩᱛᱟᱹᱨ ᱠᱤᱱ ᱨᱟᱸᱜᱟᱣᱱᱟ᱾ ᱟᱨ ᱚᱱᱟ ᱛᱟᱭᱱᱚᱢ ᱛᱮ ᱡᱤᱥᱩ ᱢᱟᱹᱥᱤ ᱩᱱᱠᱤᱱ ᱫᱷᱟᱢᱠᱟᱣ ᱠᱟᱛᱮ ᱢᱮᱛᱟ ᱠᱤᱱ ᱠᱟᱱᱟᱭ, ᱟᱵᱮᱱᱟᱜ ᱪᱮᱫ ᱞᱮᱠᱟᱱ ᱟᱛᱢᱟ ᱠᱟᱱ ᱛᱟᱢᱟ, ᱪᱮᱫ ᱞᱮᱠᱟᱱ ᱟᱵᱮᱱᱟᱜ ᱚᱱᱛᱚᱨ ᱢᱮᱱᱟᱜ ᱛᱟᱵᱮᱱᱟ, ᱟᱵᱮᱱ ᱫᱚ ᱚᱱᱠᱟ ᱦᱚᱲ ᱵᱮᱱ ᱮᱭᱟᱣ ᱠᱚᱣᱟ ᱢᱮᱱᱛᱮ᱾ ᱚᱱᱟ ᱛᱟᱭᱱᱚᱢ ᱛᱮ ᱤᱥᱥᱚᱨ ᱵᱟᱵᱟ ᱟᱹᱰᱤ ᱢᱚᱡᱽ ᱛᱮ ᱡᱤᱥᱩᱭ ᱞᱟᱹᱭᱮᱫ ᱠᱤᱱᱟᱭ, ᱤᱧ ᱫᱚ ᱦᱚᱲ ᱵᱟᱵᱟᱧᱪᱟᱣ ᱤᱧ ᱦᱮᱡ ᱠᱟᱱᱟ ᱢᱮᱱᱛᱮ ᱢᱮᱱ ᱠᱟᱜ ᱜᱮᱭᱟ ᱱᱚᱣᱟ ᱯᱟᱴ ᱨᱮ᱾ ᱟᱹᱰᱤ ᱢᱚᱡᱽ᱾ ᱟᱨ ᱞᱟᱦᱟ ᱥᱮᱫ ᱵᱚᱱ ᱧᱮᱞ ᱠᱮᱭᱟ ᱚᱱᱟ ᱯᱟᱴ ᱨᱮ, ᱡᱮ ᱡᱳᱦᱟᱱᱟᱜ ᱯᱩᱛᱷᱤ ᱨᱮᱜᱮ 3 ᱨᱮᱱᱟᱜ 16 ᱡᱚᱛᱚ ᱵᱚᱱ ᱵᱟᱰᱟᱭ ᱜᱮᱭᱟ᱾ ᱤᱥᱚᱨ ᱵᱟᱵᱟ ᱫᱚ ᱱᱚᱣᱟ ᱫᱷᱟᱹᱨᱛᱤ ᱟᱹᱰᱤ ᱩᱛᱟᱹᱨᱮ ᱫᱩᱞᱟᱹᱲ ᱠᱟᱣᱫᱟᱭ, ᱟᱨ ᱩᱱᱤ ᱫᱚ ᱚᱠᱚᱭᱴᱟᱜ ᱠᱚ ᱩᱱᱤ ᱴᱷᱮᱱ ᱠᱚ ᱥᱩᱨᱚᱜ ᱠᱟᱱ, ᱚᱠᱚᱭᱴᱟᱜ ᱠᱚ ᱟᱸᱜᱚᱪᱮ ᱠᱟᱱ, ᱩᱱᱠᱩ ᱞᱟᱹᱜᱤᱫ ᱫᱚ ᱩᱱᱤ ᱡᱤᱭᱚᱱᱮ ᱮᱢᱟ ᱠᱚ ᱠᱟᱱᱟᱭ, ᱵᱟᱧᱪᱟᱣ ᱠᱚᱣᱟᱭ ᱢᱮᱱᱛᱮ ᱢᱮᱱᱮᱫ ᱠᱟᱱ ᱜᱮ᱾ ᱱᱚᱣᱟ ᱯᱟᱴ ᱵᱚᱱ ᱧᱮᱞ ᱠᱮᱭᱟ, ᱥᱟᱹᱨᱤᱜᱮ ᱱᱚᱣᱟ ᱡᱳᱱᱟ ᱫᱚ ᱥᱟᱹᱨᱤ ᱮᱫᱽᱨᱮᱭᱟᱱᱤᱡ ᱦᱚᱲ ᱛᱟᱦᱮᱱ᱾ ᱟᱨ ᱩᱱᱤᱭᱟᱜ ᱪᱚᱨᱤᱛᱨᱚ ᱧᱮᱞ ᱠᱟᱛᱮ ᱵᱚᱱ ᱵᱟᱲᱟᱭ ᱦᱚᱪᱚᱜ ᱠᱟᱱᱟ, ᱟᱵᱚᱣᱟᱜ ᱨᱮᱦᱚᱸ ᱚᱱᱠᱟᱱ ᱢᱮᱱᱟᱜ ᱜᱮᱭᱟ᱾ ᱟᱨ ᱟᱵᱚ ᱦᱚᱸ ᱟᱭᱢᱟ ᱡᱚᱠᱷᱚᱱ ᱵᱚᱱ ᱚᱱᱠᱟᱜ ᱜᱮᱭᱟ ᱡᱮ ᱨᱟᱸᱜᱟᱣ ᱦᱤᱡᱩᱜᱼᱟ ᱵᱟ, ᱟᱨ ᱚᱱᱟ ᱨᱟᱸᱜᱟᱣ ᱛᱮ ᱟᱵᱚ ᱵᱤᱪᱟᱨ ᱵᱚᱱ ᱵᱤᱪᱟᱨᱟ, ᱟᱨ ᱚᱱᱠᱟᱛᱮ ᱟᱵᱚᱣᱟᱜ ᱥᱟᱱᱟᱢ ᱟᱵᱚᱣᱟᱜ ᱢᱚᱱᱮ ᱛᱮᱵᱚᱱ ᱢᱮᱱ ᱜᱮᱭᱟ ᱡᱮ ᱱᱚᱝᱠᱟ ᱦᱩᱭᱩᱜ ᱢᱟ᱾ ᱟᱫᱚ ᱚᱱᱟ ᱫᱚ ᱤᱥᱥᱚᱨ ᱵᱟᱵᱟᱣᱟᱜ ᱤᱪᱪᱷᱟ ᱵᱟᱝ ᱠᱟᱱᱟ᱾ ᱤᱥᱥᱚᱨ ᱵᱟᱵᱟᱣᱟᱜ ᱤᱪᱪᱷᱟ ᱫᱚ ᱠᱟᱱᱟ ᱦᱚᱲ ᱵᱟᱵᱟᱧᱪᱟᱣ ᱞᱟᱹᱜᱤᱫ ᱩᱱᱤ ᱡᱟᱦᱟᱸ ᱞᱮᱠᱟ ᱛᱮᱦᱚᱸ ᱩᱱᱤ ᱠᱩᱨᱩᱢᱩᱴᱩ ᱟᱠᱟᱫ ᱜᱮᱭᱟ᱾ ᱟᱨ ᱮᱛᱚᱦᱚᱵ ᱠᱷᱚᱱ ᱵᱚᱱ ᱧᱮᱞᱟ ᱱᱤᱛ ᱦᱟᱹᱵᱤᱡ ᱦᱚᱲ ᱵᱟᱧᱪᱟᱣ ᱞᱟᱹᱜᱤᱫ ᱩᱱᱤ ᱩᱯᱟᱭ ᱟᱠᱟᱫ ᱜᱮᱭᱟ᱾ ᱚᱠᱟᱴᱟᱜ ᱚᱱᱟ ᱩᱯᱟᱭ ᱫᱚ ᱟᱹᱰᱤ ᱦᱟᱦᱟᱲᱟ ᱜᱮᱭᱟ᱾ ᱵᱟᱝ ᱯᱨᱚᱪᱟᱨᱟᱱ ᱡᱟᱭᱜᱟ ᱠᱚᱨᱮ ᱦᱚᱸ, ᱚᱠᱟ ᱠᱚᱨᱮ ᱦᱚᱲ ᱠᱚ ᱡᱚᱢᱮᱫ ᱠᱚᱣᱟ, ᱚᱱᱠᱟᱱ ᱡᱟᱭᱜᱟ ᱠᱚᱨᱮ ᱦᱚᱸ ᱤᱥᱥᱚᱨ ᱵᱟᱵᱟᱣᱟᱜ ᱯᱨᱚᱪᱟᱨ ᱠᱚ ᱦᱩᱭ ᱠᱟᱱ ᱜᱮᱭᱟ᱾ ᱟᱨ ᱚᱱᱠᱟ ᱛᱮᱜᱮ ᱱᱤᱱᱟᱵᱮ ᱱᱟᱜᱽᱨᱟᱦᱟᱨ ᱦᱚᱸ ᱚᱱᱠᱟᱱᱟᱜ ᱜᱮ ᱛᱟᱦᱮᱱᱟ᱾ ᱟᱹᱰᱤ ᱩᱛᱟᱹᱨ ᱦᱚᱲ ᱠᱚ ᱵᱚᱛᱚᱨᱚᱜ ᱠᱟᱱ ᱛᱟᱦᱮᱱᱟ᱾ ᱟᱨ ᱩᱱᱤ ᱵᱚᱛᱚᱨ ᱛᱮᱜᱮ ᱚᱱᱠᱟᱭ ᱢᱮᱱᱮᱫ ᱛᱟᱦᱮᱱᱟ ᱡᱮ ᱩᱱᱠᱩ ᱫᱩᱥᱴᱚ ᱦᱚᱲ ᱫᱚ ᱜᱚᱡ ᱨᱮᱱ ᱜᱮ, ᱩᱱᱠᱩ ᱜᱚᱜᱚᱡ ᱜᱮ ᱩᱱᱠᱩᱣᱟᱜ ᱞᱟᱹᱜᱤᱫ ᱢᱚᱡᱟᱜ ᱠᱟᱱᱟ ᱢᱮᱱᱛᱮ ᱡᱚᱱᱟᱭ ᱦᱩᱫᱤᱥᱚᱜ ᱠᱟᱱ ᱛᱟᱦᱮᱸᱫ᱾ ᱟᱫᱚ ᱤᱥᱥᱚᱨ ᱵᱟᱵᱟᱣᱟᱜ ᱫᱟᱭᱟ ᱟᱨ ᱫᱩᱞᱟᱹᱲ ᱵᱚᱱ ᱧᱮᱞ ᱠᱮᱭᱟ ᱡᱮ ᱚᱱᱟ ᱱᱟᱜᱽᱨᱟᱦᱟᱨ ᱫᱚ ᱵᱟᱧᱪᱟᱣ ᱮᱱᱟ᱾ ᱟᱨ ᱱᱚᱝᱠᱟ ᱫᱚᱵᱚᱱ ᱧᱮᱞ ᱠᱮᱭᱟ ᱱᱚᱣᱟ ᱯᱟᱴ ᱨᱮ ᱵᱤᱥᱮᱥ ᱠᱟᱭᱛᱮ ᱢᱮᱛᱟ ᱵᱚᱱ ᱠᱟᱱᱟᱭ, ᱚᱱᱠᱟᱱ ᱥᱚᱢᱚᱥᱥᱟ ᱟᱵᱚ ᱨᱮᱦᱚᱸ ᱦᱮᱡ ᱫᱟᱲᱮᱭᱟᱜ ᱢᱟ, ᱦᱤᱡᱩᱜ ᱜᱮᱭᱟ, ᱡᱮ ᱵᱚᱞᱮ ᱨᱟᱸᱜᱟᱣ, ᱚᱱᱟ ᱨᱟᱸᱜᱟᱣ ᱠᱚᱫᱚ ᱟᱹᱰᱤ ᱢᱚᱡᱽ ᱵᱟᱝ ᱠᱟᱱᱟ ᱢᱮᱱᱛᱮ ᱱᱚᱣᱟ ᱯᱟᱴ ᱨᱮᱵᱚᱱ ᱧᱮᱞ ᱫᱟᱲᱮᱭᱟᱜ ᱠᱟᱱᱟ᱾ ᱛᱚ ᱥᱟᱹᱨᱤᱜᱮ ᱩᱱᱤ ᱱᱚᱝᱠᱟᱱᱤᱡ ᱛᱟᱦᱮᱱᱟᱭ, ᱨᱟᱸᱜᱟᱣᱟᱱ, ᱵᱟᱝ ᱡᱤᱨᱟᱹᱣᱟᱱ ᱠᱟᱹᱢᱤᱭᱟ ᱢᱮᱱᱛᱮ᱾ ᱟᱨ ᱱᱚᱣᱟ ᱯᱟᱴ ᱨᱮᱵᱚᱱ ᱧᱮᱞ ᱠᱮᱭᱟ ᱡᱚᱱᱟ ᱚᱱᱠᱟᱱᱤᱡ ᱦᱚᱲ ᱛᱟᱦᱮᱱᱟᱭ᱾ ᱫᱚ ᱤᱥᱥᱚᱨ ᱵᱟᱵᱟᱣᱟᱜ ᱫᱩᱞᱟᱹᱲ ᱦᱚᱸ ᱟᱨ ᱩᱱᱤ ᱥᱟᱶᱛᱮ ᱟᱭᱟᱜ ᱥᱩᱠ ᱨᱮᱢᱟ ᱩᱱᱤ ᱫᱚ ᱨᱟᱹᱥᱠᱟᱹᱜ ᱠᱟᱱ ᱛᱟᱦᱮᱸᱫ, ᱟᱨ ᱮᱴᱟᱜ ᱠᱚᱣᱟᱜ ᱥᱩᱠ, ᱮᱴᱟᱜ ᱠᱚᱣᱟᱜ ᱵᱟᱵᱟᱧᱪᱟᱣ ᱨᱮᱫᱚ ᱩᱱᱤ ᱨᱟᱸᱜᱟᱜ ᱟᱭ᱾ ᱚᱱᱟ ᱫᱚ ᱚᱠᱟ ᱞᱮᱠᱟᱱ ᱪᱚᱨᱤᱛᱨᱚ ᱠᱟᱱᱟ? ᱚᱱᱟᱛᱮ ᱡᱚᱱᱟ ᱠᱷᱚᱱ ᱵᱚᱱ ᱪᱮᱫ ᱫᱟᱲᱮᱭᱟᱜ ᱜᱮᱭᱟ ᱟᱵᱚ ᱫᱚ, ᱚᱱᱠᱟ ᱫᱚ ᱵᱟᱝ ᱦᱩᱭ ᱡᱟᱹᱨᱩᱲᱟ᱾ ᱛᱚ ᱛᱮᱦᱮᱧ ᱱᱚᱣᱟ ᱯᱟᱴ ᱠᱷᱚᱱ ᱱᱚᱣᱟ ᱜᱮᱵᱚᱱ ᱪᱮᱫᱟ᱾ ᱵᱚᱭᱦᱟ ᱥᱚᱧᱡᱤᱵᱽ ᱟᱹᱰᱤ ᱢᱚᱡᱽ ᱛᱮ ᱯᱩᱥᱴᱟᱹᱣᱟᱫ ᱵᱚᱱᱟ᱾ ᱥᱟᱹᱨᱤᱜᱮ ᱟᱵᱚ ᱦᱚᱸ ᱟᱭᱢᱟ ᱡᱚᱠᱷᱮᱡ ᱠᱟᱹᱢᱤ ᱚᱠᱛᱮ ᱵᱚᱱ ᱨᱟᱸᱜᱟᱜᱼᱟ᱾ ᱱᱚᱰᱮ ᱡᱮᱞᱮᱠᱟ ᱵᱚᱱ ᱟᱸᱡᱚᱢ ᱠᱮᱫᱟ, ᱡᱳᱱᱟ ᱦᱚᱸ ᱱᱚᱰᱮ ᱨᱟᱸᱜᱟᱣ ᱮᱱᱟ, ᱯᱨᱚᱪᱟᱨ ᱠᱮᱫᱟᱭ ᱚᱸᱰᱮ ᱪᱟᱞᱟᱣ ᱠᱟᱛᱮ, ᱟᱨ ᱩᱱᱤ ᱫᱚᱭ ᱠᱷᱚᱡᱚᱜ ᱠᱟᱱ ᱛᱟᱦᱮᱸ ᱱᱚᱣᱟ ᱱᱟᱜᱽᱨᱟ ᱫᱚ ᱪᱤᱠᱟ ᱱᱚᱥᱴᱚᱜᱼᱟ᱾ ᱵᱤᱪᱠᱚᱢ ᱤᱥᱚᱨᱟᱜ ᱫᱟᱭᱟ ᱫᱚ ᱚᱱᱟ ᱱᱟᱜᱽᱨᱟ ᱨᱮ ᱛᱟᱦᱮᱸᱭᱮᱱᱟ, ᱟᱨ ᱚᱱᱟ ᱚᱠᱟ ᱱᱚᱥᱴᱚᱜ ᱨᱮᱭᱟᱜ ᱞᱟᱹᱭ ᱞᱟᱦᱟ ᱞᱮᱱ, ᱚᱱᱟ ᱫᱚ ᱵᱟᱝ ᱦᱩᱭ ᱞᱮᱱᱟ, ᱵᱤᱪᱠᱚᱢ ᱠᱚ ᱵᱟᱧᱪᱟᱜ ᱠᱟᱱᱟ᱾ ᱟᱨ ᱱᱩᱱᱟᱹᱜ ᱟᱸᱴᱮ ᱨᱟᱸᱜᱟᱣᱱᱟ ᱱᱚᱣᱟ ᱡᱳᱱᱟ ᱫᱚ, ᱡᱮ ᱩᱱᱤ ᱫᱚ ᱪᱤᱠᱟᱭᱱᱟᱭ, ᱟᱭᱟᱜ ᱡᱤᱣᱤ ᱦᱚᱸ ᱪᱮᱫ ᱮ ᱢᱮᱱᱮᱫ ᱠᱟᱱᱟ, ᱦᱮᱸ, ᱱᱚᱰᱮ ᱢᱮᱱᱮᱫ ᱠᱟᱱᱟ, "ᱤᱫᱤ ᱛᱤᱧ ᱢᱮ ᱵᱚᱨᱪᱚᱝ", ᱡᱤᱣᱮᱫ ᱛᱟᱦᱮᱱ ᱫᱚ ᱵᱟᱭ ᱠᱷᱚᱡᱚᱜ ᱠᱟᱱᱟ᱾ ᱱᱚᱰᱮ ᱵᱚᱱ ᱯᱟᱲᱦᱟᱣ ᱞᱮᱠᱷᱟᱡ ᱢᱮᱱᱮᱫ ᱠᱟᱱ, "ᱚᱱᱟ ᱤᱭᱟᱹᱛᱮ ᱱᱤᱛᱚᱜ ᱫᱚ, ᱮ ᱯᱨᱚᱵᱷᱩ, ᱤᱧᱟᱹᱜ ᱡᱤᱣᱤ ᱤᱧ ᱠᱷᱚᱱ ᱵᱟᱲᱮ ᱦᱟᱛᱟᱣ ᱛᱤᱧ ᱢᱮ, ᱱᱮᱦᱚᱨᱟᱢ ᱠᱟᱹᱱᱟᱹᱧ, ᱮᱱᱛᱮ ᱡᱤᱣᱮᱫ ᱤᱧ ᱛᱟᱦᱮᱱ ᱠᱷᱚᱱ ᱵᱤᱪᱠᱚᱢ ᱤᱧ ᱜᱩᱡᱩᱜ ᱜᱮ ᱵᱩᱜᱤᱭᱟ᱾" ᱧᱮᱞ ᱫᱟᱵᱚᱱ, ᱱᱩᱱᱟᱹᱜ ᱟᱸᱴᱮ ᱮᱫᱽᱨᱮᱭᱮᱱᱟ᱾ ᱢᱮᱱᱠᱷᱟᱱ ᱱᱚᱰᱮ ᱵᱚᱱ ᱟᱸᱡᱚᱢ ᱠᱮᱫᱟ ᱵᱚᱭᱦᱟ ᱥᱟᱧᱡᱤᱵ ᱦᱚᱛᱮᱛᱮ ᱡᱮ ᱤᱥᱥᱚᱨ ᱫᱚ ᱢᱟᱱᱣᱟ ᱵᱟᱧᱪᱟᱣ ᱞᱟᱹᱜᱤᱫ ᱮ ᱦᱮᱡ ᱞᱮᱱᱟ᱾ ᱥᱮ ᱡᱤᱥᱩ ᱢᱟᱹᱥᱤ ᱫᱚ ᱢᱟᱱᱣᱟ ᱵᱟᱧᱪᱟᱣ ᱞᱟᱹᱜᱤᱫ ᱮ ᱠᱩᱞ ᱞᱮᱫᱮᱭᱟ᱾ ᱡᱤᱥᱩ ᱢᱟᱹᱥᱤ ᱪᱮᱞᱟ ᱦᱚᱸ ᱚᱱᱮ ᱠᱤᱱ ᱪᱟᱞᱟᱣ ᱞᱮᱱ ᱟᱨ ᱚᱸᱰᱮ ᱵᱟᱠᱚ ᱟᱸᱜᱚᱪ ᱞᱮᱫ ᱠᱤᱱ, ᱟᱨ ᱚᱱᱠᱟ ᱞᱮᱠᱟᱛᱮ ᱮᱫᱽᱨᱮᱭᱮᱱᱟ ᱠᱤᱱ, ᱟᱨ ᱠᱤᱱ ᱢᱮᱱᱮᱫ ᱠᱟᱱᱟ ᱵᱟᱝᱢᱟ ᱡᱮ ᱱᱚᱣᱟ ᱥᱮ ᱚᱱᱟ ᱱᱟᱜᱽᱨᱟ ᱥᱮ ᱚᱱᱟ ᱟᱹᱛᱩ ᱫᱚ ᱪᱤᱠᱟ ᱱᱚᱥᱴᱚᱜ ᱢᱟ ᱡᱮᱢᱚᱱ, ᱦᱮᱸ ᱥᱮ ᱵᱟᱝ? ᱡᱮᱞᱮᱠᱟ ᱮᱞᱤᱭᱟᱹ ᱥᱮᱸᱜᱮᱞᱮ ᱧᱩᱨᱦᱟᱹ ᱦᱚᱪᱚ ᱠᱮᱫ, ᱚᱱᱠᱟ ᱜᱮ ᱱᱚᱰᱮ ᱪᱤᱠᱟ ᱱᱚᱥᱴᱚ ᱜᱚᱫ ᱠᱟᱜ ᱢᱮ᱾ ᱢᱮᱱᱠᱷᱟᱡ ᱪᱮᱫ ᱮ ᱢᱮᱱ ᱠᱮᱫᱟ ᱡᱤᱥᱩ ᱢᱟᱹᱥᱤ ᱫᱚ? "ᱤᱧ ᱫᱚ ᱢᱟᱱᱣᱟ ᱵᱟᱧᱪᱟᱣ ᱞᱟᱹᱜᱤᱫ, ᱱᱚᱥᱴᱚ ᱞᱟᱹᱜᱤᱫ ᱫᱚ ᱵᱟᱹᱧ ᱦᱮᱡ ᱠᱟᱱᱟ᱾" ᱟᱨ ᱠᱷᱟᱹᱴᱤ ᱜᱮ ᱱᱚᱰᱮ ᱡᱳᱱᱟᱣᱟᱜ ᱡᱤᱭᱚᱱ ᱠᱷᱚᱡ ᱵᱚᱱ ᱧᱮᱞᱮᱫ ᱠᱟᱱ, ᱡᱳᱱᱟ ᱦᱚᱸᱭ ᱮᱦᱚᱵ ᱠᱷᱚᱡ ᱧᱤᱨ ᱯᱷᱟᱨᱟᱠ ᱮᱱ, ᱤᱥᱚᱨᱟᱜ ᱫᱟᱭᱟ ᱦᱮᱡ ᱮᱱᱟ, ᱟᱨᱦᱚᱸ ᱩᱱᱤ ᱫᱚ ᱠᱟᱥᱛᱟᱣ ᱠᱟᱛᱮ, ᱤᱭᱟᱹ ᱠᱟᱛᱮ ᱦᱮᱡ ᱨᱩᱣᱟᱹᱲ ᱮᱱᱟᱭ ᱱᱤᱱᱮᱵᱮ ᱛᱮ, ᱯᱨᱚᱪᱟᱨ ᱠᱮᱫᱟᱭ᱾ ᱟᱨ ᱛᱤᱱᱟᱹᱜ ᱱᱟᱜᱽᱨᱟ ᱨᱮᱱ ᱥᱟᱱᱟᱢ ᱫᱚ ᱤᱥᱚᱨᱟᱜ ᱠᱟᱛᱷᱟ ᱠᱚ ᱟᱸᱡᱚᱢ ᱠᱮᱫᱟ ᱟᱨ ᱠᱚ ᱠᱟᱥᱛᱟᱣ ᱮᱱᱟ ᱠᱚ᱾ ᱨᱟᱡᱟ ᱦᱚᱸᱭ ᱠᱟᱥᱛᱟᱣ ᱮᱱᱟ, ᱟᱨ ᱥᱟᱱᱟᱢ ᱨᱟᱡᱟ ᱦᱚᱸ ᱟᱫᱮᱥ ᱮ ᱮᱢ ᱠᱮᱫᱟ ᱯᱩᱨᱟᱹ ᱟᱭᱟᱜ ᱨᱟᱡᱽ ᱨᱮ, ᱡᱮ ᱥᱟᱱᱟᱢ ᱦᱚᱲ ᱠᱚ ᱪᱤᱠᱟᱹᱜ ᱢᱟᱠᱚ, ᱠᱟᱥᱛᱟᱜ ᱢᱟᱠᱚ᱾ ᱟᱨ ᱚᱱᱠᱟ ᱦᱩᱭᱱᱟ, ᱯᱩᱨᱟᱹ ᱱᱤᱱᱮᱵᱟ ᱨᱮᱱ ᱦᱚᱲ ᱠᱚ ᱪᱤᱠᱟᱹᱭᱱᱟ ᱠᱚ, ᱵᱟᱧᱪᱟᱣ ᱮᱱᱟ ᱠᱚ, ᱦᱮᱸ ᱥᱮ ᱵᱟᱝ? ᱢᱮᱱᱠᱷᱟᱱ ᱮᱱ ᱨᱮᱦᱚᱸ ᱵᱚᱱ ᱧᱮᱞᱮᱫ ᱠᱟᱱ ᱡᱳᱱᱟ ᱫᱚ ᱮᱫᱽᱨᱮ ᱛᱟᱦᱮᱸ ᱠᱟᱱ ᱛᱟᱭ, ᱢᱮᱱᱠᱷᱟᱱ ᱤᱥᱚᱨᱟᱜ ᱫᱟᱭᱟ ᱫᱚ ᱥᱚᱨᱚᱥ ᱜᱮᱭᱟ᱾ ᱚᱱᱟᱛᱮ ᱡᱳᱱᱟᱭ ᱵᱩᱡᱷᱟᱹᱣᱟᱭ ᱠᱟᱱᱟ ᱡᱮ ᱱᱩᱠᱩ ᱦᱚᱲ ᱪᱮᱫ ᱤᱧ ᱫᱚ ᱵᱟᱹᱧ ᱵᱮᱱᱟᱣ ᱟᱠᱟᱫ ᱠᱚᱣᱟ? ᱱᱩᱠᱩ ᱦᱚᱲ ᱦᱚᱸ ᱤᱧ ᱨᱮᱱ ᱠᱟᱱ ᱜᱮᱭᱟ ᱠᱚ᱾ ᱤᱱᱟᱹ ᱢᱚᱛᱚ ᱫᱚ ᱵᱟᱝ, ᱱᱚᱣᱟ ᱵᱚᱱ ᱵᱟᱰᱟᱭ ᱠᱟᱜ ᱟᱵᱚ ᱫᱚ ᱥᱟᱱᱟᱢ ᱫᱷᱟᱹᱨᱛᱤ ᱨᱮᱱ ᱜᱮ ᱤᱥᱚᱨᱮ ᱵᱮᱱᱟᱣ ᱟᱠᱟᱫ ᱠᱚᱣᱟ᱾ ᱟᱨ ᱚᱱᱟᱛᱮ ᱢᱮᱱᱮᱫ ᱠᱟᱱ ᱡᱳᱦᱟᱱ ᱵᱷᱟᱜᱮ ᱥᱚᱝᱵᱟᱫ 3 ᱨᱮᱭᱟᱜ 16 ᱨᱮ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱟᱜ ᱠᱚᱣᱟ, ᱦᱮᱸ ᱥᱮ ᱵᱟᱝ? ᱢᱤᱢᱤᱫ ᱢᱟᱱᱣᱟᱭ ᱫᱩᱞᱟᱹᱲ ᱠᱟᱜ ᱠᱚᱣᱟ᱾ ᱚᱱᱟᱛᱮ ᱤᱥᱚᱨ ᱫᱚ ᱵᱟᱭ ᱠᱷᱚᱡᱚᱜ ᱠᱟᱱᱟ ᱡᱮ ᱡᱟᱦᱟᱸᱭ ᱱᱚᱥᱴᱚᱜ᱾ ᱚᱱᱟᱛᱮ ᱱᱩᱠᱩ ᱡᱮᱢᱚᱱ ᱱᱤᱱᱮᱵᱟ ᱨᱮᱱ ᱟᱹᱛ ᱟᱥᱚᱨ ᱠᱚ ᱧᱟᱢ ᱵᱟᱧᱪᱟᱜ ᱨᱮᱭᱟᱜ, ᱟᱨ ᱚᱱᱟ ᱟᱹᱛ ᱠᱚ ᱧᱟᱢ ᱠᱮᱫ ᱠᱷᱟᱡ ᱩᱱᱠᱩ ᱠᱟᱥᱛᱟᱣᱱᱟ ᱟᱨ ᱚᱱᱮ ᱵᱟᱧᱪᱟᱣ ᱦᱚᱸᱠᱚ ᱧᱟᱢ ᱡᱚᱝ ᱮᱱᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚ ᱱᱚᱣᱟ ᱡᱟᱹᱨᱩᱲ ᱠᱟᱱᱟ ᱟᱵᱚᱣᱟᱜ ᱡᱤᱭᱚᱱ ᱨᱮᱦᱚᱸ ᱠᱟᱥᱛᱟᱣ᱾ ᱫᱚᱥᱟᱨᱟᱜ ᱫᱚ ᱤᱱᱟᱹ ᱠᱟᱛᱮ ᱟᱵᱚ ᱚᱠᱟ ᱠᱟᱹᱢᱤ ᱵᱚᱱ ᱧᱟᱢ, ᱚᱱᱟ ᱠᱟᱹᱢᱤ ᱯᱩᱨᱟᱹᱣ, ᱤᱥᱚᱨᱟᱜ ᱵᱚᱱ ᱵᱟᱛᱟᱣ, ᱟᱨ ᱱᱚᱝᱠᱟ ᱞᱮᱠᱟᱛᱮ ᱡᱮᱢᱚᱱ ᱟᱵᱚᱣᱟᱜ ᱡᱤᱭᱚᱱ ᱦᱚᱛᱮᱛᱮ ᱮᱴᱟᱜ ᱦᱚᱲ ᱠᱚ ᱵᱟᱧᱪᱟᱣ ᱨᱮᱭᱟᱜ ᱟᱹᱛ ᱠᱚ ᱧᱟᱢ ᱫᱟᱲᱮᱭᱟᱜ᱾ ᱱᱤᱛ ᱫᱷᱟᱹᱨᱤᱡ ᱛᱮ ᱟᱹᱰᱤ ᱢᱚᱡᱽ ᱜᱮᱵᱚᱱ ᱪᱮᱫ ᱟᱹᱜᱩᱭᱮᱫ ᱠᱟᱱᱟ, ᱟᱹᱰᱤ ᱢᱚᱡᱽ ᱠᱚ ᱞᱟᱹᱭ ᱵᱩᱡᱷᱟᱹᱣ ᱵᱚᱱ ᱠᱟᱱᱟ ᱢᱟᱦᱟᱥᱚᱭ ᱛᱟᱠᱚ᱾ ᱟᱫᱚ ᱫᱮᱞᱟ ᱱᱤᱛᱚᱜ ᱢᱩᱪᱟᱹᱫ ᱥᱮᱫ ᱵᱚᱱ ᱥᱮᱴᱮᱨ ᱠᱟᱱᱟ ᱞᱚᱠᱠᱷᱤᱵᱟᱨ ᱦᱤᱞᱳᱜ ᱟᱜ ᱯᱟᱴ ᱨᱮ᱾ ᱟᱫᱚ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱵᱟᱨᱭᱟ ᱦᱚᱲᱟᱜ ᱠᱩᱞᱦᱤ᱾ ᱥᱮ ᱵᱚᱱ ᱧᱮᱞ ᱫᱟᱲᱮᱭᱟᱜᱼᱟ ᱚᱸᱰᱮ ᱵᱟᱨᱭᱟ ᱦᱚᱨ ᱢᱮᱱᱟᱜᱼᱟ ᱥᱮ ᱠᱩᱞᱦᱤ᱾ ᱟᱫᱚ ᱱᱚᱣᱟᱭ ᱵᱩᱡᱷᱟᱹᱣ ᱵᱚᱱᱟ ᱢᱚᱡᱽ ᱛᱮ ᱢᱟᱦᱟᱥᱚᱭ ᱵᱤᱧᱡᱩ, ᱩᱱᱤ ᱱᱚᱣᱟ ᱥᱚᱢᱚᱭᱤᱧ ᱮᱢᱟᱣᱟᱭ ᱠᱟᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ ᱡᱚᱱᱟᱣᱟᱜ ᱠᱟᱹᱦᱱᱤ ᱠᱷᱚᱱ᱾ ᱱᱤᱭᱟᱹ ᱞᱚᱠᱠᱷᱤᱵᱟᱨ ᱦᱤᱞᱳᱜ ᱵᱚᱦᱚᱜ ᱠᱟᱛᱷᱟᱭ ᱢᱮᱱᱫᱟᱭ, ᱢᱤᱫᱴᱮᱱ ᱠᱩᱞᱦᱤ ᱵᱟᱨᱭᱟ ᱦᱚᱨ ᱨᱮᱱᱟᱜ᱾ ᱢᱤᱫᱴᱮᱱ ᱠᱩᱞᱦᱤ ᱵᱟᱨᱭᱟ ᱦᱚᱨ ᱨᱮᱱᱟᱜ᱾ ᱥᱟᱹᱨᱤᱜᱮ ᱡᱚᱱᱟᱣ ᱯᱩᱛᱷᱤ ᱨᱮ ᱡᱩᱫᱤ ᱵᱚᱱ ᱧᱮᱞᱟ, ᱤᱥᱥᱚᱨ ᱵᱟᱭ ᱢᱮᱱ ᱠᱮᱫᱟᱭ, "ᱤᱧ ᱫᱚ ᱱᱮᱱᱩᱣᱮᱧ ᱱᱚᱥᱴᱚᱭᱟ", ᱢᱮᱱᱠᱷᱟᱱ ᱡᱚᱱᱟᱭ ᱧᱟᱢ ᱛᱩᱫ ᱠᱮᱫᱟᱭ ᱢᱩᱪᱟᱹᱫ ᱨᱮ ᱤᱥᱥᱚᱨ ᱵᱟ ᱱᱮᱱᱩᱣᱮ ᱵᱟᱭ ᱱᱚᱥᱴᱚ ᱞᱮᱫᱟᱭ, ᱢᱮᱱᱠᱷᱟᱱ ᱵᱟᱧᱪᱟᱣ ᱠᱮᱫᱟᱭ᱾ ᱟᱨ ᱚᱱᱟ ᱤᱭᱟᱹᱛᱮ ᱡᱚᱱᱟ ᱵᱚᱱ ᱧᱮᱞᱮ ᱠᱟᱱᱟ, ᱩᱱᱤ ᱫᱚᱭ ᱨᱟᱸᱜᱟᱜ ᱠᱟᱱᱟᱭ᱾ ᱢᱮᱱᱫᱟᱭ, "ᱤᱧᱟᱹᱜ ᱡᱤᱣᱤ ᱜᱮ ᱵᱟᱲᱮ ᱦᱟᱛᱟᱣ ᱛᱤᱧ ᱢᱮ, ᱱᱤᱛᱚᱜ ᱫᱚ ᱡᱤᱣᱮᱫ ᱫᱚ ᱡᱟᱦᱟᱱ ᱯᱚᱨᱚᱵᱽ ᱵᱟᱝ ᱠᱟᱱ ᱛᱤᱧᱟᱹ, ᱮᱲᱮ ᱦᱚᱲᱤᱧ ᱥᱟᱹᱵᱤᱛ ᱮᱱᱟ" ᱢᱮᱱᱛᱮ ᱩᱱᱤ ᱫᱚᱭ ᱞᱟᱹᱭᱚᱜᱚᱜ ᱠᱟᱱᱟᱭ᱾ ᱟᱢ ᱫᱚᱢ ᱢᱮᱱ ᱞᱮᱫᱟ, "ᱱᱮᱱᱩᱣᱮᱧ ᱱᱚᱥᱴᱚᱭᱟ", ᱢᱮᱱᱠᱷᱟᱱ ᱟᱢ ᱫᱚ ᱵᱟᱢ ᱱᱚᱥᱴᱚ ᱞᱮᱫᱟ᱾ ᱥᱟᱹᱨᱤᱜᱮ ᱱᱚᱰᱮ ᱵᱚᱱ ᱧᱮᱞ ᱮᱫᱟ, ᱟᱹᱰᱤ ᱢᱚᱡᱽ ᱱᱤᱭᱟᱹ ᱯᱟᱴ ᱟᱵᱚᱭ ᱵᱩᱡᱷᱟᱹᱣ ᱦᱚᱪᱚ ᱵᱚᱱ ᱠᱟᱱᱟᱭ ᱡᱮ ᱤᱥᱥᱚᱨ ᱵᱟᱵᱟᱣᱟᱜ ᱫᱚ ᱵᱟᱨᱭᱟ ᱯᱮᱭᱟ ᱰᱟᱦᱟᱨ ᱢᱮᱱᱟᱜ ᱛᱟᱭᱟ, ᱚᱠᱟ ᱞᱮᱠᱟᱛᱮ ᱩᱱᱤ ᱫᱚ ᱵᱟᱧᱪᱟᱣ ᱦᱚᱪᱚ ᱫᱟᱲᱮᱭᱟᱵᱚᱱᱟᱭ ᱢᱮᱱᱛᱮ᱾ ᱚᱱᱟ ᱠᱩᱨᱩᱢᱩᱴᱩ ᱨᱮᱜᱮ ᱢᱮᱱᱟᱭᱟ, ᱡᱮᱢᱚᱱ ᱩᱱᱤ ᱢᱟᱱᱣᱟᱭ ᱵᱟᱧᱪᱟᱣ ᱠᱚ᱾ ᱢᱤᱫᱴᱮᱱ ᱰᱟᱦᱟᱨ ᱛᱮ ᱵᱟᱝᱠᱷᱟᱱ ᱦᱚᱸ ᱮᱴᱟᱜ ᱰᱟᱦᱟᱨ ᱛᱮ ᱩᱱᱤ ᱟᱵᱚ ᱵᱟᱧᱪᱟᱣ ᱞᱟᱹᱜᱤᱫ ᱮ ᱠᱩᱨᱩᱢᱩᱴᱩᱭᱮᱫᱟᱭ᱾ ᱵᱤᱪᱟᱹᱨ ᱠᱚᱨᱮᱱᱟᱜ ᱯᱩᱛᱷᱤ ᱨᱮᱵᱚᱱ ᱧᱮᱞ ᱠᱷᱟᱱ, 20 ᱟᱨ 21 ᱚᱫᱷᱭᱟᱭ ᱨᱮ, ᱱᱚᱰᱮ ᱫᱚ ᱤᱥᱥᱚᱨ ᱵᱟᱵᱟᱣᱟᱜ ᱚᱠᱟᱴᱟᱜ ᱫᱟᱭᱟ, ᱚᱱᱟ ᱵᱟᱵᱚᱛ ᱨᱮ ᱞᱟᱹᱭ ᱮᱫᱟᱭ᱾ ᱤᱥᱥᱚᱨ ᱵᱟᱵᱟ ᱚᱠᱟ ᱫᱚ ᱢᱟᱱᱣᱟ ᱠᱚᱭ ᱫᱟᱭᱟᱭᱮᱫ ᱠᱚᱣᱟᱭ᱾ ᱡᱤᱦᱩᱫᱟ ᱠᱚᱨᱮ ᱯᱩᱛᱷᱤ ᱨᱮᱵᱚᱱ ᱧᱮᱞ ᱮᱫᱟ, ᱱᱚᱰᱮ 20 ᱟᱨ 21 ᱨᱮ ᱢᱮᱱᱫᱟᱭ ᱡᱮ ᱤᱥᱥᱚᱨ ᱵᱟᱵᱟ ᱚᱠᱟᱴᱟᱜ ᱫᱟᱭᱟ ᱢᱟᱱᱣᱟ ᱠᱚ ᱪᱮᱛᱟᱱ ᱨᱮ ᱚᱱᱟ ᱥᱚᱫᱚᱨᱚᱜ ᱠᱟᱱᱟ᱾ ᱢᱮᱱᱫᱟᱭ ᱡᱮ ᱩᱱᱤᱭᱟᱜ ᱫᱩᱞᱟᱹᱲ ᱞᱮᱠᱟᱛᱮ, ᱩᱱᱤᱭᱟᱜ ᱫᱟᱭᱟ ᱞᱮᱠᱟᱛᱮ ᱢᱟᱱᱣᱟ ᱠᱚ ᱡᱟᱭᱡᱩᱜᱽ ᱡᱤᱭᱚᱱ ᱮᱢᱚᱜ ᱮ ᱠᱷᱚᱡᱚᱜ ᱠᱟᱱᱟᱭ᱾ ᱱᱤᱭᱟᱹ ᱡᱤᱦᱩᱫᱟ ᱯᱩᱛᱷᱤ ᱨᱮ ᱟᱵᱚ ᱟᱹᱰᱤ ᱢᱚᱡᱽ ᱛᱮ ᱯᱩᱥᱴᱟᱹᱣ ᱟᱵᱚᱱ ᱠᱟᱱᱟᱭ᱾ ᱟᱨ ᱚᱱᱟ ᱟᱵᱚ ᱪᱟᱞᱟᱣ ᱠᱟᱛᱮ ᱡᱚᱱᱟᱣᱟᱜ ᱯᱩᱥᱛᱤ ᱨᱮᱵᱚᱱ ᱧᱮᱞ ᱧᱟᱢ ᱮᱫᱟ ᱡᱮ ᱡᱚᱱᱟ ᱪᱮᱫ ᱞᱮᱠᱟᱭ ᱢᱮᱱᱫᱟᱭ, "ᱥᱟᱹᱨᱤᱜᱮ ᱤᱧ ᱫᱩᱧ ᱵᱟᱰᱟᱭ ᱠᱟᱱᱟ ᱛᱟᱦᱮᱸᱫ, ᱯᱨᱚᱵᱷᱩ, ᱟᱢ ᱫᱚ ᱟᱹᱰᱤ ᱫᱟᱭᱟᱣᱟᱱ ᱠᱟᱱᱟᱢ, ᱟᱹᱰᱤ ᱢᱟᱭᱟᱣᱟᱱ ᱤᱥᱥᱚᱨ, ᱟᱹᱰᱤ ᱫᱩᱞᱟᱹᱲᱟᱱ ᱤᱥᱥᱚᱨ ᱠᱟᱱᱟᱢ ᱢᱮᱱᱛᱮ᱾ ᱤᱧ ᱵᱟᱰᱟᱭ ᱫᱤᱧ ᱛᱟᱦᱮᱸᱫ ᱟᱢ ᱫᱚ ᱚᱱᱟ ᱱᱮᱱᱩᱣᱮ ᱵᱟᱢ ᱱᱚᱥᱴᱚᱭᱟ ᱢᱮᱱᱛᱮ᱾" ᱟᱨ ᱤᱥᱥᱚᱨ ᱵᱟᱵᱟ ᱢᱮᱱᱫᱟᱭ, ᱡᱚᱱᱟ ᱫᱚᱭ ᱦᱚᱦᱚ ᱞᱮᱫᱮᱭᱟᱭ᱾ ᱤᱥᱥᱚᱨ ᱵᱟᱵᱟ ᱡᱚᱱᱟ ᱠᱮ ᱫᱩᱞᱟᱹᱲᱮ ᱠᱟᱱᱟᱭ ᱛᱟᱦᱮᱸᱫ, ᱢᱮᱱᱫᱟᱭ ᱩᱱᱤ ᱵᱟᱰᱟᱭᱮ ᱠᱟᱱᱟᱭ ᱛᱟᱦᱮᱸᱫ, ᱢᱮᱱᱠᱷᱟᱱ ᱡᱚᱱᱟ ᱫᱚ ᱤᱥᱥᱚᱨ ᱵᱟᱵᱟ ᱫᱚ ᱵᱟᱭ ᱵᱟᱰᱟᱭ ᱠᱟᱫᱮ ᱛᱟᱦᱮᱸᱫ᱾ ᱩᱱᱤᱭᱟᱜ ᱫᱩᱞᱟᱹᱲ ᱟᱡ ᱪᱮᱛᱟᱱ ᱨᱮ ᱛᱤᱱᱟᱹᱜ ᱠᱷᱟᱹᱱᱫᱽᱨᱤᱝ ᱢᱮᱱᱟᱜ, ᱚᱱᱟ ᱫᱚ ᱵᱟᱭ ᱵᱟᱰᱟᱭ ᱠᱟᱫᱟᱭ ᱛᱟᱦᱮᱸᱫ᱾ ᱩᱱᱤᱭᱟᱜ ᱥᱚᱢᱵᱚᱱᱫᱷ ᱤᱥᱥᱚᱨ ᱵᱟᱵᱟ ᱥᱚᱸᱜᱮ ᱪᱮᱫ ᱞᱮᱠᱟ ᱛᱟᱦᱮᱱ ᱞᱟᱹᱜᱤᱫ ᱥᱮᱞᱮ, ᱚᱱᱟ ᱫᱚ ᱩᱱᱤ ᱫᱚ ᱵᱟᱭ ᱵᱟᱰᱟᱭ ᱠᱟᱫᱟᱭ ᱛᱟᱦᱮᱸᱫ᱾ ᱢᱮᱱᱠᱷᱟᱱ ᱱᱚᱰᱮ ᱱᱤᱭᱟᱹ ᱦᱚᱦᱚ ᱦᱚᱛᱮ ᱛᱮ ᱡᱚᱱᱟ ᱠᱮᱫᱚ ᱤᱥᱥᱚᱨ ᱵᱟᱵᱟᱭ ᱠᱷᱟᱹᱴᱤ ᱦᱚᱪᱚᱭᱮ ᱠᱟᱱᱟᱭ ᱡᱮ ᱛᱤᱱᱟᱹᱜ ᱡᱚᱱᱟ ᱠᱮ ᱤᱥᱥᱚᱨ ᱵᱟᱵᱟ ᱫᱚᱭ ᱫᱩᱞᱟᱹᱲᱮ ᱠᱟᱱᱟᱭ ᱢᱮᱱᱛᱮ, ᱥᱮ ᱢᱟᱱᱣᱟ ᱠᱮ ᱛᱤᱱᱟᱹᱜ ᱤᱥᱥᱚᱨ ᱵᱟᱵᱟᱭ ᱫᱩᱞᱟᱹᱲ ᱠᱚᱜᱮᱭᱟ ᱢᱮᱱᱛᱮ᱾ ᱡᱚᱱᱟ ᱵᱚᱱ ᱧᱮᱞᱮ ᱠᱟᱱᱟ, ᱤᱥᱥᱚᱨ ᱵᱟᱵᱟ ᱥᱟᱶᱛᱮ ᱟᱭᱟᱜ ᱥᱚᱢᱵᱚᱱᱫᱷ ᱱᱚᱰᱮ ᱵᱟᱹᱲᱛᱤ ᱠᱟᱭᱛᱮ ᱵᱟᱹᱲᱛᱤᱜ ᱠᱟᱱ ᱛᱟᱭᱟ᱾ ᱦᱟᱹᱠᱩᱣᱟᱜ ᱞᱟᱡ ᱨᱮ ᱯᱮ ᱫᱤᱱ ᱩᱱᱤ ᱫᱚᱭ ᱠᱚᱭᱡᱚᱝ ᱟᱨ ᱠᱚᱭᱡᱚᱝ ᱟᱨ ᱠᱚᱭᱡᱚᱝ ᱛᱟᱦᱮᱸ ᱠᱟᱱᱟᱭ᱾ ᱟᱨ ᱵᱚᱱ ᱧᱮᱞᱮ ᱠᱟᱱᱟ, ᱢᱮᱱᱫᱟᱭ ᱩᱱᱤ ᱫᱚ ᱤᱥᱥᱚᱨ ᱞᱮᱠᱟ ᱢᱤᱫᱴᱮᱱ ᱦᱩᱫᱤᱥ ᱦᱮᱡ ᱟᱫᱮᱭᱟ, ᱢᱤᱫᱴᱮᱱ ᱚᱠᱟᱴᱟᱜ ᱫᱚ ᱪᱚᱞᱚᱱ ᱡᱮ ᱢᱟᱱᱣᱟ ᱵᱟᱧᱪᱟᱣ ᱠᱚ ᱞᱟᱹᱜᱤᱫ ᱢᱮᱱᱛᱮ᱾ ᱥᱟᱹᱨᱤᱜᱮ ᱩᱱᱤ ᱛᱟᱭᱚᱢ ᱛᱮ ᱪᱟᱞᱟᱣ ᱠᱟᱛᱮ ᱵᱚᱱ ᱧᱮᱞ ᱮᱫᱟ, ᱱᱤᱱᱩᱭᱮ ᱨᱮ ᱩᱱᱤ ᱫᱚᱭ ᱯᱨᱚᱪᱟᱨ ᱫᱟᱭ, ᱢᱚᱱᱮ ᱟᱹᱪᱩᱨ ᱛᱟᱯᱮ ᱢᱮᱱᱛᱮ᱾ ᱟᱨ ᱧᱮᱞᱮᱫ ᱠᱚᱣᱟ ᱵᱚᱱ ᱱᱤᱱᱩᱭᱮ ᱨᱮ ᱢᱟᱱᱣᱟ ᱫᱚᱠᱚ ᱵᱟᱧᱪᱟᱜ ᱠᱟᱱᱟ᱾ ᱛᱤᱦᱤᱧ ᱦᱚᱸ ᱢᱮᱱᱫᱟᱭ ᱚᱱᱠᱟᱜᱮ ᱟᱭᱢᱟ ᱦᱚᱲ ᱵᱚᱱ ᱦᱚᱦᱚ ᱦᱚᱪᱚ ᱠᱟᱱᱟ, ᱚᱠᱟᱴᱟᱜ ᱤᱥᱥᱚᱨᱟᱜ ᱫᱩᱞᱟᱹᱲ ᱥᱮ ᱵᱟᱧᱪᱟᱣ ᱨᱮ ᱢᱟᱱᱣᱟ ᱥᱮᱞᱮᱫ ᱠᱚ ᱞᱟᱹᱜᱤᱫ ᱛᱤᱦᱤᱧ ᱟᱵᱚ ᱵᱚᱱ ᱦᱚᱦᱚ ᱦᱚᱪᱚ ᱠᱟᱱᱟ᱾ ᱢᱮᱱᱫᱟᱭ ᱟᱵᱚᱣᱟᱜ ᱥᱚᱢᱚᱭ ᱟᱵᱚ ᱪᱮᱫ ᱞᱮᱠᱟ ᱵᱚᱱ ᱠᱟᱴᱟᱣ ᱮᱫᱟ, ᱟᱵᱚᱣᱟᱜ ᱥᱚᱢᱚᱭ ᱟᱵᱚ ᱪᱮᱫ ᱞᱮᱠᱟ ᱚᱱᱟ ᱵᱟᱧᱪᱟᱣ ᱨᱮᱭᱟᱜ ᱠᱟᱹᱢᱤ ᱨᱮ ᱟᱵᱚ ᱵᱚᱱ ᱥᱮᱞᱮᱫᱚᱜ ᱠᱟᱱᱟ, ᱢᱟᱱᱣᱟ ᱵᱟᱧᱪᱟᱣ ᱨᱮᱭᱟᱜ ᱠᱟᱹᱢᱤ ᱨᱮ ᱟᱵᱚ ᱛᱤᱦᱤᱧ ᱪᱮᱫ ᱞᱮᱠᱟ ᱵᱚᱱ ᱥᱮᱞᱮᱫᱚᱜ ᱠᱟᱱᱟ᱾ ᱛᱤᱦᱤᱧ ᱟᱵᱚ ᱴᱷᱮᱱ ᱠᱩᱠᱞᱤ ᱢᱮᱱᱟᱜᱼᱟ, ᱪᱮᱫ ᱟᱵᱚ ᱛᱤᱦᱤᱧ ᱫᱟᱹᱲ ᱯᱷᱟᱨᱟᱠᱚᱜ ᱠᱟᱱᱟ ᱵᱚᱱ ᱥᱮ ᱪᱮᱫ, ᱥᱮ ᱢᱟᱱᱣᱟ ᱵᱟᱧᱪᱟᱣ ᱨᱮᱭᱟᱜ ᱠᱟᱹᱢᱤ ᱨᱮ ᱟᱵᱚ ᱵᱚᱱ ᱥᱮᱞᱮᱫᱚᱜ ᱠᱟᱱᱟ? ᱫᱮᱞᱟ ᱟᱵᱚ ᱡᱮᱢᱚᱱ ᱚᱦᱚ ᱵᱚᱱ ᱧᱤᱨ ᱯᱷᱟᱨᱟᱠᱚᱜ, ᱵᱤᱪᱠᱚᱢ ᱚᱠᱟᱴᱟᱜ ᱫᱟᱭᱟ, ᱚᱠᱟᱴᱟᱜ ᱫᱩᱞᱟᱹᱲ ᱟᱵᱚ ᱠᱚ ᱛᱟᱞᱟᱨᱮ ᱦᱩᱭ ᱠᱟᱱᱟ ᱤᱥᱥᱚᱨ ᱵᱟᱵᱟᱣᱟᱜ, ᱚᱱᱟ ᱠᱟᱹᱢᱤ ᱨᱮ ᱟᱵᱚ ᱵᱚᱱ ᱥᱮᱞᱮᱫᱚᱜ, ᱡᱮᱢᱚᱱ ᱟᱵᱚ ᱠᱚᱨᱮᱱ ᱟᱲᱮᱯᱟᱥᱮ ᱦᱚᱲ ᱠᱚ ᱡᱮᱢᱚᱱ ᱚᱱᱟ ᱡᱟᱭᱡᱩᱜᱽ ᱡᱤᱭᱚᱱ ᱟᱨ ᱚᱱᱟ ᱡᱟᱭᱡᱩᱜᱽ ᱡᱤᱨᱟᱹᱣ ᱨᱮᱠᱚ ᱵᱚᱞᱚ ᱧᱟᱢᱚᱜ ᱟᱵᱚ ᱠᱚ ᱦᱚᱛᱮ ᱛᱮ᱾ ᱟᱵᱚᱣᱟᱜ ᱚᱱᱟ ᱠᱟᱹᱢᱤ ᱠᱚ ᱡᱮᱢᱚᱱ ᱥᱚᱫᱚᱨᱚᱜ, ᱡᱮᱢᱚᱱ ᱢᱚᱡᱽ ᱠᱟᱹᱢᱤ ᱠᱚ ᱥᱚᱫᱚᱨᱚᱜ ᱟᱨ ᱤᱥᱥᱚᱨ ᱵᱟᱵᱟᱣᱟᱜ ᱥᱮ ᱡᱤᱥᱩ ᱢᱟᱹᱥᱤᱭᱟᱜ ᱫᱩᱞᱟᱹᱲ ᱩᱱᱠᱩ ᱢᱟᱱᱣᱟ ᱠᱚ ᱧᱮᱞ ᱩᱨᱩᱢ᱾ ᱫᱮᱞᱟ ᱱᱤᱭᱟᱹ ᱯᱟᱴ ᱨᱮ ᱟᱹᱰᱤ ᱢᱚᱡᱽ ᱮ ᱪᱮᱫ ᱟᱵᱚᱱ ᱠᱟᱱᱟᱭ, ᱱᱤᱭᱟᱹ ᱠᱷᱚᱱ ᱟᱵᱚ ᱪᱮᱦᱟᱣᱱᱟ ᱡᱮᱢᱚᱱ ᱵᱚᱱ ᱦᱟᱛᱟᱣ᱾ ᱟᱨ ᱟᱵᱚ ᱤᱥᱥᱚᱨ ᱵᱟᱵᱟᱣᱟᱜ ᱚᱠᱟᱴᱟᱜ ᱵᱷᱟᱜᱮ ᱥᱚᱢᱵᱟᱫ, ᱚᱱᱟ ᱡᱮᱢᱚᱱ ᱵᱚᱱ ᱯᱨᱚᱪᱟᱨ ᱪᱟᱵᱟᱭ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭ, ᱩᱱᱤ ᱱᱤᱭᱟᱹ ᱥᱚᱢᱚᱭ ᱮᱢᱟᱭ ᱠᱟᱱᱟ, ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱮ ᱤᱫᱤ ᱵᱚᱱᱟᱭ᱾ ᱤᱥᱥᱚᱨᱟᱜ ᱫᱩᱞᱟᱹᱲ ᱟᱨ ᱫᱟᱭᱟ ᱱᱤᱡᱟᱜ ᱡᱤᱭᱚᱱ ᱨᱮ ᱟᱴᱠᱟᱨ ᱫᱚ ᱮᱠᱮᱱ ᱢᱤᱫ ᱫᱤᱱ ᱨᱮᱭᱟᱜ ᱫᱚ ᱵᱟᱝ ᱠᱟᱱᱟ᱾ ᱱᱚᱣᱟ ᱫᱚ ᱡᱟᱣᱜᱮ ᱛᱟᱦᱮᱸ ᱠᱟᱱ ᱛᱟᱦᱮᱱ ᱢᱟ, ᱫᱤᱱᱟᱹᱢ ᱫᱤᱱ ᱵᱚᱱ ᱟᱴᱠᱟᱨ ᱢᱟ, ᱡᱤᱣᱮᱫ ᱛᱟᱦᱮᱱ ᱵᱷᱳᱨ᱾ ᱤᱥᱥᱚᱨᱟᱜ ᱫᱩᱞᱟᱹᱲ ᱨᱮ ᱟᱯᱱᱟᱨ ᱡᱚᱜᱟᱣ ᱟᱠᱟᱱ ᱛᱟᱦᱮᱱ ᱯᱮ, ᱡᱟᱭᱡᱩᱜᱽ ᱡᱤᱭᱚᱱ ᱞᱟᱹᱜᱤᱫ ᱟᱵᱚᱨᱮᱱ ᱯᱨᱚᱵᱷᱩ ᱡᱤᱥᱩ ᱢᱟᱹᱥᱤ ᱨᱮ᱾ ᱱᱚᱰᱮ ᱵᱚᱱ ᱟᱸᱡᱚᱢ ᱠᱮᱫᱟ ᱡᱳᱱᱟᱣᱟᱜ ᱡᱤᱭᱚᱱ ᱵᱟᱵᱚᱫ ᱨᱮ᱾ ᱥᱟᱹᱨᱤᱜᱮ ᱤᱥᱥᱚᱨ ᱫᱚ ᱟᱡᱨᱮᱱ ᱦᱚᱲ ᱠᱚᱣᱟᱜ ᱡᱤᱭᱚᱱ ᱨᱮ ᱵᱚᱫᱚᱞᱮ ᱟᱹᱜᱩᱭᱮᱫ ᱠᱟᱱᱟ᱾ ᱡᱟᱦᱟᱸ ᱛᱤᱱᱟᱹᱜ ᱥᱟᱹᱨᱤᱭᱟᱜ ᱵᱚᱱ ᱵᱟᱰᱟᱭ ᱟᱠᱟᱫ ᱨᱮᱦᱚᱸ, ᱟᱭᱢᱟ ᱚᱠᱛᱮ ᱫᱚ ᱵᱚᱫᱚᱞ ᱡᱟᱹᱨᱩᱲ ᱵᱚᱱ ᱠᱟᱱᱟ ᱟᱵᱚᱣᱟᱜ ᱡᱤᱭᱚᱱ ᱨᱮ᱾ ᱪᱮᱫ ᱡᱳᱱᱟ ᱫᱚ ᱵᱟᱭ ᱵᱟᱰᱟᱭ ᱟᱠᱟᱫ ᱛᱟᱦᱮᱱᱟ ᱤᱥᱥᱚᱨ ᱵᱟᱵᱚᱫ ᱨᱮ? ᱵᱟᱰᱟᱭ ᱟᱠᱟᱫ ᱛᱟᱦᱮᱱᱟᱭ᱾ ᱢᱮᱱᱠᱷᱟᱱ ᱮᱱ ᱨᱮᱦᱚᱸ ᱩᱱᱤ ᱪᱮᱫᱟᱜ ᱪᱟᱞᱟᱜ ᱵᱟᱭ ᱨᱮᱵᱮᱱ ᱞᱮᱱᱟ? ᱟᱨ ᱚᱱᱟ ᱛᱮᱵᱚᱱ ᱧᱮᱞ ᱠᱮᱫᱟ ᱤᱥᱥᱚᱨ ᱫᱚ ᱪᱮᱫ ᱞᱮᱠᱟ ᱡᱳᱱᱟᱣᱟᱜ ᱢᱚᱱᱮ ᱨᱮ, ᱩᱱᱤᱭᱟᱜ ᱡᱤᱭᱚᱱ ᱨᱮ ᱵᱚᱫᱚᱞᱮ ᱟᱹᱜᱩ ᱠᱮᱫᱟ᱾ ᱵᱟᱝ ᱪᱟᱞᱟᱜ ᱦᱚᱲ ᱩᱱᱤ ᱪᱮᱠᱟ ᱦᱚᱪᱚ ᱠᱮᱫᱮᱭᱟ? ᱪᱟᱞᱟᱣ ᱦᱚᱪᱚ ᱠᱮᱫᱮᱭᱟ᱾ ᱟᱨ ᱛᱮᱦᱮᱧ ᱟᱭᱢᱟ ᱡᱚᱠᱷᱮᱡ ᱟᱵᱚ ᱦᱚᱸ ᱚᱱᱟ ᱵᱚᱫᱚᱞ ᱡᱟᱹᱨᱩᱲ ᱵᱚᱱᱟ᱾ ᱡᱟᱦᱟᱸ ᱛᱤᱱᱟᱹᱜ ᱵᱚᱱ ᱢᱮᱱ, "ᱤᱧ ᱫᱚ ᱢᱟᱹᱥᱤᱦᱤ ᱠᱟᱹᱱᱟᱹᱧ, ᱤᱥᱟᱹᱭ ᱦᱚᱲ ᱠᱟᱹᱱᱟᱹᱧ, ᱤᱥᱚᱨ ᱦᱚᱲ ᱠᱟᱹᱱᱟᱹᱧ", ᱮᱱᱦᱚᱸ ᱚᱠᱟ ᱴᱷᱮᱱ ᱪᱚ ᱯᱟᱥᱮᱡ ᱵᱚᱫᱚᱞ ᱡᱟᱹᱨᱩᱲ ᱵᱚᱱ ᱜᱮᱭᱟ᱾ ᱟᱨ ᱚᱱᱟ ᱵᱚᱫᱚᱞ ᱫᱚ ᱤᱥᱥᱚᱨ ᱜᱮ ᱮᱢ ᱫᱟᱲᱮᱭᱟᱵᱚᱱᱟ, ᱤᱥᱥᱚᱨ ᱴᱷᱮᱱ ᱦᱤᱡᱩᱜ ᱡᱟᱹᱨᱩᱲ ᱠᱟᱱ ᱛᱟᱵᱚᱱᱟ᱾ ᱤᱱᱟᱹ ᱠᱟᱛᱮ ᱢᱮᱱᱮᱫ ᱠᱟᱱᱟ, ᱢᱤᱫᱴᱮᱱ ᱱᱟᱹᱵᱤ, ᱚᱠᱚᱭ ᱫᱚ ᱚᱱᱮ ᱢᱚᱱ ᱫᱩᱠᱮᱱ, ᱪᱮᱫ ᱞᱮᱠᱟᱛᱮ ᱢᱚᱱ ᱫᱩᱠ ᱮᱱᱟ? ᱚᱱᱮ ᱠᱚ ᱠᱟᱥᱛᱟᱣᱮᱱ ᱟᱨ ᱦᱚᱲ ᱠᱚᱫᱚ, ᱱᱤᱱᱮᱵᱮ ᱨᱮᱱ ᱦᱚᱲ ᱠᱚ ᱠᱟᱥᱛᱟᱣᱱᱟ, ᱢᱚᱱᱮ ᱠᱚ ᱟᱹᱪᱩᱨ ᱠᱮᱫᱟ, ᱟᱨ ᱱᱩᱭ ᱱᱟᱹᱵᱤ ᱫᱚ ᱪᱮᱠᱟᱜ ᱠᱟᱱᱟ? ᱢᱚᱱ ᱫᱩᱠ ᱮᱱᱟᱭ, ᱨᱟᱸᱜᱟᱣ ᱮᱱᱟᱭ᱾ ᱧᱮᱞ ᱫᱟᱵᱚᱱ, ᱢᱮᱱᱠᱷᱟᱱ ᱱᱚᱣᱟ ᱫᱚ ᱞᱮᱠ ᱫᱚ ᱵᱟᱝ ᱠᱟᱱᱟ᱾ ᱮᱱᱛᱮ ᱤᱥᱥᱚᱨᱟᱜ ᱯᱚᱱᱛᱷᱟ ᱠᱟᱱᱟ, ᱢᱤᱢᱤᱫ ᱦᱚᱲ ᱠᱚ ᱪᱮᱠᱟᱜ ᱠᱚ ᱵᱟᱧᱪᱟᱜ ᱢᱟᱠᱚ, ᱚᱱᱮ ᱚᱱᱟ ᱨᱮᱜᱮ ᱢᱟᱨᱟᱝ ᱨᱟᱹᱥᱠᱟᱹ ᱫᱚ ᱢᱮᱱᱟᱜᱼᱟ᱾ ᱢᱮᱱᱠᱷᱟᱱ ᱱᱚᱰᱮ ᱱᱩᱭ ᱱᱟᱹᱵᱤ ᱵᱚᱱ ᱧᱮᱞᱮ ᱠᱟᱱ, ᱩᱱᱤ ᱯᱨᱚᱪᱟᱨ ᱠᱮᱫᱟᱭ, ᱟᱨ ᱚᱸᱰᱮ ᱠᱚ ᱠᱟᱥᱛᱟᱣᱱᱟ, ᱟᱨ ᱱᱩᱭ ᱫᱚᱭ ᱨᱟᱸᱜᱟᱜ ᱠᱟᱱᱟ᱾ ᱢᱮᱱᱠᱷᱟᱱ ᱤᱥᱥᱚᱨ ᱫᱚ ᱪᱮᱫ ᱮ ᱢᱮᱱᱮᱫ ᱠᱟᱱᱟ ᱱᱚᱰᱮ ᱫᱚ? ᱚᱱᱮ ᱚᱱᱠᱟᱱ ᱱᱟᱹᱵᱤ, ᱚᱱᱮ ᱚᱱᱠᱟᱱ ᱦᱚᱲ ᱠᱚ ᱨᱮᱦᱚᱸ ᱪᱮᱫ ᱵᱚᱫᱚᱞ ᱡᱟᱹᱨᱩᱲᱟ᱾ ᱛᱮᱦᱮᱧ ᱟᱢ ᱟᱨ ᱤᱧ, ᱟᱵᱚ ᱠᱚᱣᱟᱜ ᱡᱤᱭᱚᱱ ᱨᱮᱦᱚᱸ ᱵᱚᱫᱚᱞ ᱫᱚ ᱡᱟᱹᱨᱩᱲᱟ᱾ ᱟᱫᱚ ᱵᱚᱱ ᱧᱮᱞᱮᱫ ᱠᱟᱱ ᱱᱚᱰᱮ, ᱡᱳᱱᱟ ᱱᱟᱹᱵᱤ ᱚᱠᱚᱭ ᱫᱚ ᱟᱹᱰᱤ ᱢᱟᱨᱟᱝ ᱫᱟᱭᱤᱠ ᱮ ᱮᱢ ᱦᱚᱪᱚ ᱞᱮᱱ, ᱟᱹᱰᱤ ᱢᱟᱨᱟᱝ ᱫᱟᱭᱤᱠ ᱮ ᱮᱢ ᱦᱚᱪᱚ ᱞᱮᱱ, ᱡᱩᱫᱤ ᱩᱱᱤ ᱮᱦᱚᱵ ᱨᱮ ᱚᱱᱟ ᱚᱠᱟ ᱟᱲᱟᱝ ᱦᱮᱡ ᱫᱤ ᱤᱥᱚᱨ ᱴᱷᱮᱱ ᱠᱷᱚᱱ, ᱚᱱᱟᱭ ᱵᱟᱛᱟᱣ ᱞᱮᱠᱷᱟᱱ, ᱛᱤᱱᱟᱹᱜ ᱢᱩᱥᱠᱤᱞᱟᱜ ᱠᱚ ᱯᱟᱲᱟᱣ ᱫᱤ ᱡᱤᱭᱚᱱ ᱨᱮ ᱩᱱᱤ, ᱚᱱᱟ ᱫᱚ ᱯᱟᱥᱮᱡ ᱵᱟᱝ ᱦᱮᱡ ᱠᱚᱜᱼᱟ ᱩᱱᱤᱭᱟᱜ ᱡᱤᱭᱚᱱ ᱨᱮ᱾ ᱩᱱᱤ ᱛᱤᱱᱨᱮ ᱮᱛᱚᱦᱚᱵ ᱨᱮ ᱠᱟᱛᱷᱟ ᱦᱮᱡ ᱫᱤ, "ᱫᱩ ᱥᱮᱱᱚᱜ ᱢᱮ, ᱵᱮᱨᱮᱫ ᱛᱮ ᱟᱢ ᱫᱚ ᱪᱟᱞᱟᱜ ᱢᱮ, ᱚᱱᱟ ᱢᱟᱨᱟᱝ ᱱᱟᱜᱽᱨᱟ ᱛᱮ ᱪᱟᱞᱟᱜ ᱢᱮ ᱟᱨ ᱯᱨᱚᱪᱟᱨ ᱢᱮ, ᱞᱟᱹᱭ ᱠᱚ ᱢᱮ", ᱡᱩᱫᱤ ᱩᱱ ᱨᱮᱜᱮ ᱪᱟᱞᱟᱣ ᱞᱮᱱᱠᱷᱟᱡ, ᱱᱚᱜᱼᱚ ᱱᱚᱣᱟ ᱦᱟᱹᱠᱩ ᱞᱟᱡ ᱨᱮ ᱪᱟᱞᱟᱜ ᱵᱟᱝ ᱦᱩᱭ ᱠᱚᱜ ᱛᱟᱭᱟ᱾ ᱚᱱᱟ ᱤᱠᱟᱹᱡ ᱥᱟᱠᱚᱡᱚᱜ ᱚᱱᱟ ᱡᱟᱦᱟᱡᱽ ᱨᱮ, ᱚᱱᱟ ᱵᱟᱭ ᱟᱴᱠᱟᱨ ᱠᱮᱭᱟ᱾ ᱧᱮᱞ ᱫᱟᱵᱚᱱ, ᱟᱫᱚ ᱟᱭᱢᱟ ᱡᱚᱠᱷᱮᱡ ᱫᱚ ᱟᱵᱚᱣᱟᱜ ᱡᱤᱭᱚᱱ ᱨᱮ ᱟᱵᱚ ᱛᱮᱜᱮ ᱚᱱᱠᱟᱱᱟᱜ ᱢᱩᱥᱠᱤᱞ ᱵᱚᱱ ᱟᱹᱜᱩ ᱡᱚᱝ ᱠᱟᱱᱟ᱾ ᱱᱚᱜᱼᱚ ᱱᱚᱣᱟ ᱠᱚᱫᱚ ᱟᱵᱚ ᱞᱟᱹᱜᱤᱫ ᱪᱮᱪᱮᱫᱟᱜ ᱠᱟᱱᱟ, ᱱᱚᱣᱟ ᱫᱚ ᱟᱵᱚ ᱞᱟᱹᱜᱤᱫ ᱪᱮᱪᱮᱫᱟᱜ ᱠᱟᱱᱟ᱾ ᱚᱱᱟᱛᱮ ᱵᱚᱱ ᱠᱩᱨᱩᱢᱩᱴᱩᱭ ᱢᱟ ᱡᱟᱣᱜᱮ ᱤᱥᱚᱨᱟᱜ ᱵᱟᱛᱟᱣ ᱛᱮ ᱟᱨ ᱩᱱᱤᱭᱟᱜ ᱠᱟᱹᱢᱤ ᱛᱮ, ᱡᱮᱢᱚᱱ ᱩᱱᱤᱭᱟᱜ ᱵᱷᱚᱨ ᱵᱚᱱ ᱧᱟᱢ ᱫᱟᱲᱮᱭᱟᱜ ᱟᱵᱚᱣᱟᱜ ᱡᱤᱭᱚᱱ ᱨᱮ᱾ ᱤᱥᱚᱨ ᱫᱚ ᱵᱟᱭ ᱠᱷᱚᱡᱚᱜ ᱠᱟᱱ ᱡᱟᱦᱟᱸᱭ ᱦᱚᱲᱮ ᱱᱚᱥᱴᱚᱜ᱾ ᱡᱩᱫᱤ ᱡᱮᱦᱮᱥᱠᱮᱞ ᱯᱩᱛᱷᱤ ᱵᱚᱱ ᱧᱮᱞ ᱞᱮᱠᱷᱟᱡ, ᱢᱮᱱᱮᱫ ᱠᱟᱱᱟᱭ, ᱢᱟᱱᱣᱟ ᱢᱚᱱᱮ ᱟᱹᱪᱩᱨ, ᱚᱱᱮ ᱚᱱᱟᱜᱮ ᱤᱥᱚᱨ ᱫᱚᱭ ᱠᱷᱚᱡᱚᱜ ᱠᱟᱱᱟ᱾ ᱢᱟᱱᱣᱟ ᱠᱚ ᱜᱩᱡᱩᱜ ᱥᱮ ᱠᱚ ᱱᱚᱥᱴᱚᱜ, ᱚᱱᱟ ᱫᱚ ᱤᱥᱚᱨ ᱫᱚ ᱵᱟᱭ ᱠᱷᱚᱡᱚᱜ ᱠᱟᱱᱟ᱾ ᱟᱨ ᱚᱱᱟ ᱛᱮᱜᱮ ᱱᱚᱰᱮ ᱚᱱᱟ ᱢᱟᱨᱟᱝ ᱱᱟᱜᱽᱨᱟ ᱱᱤᱱᱤᱵᱮ ᱩᱱᱟᱹᱜ ᱫᱩᱥᱴᱟᱹᱢᱤ ᱠᱚ ᱠᱟᱹᱢᱤ ᱠᱟᱱ ᱛᱟᱦᱮᱸ ᱨᱮᱦᱚᱸ, ᱤᱥᱚᱨ ᱫᱚ ᱚᱱᱟ ᱱᱟᱜᱽᱨᱟ ᱦᱚᱸ ᱵᱟᱧᱪᱟᱣ ᱞᱟᱹᱜᱤᱫ ᱯᱚᱱᱛᱷᱟ ᱠᱮᱫᱟ ᱟᱨ ᱱᱤᱱᱤᱵᱮ ᱛᱮ ᱡᱳᱱᱟᱭ ᱠᱩᱞ ᱠᱮᱫᱮᱭᱟ᱾ ᱟᱨ ᱛᱮᱦᱮᱧᱟᱜ ᱚᱠᱛᱮ ᱨᱮᱫᱚ ᱟᱵᱚ ᱢᱤᱢᱤᱫ ᱦᱚᱲ ᱚᱱᱮ ᱤᱥᱚᱨ ᱵᱚᱱ ᱧᱩᱢᱩᱜ ᱠᱟᱱ, ᱟᱵᱚ ᱠᱚ ᱱᱚᱣᱟ ᱫᱷᱟᱹᱨᱛᱤ ᱨᱮ ᱫᱚᱦᱚ ᱟᱠᱟᱫ ᱵᱚᱱᱟ᱾ ᱡᱮᱢᱚᱱ ᱟᱵᱚ ᱟᱰᱮ ᱯᱟᱥᱮ ᱨᱮᱱ ᱦᱚᱲ ᱡᱟᱦᱟᱸᱭ ᱵᱚᱱ ᱵᱟᱰᱟᱭ ᱟᱠᱟᱫ ᱠᱚ, ᱩᱱᱠᱩ ᱴᱷᱮᱱ ᱱᱚᱜᱼᱚ ᱱᱚᱣᱟ ᱵᱟᱧᱪᱟᱣ ᱨᱮᱭᱟᱜ ᱥᱚᱢᱵᱟᱫ ᱵᱚᱱ ᱪᱤᱠᱟᱹ ᱫᱟᱲᱮᱭᱟᱜ, ᱞᱟᱹᱭ ᱫᱟᱲᱮᱭᱟᱜ, ᱡᱮᱢᱚᱱ ᱩᱱᱠᱩ ᱦᱚᱸ ᱢᱤᱫᱴᱮᱡ ᱵᱟᱧᱪᱟᱜ ᱨᱮᱭᱟᱜ ᱟᱹᱛ ᱠᱚ ᱧᱟᱢ ᱫᱟᱲᱮᱭᱟᱜ᱾ ᱟᱫᱚ ᱢᱟᱱᱚᱛᱟᱱ ᱠᱚ, ᱛᱮᱦᱮᱧ ᱥᱟᱹᱨᱤᱜᱮ ᱱᱩᱱᱟᱹᱜ ᱵᱷᱟᱹᱜᱤ ᱠᱟᱛᱷᱟ ᱵᱚᱱ ᱪᱮᱪᱮᱫ ᱠᱟᱱ, ᱛᱮᱦᱮᱧᱟᱜ ᱯᱟᱴ ᱥᱮ ᱱᱚᱣᱟ ᱦᱟᱯᱛᱟ ᱨᱮᱭᱟᱜ ᱯᱟᱴ ᱨᱮ ᱟᱭᱢᱟ ᱢᱚᱡᱽ ᱢᱚᱡᱽ ᱠᱟᱛᱷᱟ ᱵᱚᱱ ᱪᱮᱫ ᱠᱮᱫᱟ᱾ ᱟᱨ ᱤᱥᱚᱨ ᱫᱚ ᱟᱵᱚᱣᱟᱜ ᱡᱤᱭᱚᱱ ᱨᱮ ᱥᱟᱹᱨᱤᱜᱮ ᱦᱟᱦᱟᱲᱟ ᱜᱮ ᱠᱟᱹᱢᱤᱭᱮᱫ ᱠᱟᱱᱟ ᱡᱟᱣᱜᱮ᱾ ᱡᱮᱞᱮᱠᱟ ᱡᱳᱱᱟᱣᱟᱜ ᱡᱤᱭᱚᱱ ᱨᱮ ᱱᱤᱛ ᱫᱷᱟᱹᱵᱤᱡ ᱟᱭᱢᱟ ᱦᱚᱲ ᱫᱚ ᱵᱟᱠᱚ ᱯᱟᱹᱛᱭᱟᱹᱜ ᱠᱟᱱᱟ ᱡᱮ ᱩᱱᱤ ᱫᱚ ᱦᱟᱹᱠᱩ ᱞᱟᱡ ᱨᱮ ᱯᱮ ᱥᱤᱧ ᱯᱮ ᱧᱤᱫᱟᱹ ᱛᱟᱦᱮᱸ ᱠᱟᱱᱟ᱾ ᱢᱮᱱᱠᱷᱟᱱ ᱛᱤᱱ ᱨᱮᱵᱚᱱ ᱜᱟᱞᱢᱟᱨᱟᱜ ᱠᱟᱱ ᱤᱥᱚᱨᱟᱜ, ᱤᱥᱚᱨ ᱫᱚ ᱮᱠᱮᱱ ᱦᱟᱦᱟᱲᱟᱜ ᱜᱮ ᱠᱟᱹᱢᱤᱭᱟ᱾ ᱟᱭᱢᱟ ᱦᱚᱲ ᱛᱮᱦᱮᱧ ᱦᱚᱸ ᱚᱱᱠᱟᱱ ᱟᱹᱠᱤᱞᱟᱱ ᱦᱚᱲ ᱠᱚ ᱨᱚᱲᱮᱫ ᱠᱟᱱᱟ, ᱵᱟᱝᱢᱟ ᱪᱮᱠᱟᱛᱮ ᱦᱩᱭ ᱫᱟᱲᱮᱭᱟᱜᱼᱟ ᱢᱤᱫᱴᱮᱱ ᱢᱟᱱᱣᱟ ᱦᱟᱹᱠᱩ ᱞᱟᱡ ᱨᱮ ᱯᱮ ᱥᱤᱧ ᱧᱤᱫᱟᱹ ᱛᱟᱦᱮᱱ ᱫᱚ? ᱢᱮᱱᱠᱷᱟᱱ ᱤᱥᱚᱨ ᱫᱚ ᱪᱮᱫ ᱵᱟᱭ ᱪᱮᱠᱟ ᱫᱟᱲᱮᱭᱟᱜᱼᱟ? ᱥᱟᱱᱟᱢᱟᱜ ᱩᱱᱤ ᱦᱚᱛᱮ ᱛᱮ ᱦᱩᱭ ᱫᱟᱲᱮᱭᱟᱜᱼᱟ᱾ ᱦᱮᱸ ᱥᱮ ᱵᱟᱝ? ᱨᱚᱲ ᱠᱮᱫᱟᱭ ᱟᱨ ᱥᱤᱨᱡᱚᱱᱟᱜ ᱠᱟᱹᱢᱤ ᱯᱩᱨᱟᱹᱣᱱᱟ᱾ ᱥᱟᱱᱟᱢᱟᱜ ᱫᱚ ᱟᱭᱟᱜ ᱨᱚᱲ ᱛᱮ ᱦᱩᱭᱱᱟ, ᱥᱮ ᱵᱟᱝ? ᱜᱚᱡ ᱠᱚᱦᱚᱸ ᱪᱤᱠᱟᱹ ᱠᱟᱜ, ᱡᱤᱣᱮᱫ ᱠᱟᱜ ᱠᱚᱣᱟᱭ᱾ ᱤᱥᱨᱟᱭᱮᱞᱤ ᱠᱚ ᱟᱹᱭᱩᱨ ᱠᱮᱫ ᱠᱚᱣᱟ ᱦᱟᱦᱟᱝᱠᱟᱨ ᱨᱮ, ᱟᱨᱟᱜ ᱡᱟᱞᱟᱭ ᱫᱩ ᱵᱷᱟᱜᱽ ᱠᱮᱫᱟ, ᱦᱚᱲ ᱠᱩᱴᱷᱟᱹᱨ ᱚᱛ ᱨᱮ ᱛᱟᱲᱟᱢ ᱯᱟᱨᱚᱢ ᱦᱚᱪᱚ ᱠᱮᱫ ᱠᱚᱣᱟ, ᱦᱟᱦᱟᱝᱠᱟᱨ ᱨᱮ ᱡᱚᱢᱟᱜ ᱮᱢᱟᱜ ᱠᱚᱣᱟ, ᱪᱟᱹᱴᱟᱹᱱᱤ ᱠᱷᱚᱱ ᱫᱟᱜ ᱮ ᱩᱰᱩᱠ ᱦᱚᱪᱚ ᱠᱮᱫᱟ᱾ ᱛᱚᱵᱮ ᱫᱚ ᱟᱨ ᱪᱮᱫ? ᱮᱱᱦᱚᱸ ᱦᱚᱲ ᱫᱚ ᱪᱤᱠᱟᱹᱜ ᱠᱟᱱᱟ ᱠᱚ? ᱵᱟᱠᱚ ᱯᱟᱹᱛᱭᱟᱹᱣᱟᱜ ᱠᱟᱱᱟ᱾ ᱤᱥᱨᱟᱭᱮᱞᱤ ᱠᱚ ᱵᱟᱠᱚ ᱯᱟᱹᱛᱭᱟᱹᱣ ᱞᱮᱱᱟ, ᱩᱱᱠᱩ ᱦᱚᱸᱠᱚ ᱵᱮᱯᱟᱹᱛᱭᱟᱹᱣ ᱮᱱᱟ᱾ ᱟᱨ ᱱᱤᱛ ᱦᱚᱸ ᱱᱤᱛ ᱢᱮᱱᱟᱜ ᱠᱚᱜᱮᱭᱟ ᱱᱚᱣᱟ ᱯᱮᱲᱛᱟ ᱯᱤᱲᱦᱤ ᱨᱮ ᱟᱭᱢᱟ ᱚᱱᱠᱟᱱ ᱟᱹᱠᱤᱞᱟᱱ ᱦᱚᱲ, ᱚᱠᱚᱭ ᱫᱚ ᱟᱠᱚᱣᱟᱜ ᱦᱩᱫᱤᱥ ᱨᱮᱠᱚ, ᱟᱠᱚᱣᱟᱜ ᱵᱤᱪᱟᱹᱨ ᱨᱮᱠᱚ ᱴᱮᱦᱟᱰᱚᱜ ᱠᱟᱱ᱾ ᱢᱮᱱᱠᱷᱟᱱ ᱤᱥᱥᱚᱨ ᱫᱚᱭ ᱢᱮᱱᱮᱫ ᱠᱟᱱᱟ, ᱚᱠᱚᱭ ᱟᱭᱟᱜ ᱱᱤᱡᱮ ᱵᱩᱫ ᱟᱹᱠᱤᱞ ᱨᱮ ᱴᱮᱦᱟᱰᱚᱜ ᱠᱟᱱ, ᱩᱱᱤ ᱫᱚ ᱪᱤᱠᱟᱹᱜᱼᱟ? ᱱᱚᱥᱴᱚᱜ ᱥᱮᱫ ᱜᱮ ᱦᱩᱭᱩᱜᱼᱟ᱾ ᱚᱱᱟᱛᱮ ᱢᱟᱱᱚᱛᱟᱱ ᱠᱚ, ᱟᱵᱚ ᱫᱚ ᱤᱥᱥᱚᱨ ᱨᱮᱜᱮ ᱵᱷᱚᱨᱥᱟ ᱦᱩᱭᱩᱜᱼᱟ᱾ ᱩᱱᱤ ᱵᱮᱱᱟᱣ ᱟᱠᱟᱫ ᱵᱚᱱᱟ, ᱩᱱᱤ ᱠᱟᱱ ᱜᱮᱭᱟ ᱥᱟᱱᱟᱢᱟᱜ ᱥᱤᱨᱡᱟᱹᱣᱤᱡ, ᱟᱨ ᱩᱱᱤ ᱦᱚᱛᱮ ᱛᱮᱜᱮ ᱥᱟᱱᱟᱢᱟᱜ ᱦᱩᱭ ᱫᱟᱲᱮᱭᱟᱜᱼᱟ᱾ ᱚᱱᱟᱛᱮ ᱫᱮᱵᱚᱱ ᱪᱮᱫ ᱱᱚᱣᱟ ᱡᱚᱱᱟᱣᱟᱜ ᱡᱤᱭᱚᱱ ᱠᱷᱚᱡ ᱡᱮ ᱟᱵᱚ ᱟᱞᱚᱵᱚᱱ ᱧᱤᱨ ᱯᱷᱟᱨᱟᱠᱚᱜ᱾ ᱮᱱᱛᱮ ᱵᱟᱵᱚᱱ ᱧᱤᱨ ᱯᱷᱟᱨᱟᱠ ᱫᱟᱲᱮᱭᱟᱜᱼᱟ᱾ ᱥᱟᱱᱟᱢ ᱴᱷᱮᱱ ᱨᱮᱜᱮ ᱤᱥᱥᱚᱨ ᱢᱮᱱᱟᱭᱟ, ᱩᱱᱤ ᱧᱮᱞᱮᱫ ᱵᱚᱱᱟᱭ, ᱛᱟᱹᱝᱠᱷᱤᱭᱮᱫ ᱵᱚᱱᱟᱭ᱾ ᱟᱵᱚᱣᱟᱜ ᱦᱩᱫᱤᱥ ᱵᱤᱪᱟᱹᱨ ᱠᱚᱦᱚᱸ ᱩᱱᱤ ᱫᱚᱭ ᱵᱟᱲᱟᱭᱟ, ᱟᱵᱚᱣᱟᱜ ᱫᱩᱲᱩᱵ ᱛᱤᱸᱜᱩ ᱦᱚᱸᱭ ᱵᱟᱲᱟᱭᱟ ᱩᱱᱤ ᱫᱚ᱾ ᱟᱨ ᱚᱱᱟᱛᱮ ᱤᱥᱥᱚᱨᱟᱜ ᱵᱚᱱ ᱵᱟᱛᱟᱣ, ᱚᱱᱟᱜᱮ ᱵᱷᱟᱜᱮ ᱦᱩᱭᱩᱜᱼᱟ᱾ ᱟᱫᱚ ᱟᱥᱚᱜ ᱠᱟᱹᱱᱟᱹᱧ ᱯᱩᱥᱴᱟᱹᱣ ᱵᱟᱲᱟᱭ ᱫᱟᱵᱚᱱ ᱱᱚᱣᱟ ᱯᱟᱴ ᱨᱮ᱾ ᱮᱱ ᱨᱮᱦᱚᱸ ᱢᱮᱱᱟᱜ ᱠᱷᱟᱡ ᱚᱱᱠᱟᱱᱟᱜ ᱠᱩᱠᱞᱤ ᱠᱚ ᱵᱚᱱ ᱥᱚᱫᱚᱨ ᱫᱟᱲᱮᱭᱟᱜᱼᱟ ᱤᱭᱩᱴᱤᱭᱩᱵᱽ ᱨᱮ, ᱟᱨ ᱚᱱᱠᱟ ᱞᱮᱠᱟᱛᱮ ᱟᱞᱮ ᱱᱚᱰᱮ ᱠᱷᱚᱡ ᱞᱮ ᱨᱚᱲ ᱨᱩᱣᱟᱹᱲ ᱫᱟᱲᱮᱭᱟᱯᱮ᱾ ᱟᱨ ᱚᱱᱠᱟ ᱞᱮᱠᱟᱛᱮ ᱰᱷᱮᱨ ᱠᱟᱭᱛᱮ ᱟᱵᱚ ᱪᱮᱫ ᱫᱟᱲᱮᱭᱟᱜᱼᱟ᱾ ᱤᱥᱥᱚᱨ ᱥᱟᱱᱟᱢ ᱠᱚ ᱜᱚᱲᱚ ᱨᱮ ᱵᱷᱚᱨ ᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱫᱩᱞᱟᱹᱲ ᱛᱮ ᱯᱮᱨᱮᱡ ᱥᱟᱨᱦᱟᱣ ᱢᱮ ᱠᱟᱱᱟᱞᱮ᱾ ᱟᱨᱦᱚᱸ ᱚᱱᱠᱟᱱᱟᱜ ᱟᱹᱛ ᱟᱨ ᱚᱯᱥᱚᱨ ᱠᱚᱢ ᱮᱢ ᱠᱟᱜ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱵᱟᱵᱟ ᱤᱥᱥᱚᱨ, ᱟᱢ ᱫᱚ ᱟᱹᱰᱤ ᱢᱟᱨᱟᱝ ᱤᱥᱥᱚᱨ ᱠᱟᱱᱟᱢ᱾ ᱟᱢᱟᱜ ᱟᱥᱟᱢᱵᱮᱲ ᱫᱩᱞᱟᱹᱲ ᱟᱨ ᱫᱟᱭᱟᱛᱮ ᱱᱤᱛ ᱫᱷᱟᱹᱵᱤᱡ ᱮᱢ ᱫᱚᱦᱚ ᱟᱠᱟᱫ ᱞᱮ᱾ ᱛᱮᱦᱮᱧ ᱞᱮ ᱪᱮᱫ ᱠᱮᱫ ᱚᱱᱮ ᱡᱚᱱᱟᱣᱟᱜ ᱡᱤᱭᱚᱱ ᱠᱷᱚᱱ ᱯᱨᱚᱵᱷᱩ, ᱡᱮᱢᱚᱱ ᱟᱞᱮ ᱫᱚ ᱟᱞᱚᱞᱮ ᱦᱩᱭᱩᱜ ᱚᱱᱠᱟ ᱧᱤᱨ ᱯᱷᱟᱨᱟᱠᱚᱜ ᱦᱚᱲ ᱫᱚ, ᱵᱮᱪᱠᱚᱢ ᱟᱢᱟᱜ ᱵᱟᱛᱟᱣ ᱦᱚᱲ ᱞᱮ ᱦᱩᱭᱩᱜ᱾ ᱟᱨ ᱚᱱᱠᱟ ᱞᱮᱠᱟᱛᱮ ᱟᱞᱮᱭᱟᱜ ᱡᱤᱭᱚᱱ ᱦᱚᱛᱮ ᱛᱮ ᱟᱹᱰᱤ ᱟᱭᱢᱟ ᱦᱚᱲ ᱞᱮ ᱵᱟᱧᱪᱟᱣ ᱫᱟᱲᱮᱭᱟᱠᱚ᱾ ᱡᱮᱞᱮᱠᱟ ᱡᱚᱱᱟ ᱚᱱᱮ ᱛᱟᱭᱚᱢ ᱛᱮ ᱵᱟᱛᱟᱣ ᱠᱮᱫ ᱨᱮ ᱱᱤᱱᱮᱵᱮ ᱪᱟᱞᱟᱣᱮᱱ, ᱟᱨ ᱩᱱᱤ ᱟᱭᱢᱟ ᱦᱚᱲ ᱚᱸᱰᱮᱱ ᱠᱚᱭ ᱵᱟᱧᱪᱟᱣ ᱠᱮᱫ ᱠᱚᱣᱟ᱾ ᱟᱞᱮᱭᱟᱜ ᱡᱤᱭᱚᱱ ᱦᱚᱸ ᱵᱟᱲᱮ ᱚᱱᱠᱟ ᱦᱩᱭᱩᱜ ᱢᱟ, ᱡᱮᱢᱚᱱ ᱛᱤᱱᱟᱹᱜ ᱵᱟᱠᱚ ᱵᱟᱰᱟᱭ ᱠᱟᱜ ᱢᱮ ᱩᱱᱠᱩ ᱴᱷᱮᱱ ᱞᱮ ᱥᱚᱫᱚᱨ ᱫᱟᱲᱮᱭᱟᱢ ᱟᱢ, ᱟᱨ ᱩᱱᱠᱩ ᱵᱟᱧᱪᱟᱣ ᱨᱮᱭᱟᱜ ᱟᱹᱛ ᱠᱚ ᱧᱟᱢ ᱛᱮ ᱯᱨᱚᱵᱷᱩ ᱟᱢᱟᱜ ᱨᱟᱡᱽ ᱨᱮᱠᱚ ᱦᱩᱭ ᱫᱟᱲᱮᱭᱟᱜᱼᱟ᱾ ᱵᱟᱵᱟ ᱤᱥᱥᱚᱨ, ᱛᱮᱦᱮᱧᱟᱜ ᱫᱤᱱ ᱨᱮ ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱟᱸᱡᱚᱢᱮᱫ ᱠᱟᱱ ᱱᱚᱣᱟ ᱯᱟᱴ, ᱛᱮ ᱩᱱᱠᱩᱣᱟᱜ ᱢᱚᱱ ᱚᱱᱛᱚᱨ ᱨᱮᱦᱚᱸ ᱯᱨᱚᱵᱷᱩ ᱟᱢᱜᱮ ᱨᱟᱡᱚᱜ ᱢᱮ, ᱟᱢᱟᱜ ᱡᱤᱣᱤ ᱫᱟᱱ ᱟᱠᱚ ᱢᱮ, ᱡᱮᱢᱚᱱ ᱩᱱᱠᱩᱣᱟᱜ ᱡᱤᱭᱚᱱ ᱦᱚᱸ ᱵᱟᱲᱮ ᱚᱱᱠᱟ ᱦᱩᱭᱩᱜ ᱢᱟ, ᱡᱮᱢᱚᱱ ᱩᱱᱠᱩᱣᱟᱜ ᱡᱤᱭᱚᱱ ᱦᱚᱛᱮ ᱛᱮ ᱟᱭᱢᱟ ᱦᱚᱲ ᱟᱢ ᱠᱚ ᱵᱟᱲᱟᱭ ᱫᱟᱲᱮᱭᱟᱜᱼᱟ᱾ ᱥᱟᱱᱟᱢ ᱠᱚᱣᱟᱜ ᱛᱤᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱛᱮᱦᱮᱧᱟᱜ ᱚᱠᱟᱴᱟᱜ 12ᱣᱟᱜ ᱯᱟᱴ ᱛᱟᱦᱮᱸ ᱞᱮᱱᱟ, ᱚᱱᱟ ᱵᱤᱥᱚᱭ ᱛᱮ ᱟᱹᱰᱤ ᱢᱚᱡᱽ ᱜᱮᱠᱚ ᱵᱩᱡᱷᱟᱹᱣᱟᱫ ᱵᱚᱱᱟ᱾ ᱟᱨ ᱟᱯᱮ ᱦᱚᱸ ᱡᱚᱛᱚ ᱦᱚᱲ ᱟᱹᱰᱤ ᱟᱭᱢᱟᱧ ᱥᱟᱨᱦᱟᱣᱮᱫ ᱯᱮ ᱠᱟᱱᱟ, ᱛᱤᱱᱟᱹᱜ ᱯᱮ ᱟᱸᱡᱚᱢᱮᱫ ᱠᱟᱱ ᱥᱮ ᱯᱮ ᱧᱮᱞᱮᱫ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾